ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱢᱚᱡᱽ ᱢᱟᱞᱟ ᱟᱨ ᱢᱚᱡᱽ ᱴᱩᱯᱨᱤ, ᱢᱚᱡᱽ ᱴᱩᱯᱨᱤ, ᱧᱟᱢᱟᱹᱧ ᱥᱮᱨᱢᱟ ᱴᱷᱚᱱᱚᱠ ᱨᱮ, ᱴᱷᱚᱱᱚᱠ ᱨᱮ᱾ ᱡᱤᱭᱚᱱ ᱯᱤᱴᱷᱟᱹ ᱡᱤᱣᱮᱫᱟ, ᱡᱤᱣᱮᱫᱟ, ᱡᱤᱥᱩ, ᱡᱤᱥᱩ ᱴᱷᱮᱱ᱾ ᱥᱮᱨᱢᱟ ᱨᱮ ᱡᱤᱥᱩ ᱴᱷᱮᱱ ᱫᱚ, ᱴᱷᱮᱱ ᱫᱚ, ᱢᱚᱡᱽ ᱚᱲᱟᱜ ᱤᱧ ᱧᱟᱢᱟ ᱦᱳ᱾ ᱧᱟᱢᱟ ᱦᱳ᱾ ᱚᱸᱰᱮ ᱥᱮᱨᱮᱧ ᱟᱸᱡᱚᱢᱚᱜ, ᱟᱸᱡᱚᱢᱚᱜ, ᱵᱟᱱᱟᱢ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ 6 ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱟᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣᱟᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱥᱟᱵ ᱚᱪᱚ ᱟᱠᱟᱱ, ᱟᱨ ᱱᱚᱣᱟ ᱫᱚ ᱯᱷᱤᱡᱤ ᱠᱷᱚᱱ ᱦᱮᱡ ᱠᱟᱱᱟ᱾ ᱱᱚᱣᱟ ᱠᱟᱹᱦᱱᱤ ᱫᱚ ᱢᱤᱫᱴᱮᱱ ᱵᱟᱵᱟ ᱦᱚᱲ ᱵᱤᱥᱚᱭ ᱛᱮᱵᱚᱱ ᱪᱮᱫᱟ᱾ ᱩᱱᱤᱭᱟᱜ ᱧᱩᱛᱩᱢ ᱫᱚ ᱠᱟᱱ ᱛᱟᱭᱟ ᱥᱚᱞᱚᱴᱮ᱾ ᱥᱚᱞᱚᱴᱮ ᱫᱚ ᱛᱤᱱ ᱨᱮ ᱠᱷᱚᱵᱚᱨᱮ ᱟᱸᱡᱚᱢ ᱠᱮᱫᱟ ᱯᱷੌᱡᱤ ᱠᱚ ᱥᱟᱵ ᱚᱪᱚ ᱟᱠᱟᱱᱟ, ᱟᱨ ᱱᱚᱣᱟ ᱠᱷᱚᱵᱚᱨ ᱟᱸᱡᱚᱢ ᱠᱟᱛᱮ ᱩᱱᱤ ᱫᱚ ᱟᱭᱟᱜ ᱢᱚᱱᱮ ᱚᱱᱛᱚᱨ ᱨᱮ ᱟᱹᱰᱤ ᱫᱩᱠ ᱮ ᱟᱹᱭᱠᱟᱹᱣ ᱠᱮᱫᱟ᱾ ᱩᱱ ᱡᱚᱠᱷᱮᱡ ᱜᱮ 200 ᱴᱤ ᱟᱛᱚᱝᱵᱟᱫᱤ ᱫᱚ 45 ᱜᱚᱴᱮᱡ ᱯᱷੌᱡᱤ ᱠᱚ ᱥᱟᱵ ᱠᱟᱜ ᱠᱚ ᱛᱟᱦᱮᱸᱜᱼᱟ᱾ ᱚᱱᱟ ᱯᱷੌᱡᱤ ᱨᱮ, 45 ᱜᱚᱴᱮᱡ ᱯᱷੌᱡᱤ ᱨᱮ ᱥᱚᱞᱚᱴᱤ ᱨᱮᱱ ᱢᱤᱫ ᱠᱚᱲᱟ ᱦᱚᱸᱭ ᱛᱟᱦᱮᱸ ᱠᱟᱱᱟ᱾ ᱩᱱᱤ ᱠᱚᱲᱟ ᱫᱚ 34 ᱵᱚᱪᱷᱚᱨ ᱨᱮᱱᱮ ᱛᱟᱦᱮᱸ ᱠᱟᱱᱟ ᱟᱨ ᱱᱩᱭ ᱫᱚ ᱥᱚᱝᱭᱩᱠᱛ ᱨᱟᱥᱴᱨᱚ ᱨᱮᱭᱟᱜ ᱥᱟᱱᱛᱤ ᱥᱚᱭᱱᱤᱠ ᱨᱮ ᱠᱟᱹᱢᱤᱭᱮᱫ ᱠᱟᱱ ᱛᱟᱦᱮᱸᱜᱼᱟ᱾ ᱟᱨ ᱛᱤᱱᱨᱮ ᱱᱩᱭᱮ ᱥᱟᱵ ᱦᱚᱪᱚ ᱟᱠᱟᱱ ᱛᱟᱦᱮᱸᱜᱼᱟ, ᱩᱱ ᱡᱚᱠᱷᱮᱡ ᱩᱱᱤ ᱟᱡ ᱵᱟᱵᱟ ᱫᱚ ᱠᱷᱚᱵᱚᱨᱮ ᱟᱸᱡᱚᱢ ᱠᱮᱫᱟ ᱡᱮ ᱩᱱᱠᱩ ᱯᱷੌᱡᱤ ᱠᱚ ᱥᱟᱵ ᱦᱚᱪᱚ ᱟᱠᱟᱱᱟ᱾ ᱩᱱ ᱡᱚᱠᱷᱮᱡ ᱩᱱᱤ ᱫᱚᱭ ᱦᱩᱫᱤᱥ ᱠᱮᱫᱟ, ᱯᱟᱥᱮᱡ ᱤᱧ ᱨᱮᱱ ᱠᱚᱲᱟ ᱦᱚᱸᱭ ᱥᱟᱵ ᱦᱚᱪᱚ ᱟᱠᱟᱱᱟ᱾ ᱟᱨᱮ ᱦᱩᱫᱤᱥᱮᱫ ᱛᱟᱦᱮᱸᱜᱼᱟ, ᱚᱱᱟ ᱫᱚᱥᱟᱨ ᱦᱤᱞᱳᱜ ᱜᱮ ᱩᱱᱤ ᱠᱚᱲᱟ ᱨᱮᱱ ᱵᱟᱹᱦᱩᱭ ᱯᱷᱳᱱ ᱠᱮᱫᱟ ᱟᱨ ᱩᱱᱤ ᱥᱮᱞᱚᱴᱮᱭ ᱞᱟᱹᱭ ᱟᱫᱮᱭᱟ ᱡᱮ ᱟᱵᱚᱨᱮᱱ ᱦᱚᱸᱭ ᱥᱟᱵ ᱦᱚᱪᱚ ᱟᱠᱟᱱᱟ ᱩᱱᱠᱩ 45 ᱜᱚᱴᱮᱡ ᱥᱚᱭᱱᱤᱠ ᱢᱩᱫᱽᱨᱮ᱾ ᱟᱨ ᱱᱚᱣᱟ ᱠᱷᱚᱵᱚᱨᱮ ᱟᱸᱡᱚᱢ ᱠᱮᱫ ᱠᱷᱟᱱ ᱩᱱᱤ ᱫᱚᱭ ᱢᱮᱛᱟᱣᱟᱫᱮᱭᱟ, ᱩᱱᱤ ᱵᱟᱹᱦᱩ ᱠᱩᱲᱤᱭ ᱢᱮᱛᱟᱣᱟᱫᱮᱭᱟ, "ᱟᱞᱚᱢ ᱪᱤᱱᱛᱟᱹᱜᱼᱟ ᱟᱨ ᱟᱞᱚᱢ ᱵᱷᱟᱵᱽᱱᱟᱜᱼᱟ, ᱱᱚᱣᱟ ᱫᱚ ᱯᱟᱥᱮᱡ ᱤᱥᱚᱨᱟᱜ ᱥᱟᱱᱟ ᱠᱟᱱ ᱜᱮ᱾" ᱟᱨ ᱱᱚᱣᱟᱭ ᱨᱚᱲ ᱠᱟᱛᱮ ᱩᱱᱤ ᱢᱮᱛᱟᱣᱟᱫᱮᱭᱟ ᱟᱨᱮ ᱢᱮᱱ ᱠᱮᱫᱟ, "ᱠᱚᱭᱡᱚᱝ ᱨᱮ ᱵᱤᱥᱣᱟᱹᱥ ᱠᱟᱛᱮ ᱛᱟᱦᱮᱱ ᱢᱮ᱾" ᱟᱨ ᱛᱤᱱᱨᱮ ᱱᱩᱭ ᱵᱟᱹᱦᱩ ᱠᱩᱲᱤ ᱫᱚ ᱱᱚᱣᱟ ᱠᱟᱛᱷᱟᱭ ᱞᱟᱹᱭ ᱟᱫᱮᱭᱟ ᱟᱨ ᱩᱱᱤ ᱫᱚ ᱚᱱᱟ ᱥᱟᱱᱛᱤ ᱠᱟᱛᱷᱟᱭ ᱢᱮᱛᱟᱣᱟᱫᱮᱭᱟ, ᱢᱚᱱᱮ ᱠᱚ ᱡᱮᱢᱚᱱ ᱢᱚᱡᱽ ᱮ ᱟᱹᱭᱠᱟᱹᱣ᱾ ᱟᱨ ᱚᱱᱟ ᱢᱮᱱ ᱠᱟᱛᱮ ᱡᱮᱨᱮᱢᱤᱭᱟ 29 ᱨᱮᱭᱟᱜ 11 ᱨᱮ ᱚᱞ ᱟᱠᱟᱱ ᱞᱮᱠᱟ, ᱪᱮᱫᱟᱜ ᱡᱮ ᱥᱟᱞᱚᱴᱮ ᱫᱚ ᱵᱟᱹᱦᱩ ᱠᱩᱲᱤᱭ ᱢᱮᱛᱟᱣ ᱫᱮᱭᱟ, ᱱᱚᱣᱟ ᱫᱚ ᱤᱥᱚᱨ ᱦᱚᱛᱮ ᱛᱮ ᱢᱚᱡᱽ ᱟᱨ ᱵᱷᱟᱹᱞᱟᱹᱭ ᱞᱟᱹᱜᱤᱫ ᱜᱮ ᱦᱩᱭᱩᱜ ᱠᱟᱱᱟ᱾ ᱚᱠᱟ ᱫᱚ ᱡᱮᱨᱮᱢᱤᱭᱟ 29 ᱨᱮᱭᱟᱜ 11 ᱨᱮ ᱚᱞ ᱟᱠᱟᱱ, ᱮᱱᱛᱮ ᱤᱧ ᱫᱚ ᱟᱯᱮ ᱞᱟᱹᱜᱤᱫ ᱤᱧᱟᱜ ᱱᱤᱴ ᱟᱠᱟᱫ ᱯᱚᱱᱛᱷᱟ ᱠᱚᱧ ᱵᱟᱲᱟᱭᱟ᱾ ᱯᱨᱚᱵᱷᱩᱭᱮ ᱢᱮᱱᱮᱫ ᱠᱟᱱᱟ, ᱟᱯᱮᱭᱟᱜ ᱵᱷᱟᱹᱞᱟᱹᱭ ᱞᱟᱹᱜᱤᱫ ᱯᱚᱱᱛᱷᱟ, ᱵᱮᱵᱷᱟᱹᱞᱟᱹᱭ ᱞᱟᱹᱜᱤᱫ ᱫᱚ ᱵᱟᱝ, ᱟᱯᱮ ᱞᱟᱹᱜᱤᱫ ᱟᱥ ᱵᱷᱚᱨᱥᱟ ᱨᱮᱭᱟᱜ ᱫᱟᱨᱟᱭ ᱠᱟᱱ ᱯᱚᱱᱛᱷᱟ ᱜᱮ᱾ ᱟᱨ ᱱᱤᱭᱟᱹ ᱠᱟᱛᱷᱟᱭ ᱢᱮᱛᱟᱣ ᱫᱮ ᱠᱷᱟᱡ ᱩᱱᱤ ᱵᱟᱹᱦᱩ ᱠᱩᱲᱤ ᱫᱚ ᱢᱚᱱᱮ ᱨᱮ ᱥᱟᱱᱛᱤ ᱟᱹᱭᱠᱟᱹᱣ ᱠᱮᱫᱟ᱾ ᱟᱨ ᱵᱟᱹᱦᱩ ᱠᱩᱲᱤ ᱟᱨ ᱥᱟᱞᱚᱴᱮ ᱫᱚ ᱩᱱᱠᱤᱱ ᱚᱲᱟᱜ ᱨᱮ ᱩᱯᱟᱹᱥ ᱠᱟᱛᱮ, ᱩᱯᱟᱹᱥ ᱠᱚ ᱡᱚᱢ ᱠᱤᱱ ᱫᱚᱦᱚ ᱠᱮᱫᱟ᱾ ᱟᱨ ᱛᱤᱱᱟᱹᱜ 45 ᱜᱚᱴᱮᱡ ᱠᱚ ᱥᱟᱵ ᱦᱚᱪᱚ ᱟᱠᱟᱱ ᱛᱟᱦᱮᱸᱫ, ᱩᱱᱠᱩ ᱨᱮᱱ ᱵᱟᱹᱦᱩ ᱟᱨ ᱩᱱᱠᱩ ᱨᱮᱱ ᱜᱟᱨᱡᱮᱱ ᱦᱚᱸᱠᱤᱱ ᱦᱚᱦᱚᱣᱟᱫ ᱠᱚᱣᱟ᱾ ᱟᱨ ᱩᱱᱠᱩ ᱫᱚ ᱚᱲᱟᱜ ᱨᱮ 14 ᱫᱤᱱ ᱠᱚ ᱠᱚᱭ ᱡᱚᱝ ᱠᱮᱫᱟ᱾ ᱟᱨ ᱠᱚ ᱠᱚᱭ ᱡᱚᱝ ᱠᱮᱫ ᱠᱷᱟᱡ ᱩᱱᱠᱩ ᱫᱚ ᱦᱟᱸᱰᱮ ᱠᱚ ᱵᱚᱱᱫ ᱟᱠᱟᱫ ᱠᱚ ᱛᱟᱦᱮᱸᱫᱼᱟ᱾ ᱟᱨ ᱩᱱᱠᱩ ᱦᱚᱸ ᱢᱤᱫᱴᱮᱡ ᱚᱲᱟᱜ ᱨᱮᱠᱚ ᱵᱚᱱᱫ ᱟᱠᱟᱫ ᱠᱚ ᱛᱟᱦᱮᱸᱫᱼᱟ᱾ ᱩᱱ ᱡᱚᱠᱷᱮᱡ ᱩᱱᱠᱩ ᱫᱚ ᱜᱤᱛᱤᱡ ᱠᱟᱛᱮ ᱜᱮ ᱛᱤ ᱨᱮ ᱥᱟᱵ ᱠᱟᱛᱮ ᱩᱱᱠᱩ ᱦᱚᱸ ᱟᱠᱚ ᱨᱮᱠᱚ ᱠᱚᱭᱮᱫ ᱛᱟᱦᱮᱸᱫᱼᱟ᱾ ᱟᱨ ᱥᱟᱞᱚᱴᱮ ᱫᱚ ᱚᱱᱟ ᱩᱯᱟᱹᱥ ᱠᱚᱭ ᱡᱚᱝ ᱫᱚ ᱡᱟᱹᱨᱤ ᱜᱮ ᱫᱚᱦᱚ ᱠᱮᱫᱟ ᱟᱨ ᱩᱱᱤᱭᱟᱜ ᱵᱤᱥᱣᱟᱹᱥ ᱫᱚ ᱵᱟᱲᱦᱟᱣ ᱤᱫᱤᱭᱮᱱ ᱛᱟᱭᱟ᱾ 2014 ᱨᱮ ᱩᱱᱤᱭᱟᱜ ᱡᱤᱵᱚᱱ ᱨᱮ ᱢᱤᱫᱴᱮᱱ ᱢᱩᱥᱠᱤᱞ ᱦᱮᱡ ᱞᱮᱱᱟ᱾ ᱟᱨ ᱚᱱᱟ ᱢᱩᱥᱠᱤᱞᱟᱜ ᱫᱤᱥᱟᱹ ᱠᱟᱛᱮ ᱩᱱᱤ ᱫᱚᱭ ᱢᱮᱱᱮᱫ ᱛᱟᱦᱮᱸᱫᱼᱟ, ᱛᱤᱱ ᱨᱮ ᱧᱩᱛ ᱨᱮᱵᱚᱱ ᱛᱟᱦᱮᱱ ᱠᱟᱱᱟ, ᱩᱱ ᱡᱚᱠᱷᱮᱡ ᱟᱵᱚᱣᱟᱜ ᱡᱤᱵᱚᱱ ᱨᱮ ᱞᱟᱦᱟ ᱥᱮᱫ ᱟᱹᱭᱩᱨ ᱵᱚᱱ ᱞᱟᱹᱜᱤᱫ ᱫᱚ ᱤᱥᱚᱨ ᱵᱟᱵᱟ ᱠᱟᱱᱟ᱾ ᱟᱨ ᱚᱱᱠᱟ ᱞᱮᱠᱟ ᱵᱟᱭᱵᱮᱞ ᱯᱚᱫ ᱨᱮ ᱢᱮᱱᱮᱫ ᱠᱟᱱ, ᱡᱮᱥᱟᱭᱟ 26 ᱨᱮᱭᱟᱜ 3 ᱨᱮ, ᱩᱱᱠᱩ ᱫᱚᱠᱚ ᱩᱨᱤᱡ ᱢᱚᱱᱟᱱ ᱟᱨ ᱥᱩᱞᱩᱠ ᱡᱚᱜᱟᱣ ᱠᱚ ᱠᱟᱱᱟ, ᱮᱱᱛᱮ ᱩᱱᱠᱩ ᱫᱚ ᱟᱢ ᱨᱮᱠᱚ ᱦᱤᱨᱞᱟᱹᱜ ᱠᱟᱱᱟ᱾ ᱟᱨ ᱱᱚᱣᱟ ᱠᱚᱭ ᱯᱟᱲᱦᱟᱣ ᱠᱮᱫ ᱠᱷᱟᱡ ᱟᱨᱦᱚᱸ ᱢᱚᱱᱮᱨᱮ ᱟᱨᱦᱚᱸ ᱡᱟᱹᱥᱛᱤ ᱧᱚᱜ ᱵᱷᱚᱨᱥᱟᱭ ᱟᱹᱭᱠᱟᱹᱣ ᱠᱮᱫᱟ᱾ ᱟᱨ ᱡᱮᱥᱟᱭᱟ 26 ᱨᱮᱭᱟᱜ 4 ᱨᱮᱭᱟᱜ ᱟᱨᱦᱚᱸ ᱯᱟᱲᱦᱟᱣ ᱮ ᱮᱦᱚᱵ ᱮᱱᱟ, ᱯᱨᱚᱵᱷᱩ ᱨᱮ ᱡᱟᱣᱜᱮ ᱦᱤᱨᱞᱟᱹᱜ ᱯᱮ, ᱮᱱᱛᱮ ᱯᱨᱚᱵᱷᱩ ᱫᱚᱭ ᱡᱟᱭᱡᱩᱜᱽ ᱛᱟᱦᱮᱱ ᱪᱟᱹᱴᱟᱹᱭᱱᱤ ᱠᱟᱱᱟ᱾ ᱟᱨ ᱱᱚᱣᱟ ᱠᱚ ᱠᱟᱛᱷᱟᱭ ᱯᱟᱲᱦᱟᱣ ᱠᱟᱛᱮ ᱩᱱᱤ ᱫᱚ ᱟᱭᱟᱜ ᱢᱚᱱᱮ ᱨᱮ ᱵᱤᱥᱣᱟᱹᱥ ᱮ ᱟᱹᱭᱠᱟᱹᱣᱮᱫ ᱛᱟᱦᱮᱸᱜᱼᱟ, ᱵᱷᱚᱨᱥᱟᱭ ᱟᱹᱭᱠᱟᱹᱣᱮᱫ ᱛᱟᱦᱮᱸᱜᱼᱟ᱾ ᱟᱨ ᱩᱱᱠᱩ ᱛᱤᱱᱟᱹᱜ 45 ᱴᱤ ᱠᱚ ᱛᱟᱦᱮᱸ ᱠᱟᱱ, ᱩᱱᱠᱩ ᱨᱮᱱ ᱜᱟᱨᱡᱮᱱ ᱟᱨ ᱵᱟᱹᱦᱩ ᱠᱚᱦᱚᱸ ᱵᱷᱚᱨᱥᱟᱭ ᱮᱢᱟ ᱠᱚ ᱠᱟᱱ ᱛᱟᱦᱮᱸᱜᱼᱟ᱾ ᱟᱨᱦᱚᱸ ᱱᱤᱭᱟᱹ ᱠᱚ ᱦᱩᱫᱤᱥ ᱠᱟᱛᱮ ᱟᱨᱦᱚᱸ ᱠᱚᱭᱡᱚᱝ ᱤᱫᱤ ᱠᱟᱛᱮ ᱯᱷᱤᱞᱤᱯᱯᱤ 4 ᱨᱮᱭᱟᱜ 6 ᱨᱮ ᱢᱮᱱᱮᱫ ᱠᱟᱱ ᱞᱮᱠᱟ ᱩᱱᱤ ᱫᱚ ᱟᱨᱦᱚᱸᱭ ᱯᱟᱲᱦᱟᱣ ᱤᱫᱤᱭᱮᱫ ᱛᱟᱦᱮᱸᱜᱼᱟ᱾ ᱥᱟᱞᱚᱴᱮᱭᱟᱜ ᱵᱤᱥᱣᱟᱹᱥ ᱟᱨ ᱵᱷᱚᱨᱥᱟ ᱫᱚ ᱵᱟᱲᱦᱟᱣ ᱤᱫᱤᱱᱟ᱾ ᱟᱨᱦᱚᱸ ᱩᱱᱤ ᱫᱚ ᱵᱟᱭᱵᱮᱞ ᱩᱰᱩᱠ ᱠᱟᱛᱮ ᱯᱷᱤᱞᱤᱯᱤ 4 ᱨᱮᱭᱟᱜ 6 ᱧᱮᱞᱮᱫ ᱛᱟᱦᱮᱸᱜᱼᱟ, "ᱪᱮᱫ ᱨᱮᱭᱟᱜ ᱦᱚᱸ ᱟᱞᱚ ᱯᱮ ᱫᱟᱱᱫᱚᱜᱼᱟ, ᱡᱟᱦᱟᱱᱟᱜ ᱡᱟᱹᱨᱩᱲᱟᱯᱮ ᱠᱷᱟᱱ ᱚᱱᱟ ᱞᱟᱹᱜᱤᱫ ᱟᱨᱚᱡᱚᱜ ᱯᱮ, ᱟᱨ ᱱᱮᱦᱚᱨ ᱟᱨ ᱜᱩᱱ ᱢᱟᱱᱟᱣ ᱥᱟᱞᱟᱜ ᱤᱥᱚᱨ ᱠᱚᱭᱮ ᱯᱮ᱾" ᱟᱨᱦᱚᱸ ᱱᱤᱭᱟᱹᱭ ᱯᱟᱲᱦᱟᱣ ᱠᱮᱫ ᱠᱷᱟᱱ ᱩᱱᱤ ᱫᱚ ᱟᱨᱦᱚᱸ ᱩᱱᱤᱭᱟᱜ ᱵᱤᱥᱣᱟᱹᱥ ᱟᱨ ᱵᱷᱚᱨᱥᱟ ᱫᱚ ᱵᱟᱲᱦᱟᱣᱮᱱ ᱛᱟᱭᱟ᱾ ᱟᱨ ᱱᱚᱣᱟᱭ ᱦᱩᱫᱤᱥᱮᱫ ᱛᱟᱦᱮᱸᱜᱼᱟ, ᱩᱱ ᱡᱚᱠᱷᱮᱡ ᱩᱱᱤ ᱫᱚ ᱫᱟᱱᱤᱭᱮᱞ 2 ᱨᱮᱭᱟᱜ ᱮ ᱯᱟᱲᱦᱟᱣ ᱠᱮᱫᱟ᱾ ᱟᱨ ᱚᱱᱠᱟ ᱞᱮᱠᱟᱛᱮ ᱩᱱᱤ ᱫᱚ ᱵᱟᱭᱵᱮᱞ ᱨᱮᱭᱟᱜ ᱠᱟᱛᱷᱟ ᱠᱚ ᱫᱤᱥᱟᱹ ᱫᱤᱥᱟᱹᱛᱮ, ᱫᱤᱥᱟᱹ ᱫᱤᱥᱟᱹᱛᱮ ᱩᱱᱤ ᱫᱚ ᱩᱱᱤᱭᱟᱜ ᱵᱷᱚᱨᱥᱟ ᱟᱨ ᱵᱤᱥᱣᱟᱹᱥ ᱵᱟᱲᱦᱟᱣᱮᱱ ᱛᱟᱭᱟ᱾ ᱟᱨ ᱩᱱᱠᱩ ᱠᱚ ᱵᱚᱱᱫ ᱟᱠᱟᱱ ᱛᱟᱦᱮᱸᱫ, ᱩᱱᱠᱩ ᱫᱚ 14 ᱫᱤᱱ ᱵᱟᱫ ᱩᱱᱠᱩ ᱨᱮᱱ ᱚᱠᱚᱭᱮ ᱵᱚᱱᱫ ᱟᱠᱟᱫ ᱠᱚ ᱛᱟᱦᱮᱸᱫ ᱟᱛᱚᱝᱵᱟᱫᱤ, ᱩᱱᱤ ᱫᱚ ᱩᱱᱤᱭᱟᱜ ᱢᱚᱱᱮ ᱚᱱᱛᱚᱨ ᱨᱮ ᱩᱱᱠᱩ ᱩᱯᱚᱨ ᱛᱮ ᱫᱟᱭᱟ ᱦᱮᱡ ᱟᱫᱮᱭᱟ᱾ ᱟᱨ ᱩᱱᱠᱩᱭᱮ ᱢᱮᱛᱟᱜ ᱠᱚᱣᱟ ᱡᱮ, "ᱫᱩ ᱟᱯᱮ ᱫᱚᱯᱮ ᱥᱮᱱ ᱫᱟᱲᱮᱭᱟᱜᱼᱟ᱾" ᱩᱱᱤ ᱩᱜᱽᱨᱚᱵᱟᱫᱤ ᱫᱚ ᱩᱱᱠᱩ ᱜᱤᱛᱤᱡ ᱠᱟᱛᱮ ᱠᱚ ᱠᱚᱭᱮᱫ ᱛᱟᱦᱮᱸᱫ, ᱛᱤ ᱥᱟᱵ ᱠᱟᱛᱮ ᱚᱱᱟᱭ ᱧᱮᱞ ᱠᱮᱫ ᱠᱚᱣᱟ ᱟᱨᱮ ᱢᱮᱛᱟᱣᱟᱜ ᱠᱚᱣᱟ, "ᱪᱮᱫ ᱯᱮ ᱪᱤᱠᱟᱹᱭᱮᱫᱟ? ᱱᱚᱣᱟ ᱫᱚ ᱪᱮᱫ ᱟᱯᱮ ᱞᱟᱹᱜᱤᱫ ᱪᱮᱫ ᱦᱩᱭᱩᱜᱼᱟ?" ᱟᱨ ᱩᱱᱠᱩ ᱫᱚ ᱩᱱᱤ ᱩᱜᱽᱨᱚᱵᱟᱫᱤ ᱚᱠᱚᱭ ᱩᱱᱤ ᱵᱚᱱᱫ ᱟᱠᱟᱫ ᱠᱚ ᱛᱟᱦᱮᱸᱫ, ᱩᱱᱤ ᱫᱚᱭ ᱢᱮᱛᱟᱣᱟᱜ ᱠᱚᱣᱟ, "ᱟᱞᱚᱯᱮ ᱠᱚᱭᱟ᱾" ᱩᱱᱠᱩ ᱢᱟᱱᱟ ᱠᱟᱛᱮ ᱦᱚᱸ 3 ᱫᱤᱱ ᱦᱩᱭᱱᱟ ᱟᱨ ᱩᱱᱤ ᱩᱜᱽᱨᱚᱵᱟᱫᱤ ᱚᱠᱚᱭᱮ ᱵᱚᱱᱫ ᱟᱠᱟᱫ ᱠᱚ ᱛᱟᱦᱮᱸᱫ, ᱩᱱᱤᱭᱟᱜ ᱢᱚᱱᱮ ᱨᱮᱫᱚ ᱤᱥᱚᱨ ᱵᱟᱵᱟᱭ ᱵᱟᱥᱟᱣᱱᱟ᱾ ᱩᱱᱤ ᱩᱱᱠᱩᱣᱟᱜ 3 ᱫᱤᱱ ᱠᱚᱭ ᱡᱚᱝ ᱵᱟᱫ ᱩᱱᱠᱩᱭᱮ ᱢᱮᱛᱟᱣᱟᱜ ᱠᱚᱣᱟ, "ᱵᱤᱱᱟᱹ ᱱᱩᱠᱥᱟᱱ ᱟᱨ ᱵᱤᱱᱟᱹ ᱫᱳᱥ ᱛᱮ ᱟᱯᱮ ᱞᱮ ᱥᱟᱵ ᱟᱠᱟᱫ ᱯᱮ ᱛᱟᱦᱮᱸᱜᱼᱟ᱾ ᱫᱩ ᱟᱯᱮ ᱪᱟᱞᱟᱜ ᱯᱮ᱾" ᱟᱨ ᱩᱱᱤ ᱚᱠᱚᱭᱮ ᱥᱟᱵ ᱠᱚ ᱛᱟᱦᱮᱸᱫ, ᱩᱱᱤᱭᱟᱜ ᱢᱮᱫ ᱫᱟᱜ ᱫᱚ ᱡᱚᱨᱚᱭᱮᱱ ᱛᱟᱭᱟ ᱟᱨᱮ ᱢᱮᱛᱟᱣᱟᱠᱚ ᱠᱟᱱᱟ, "ᱫᱩ ᱟᱯᱮ ᱫᱚ ᱪᱟᱞᱟᱜ ᱯᱮ ᱟᱨ ᱱᱤᱛᱚᱜ ᱫᱚ ᱟᱯᱮ ᱵᱟᱞᱮ ᱥᱟᱵ ᱯᱮᱭᱟ᱾" ᱩᱜᱽᱨᱚᱵᱟᱫᱤ ᱫᱚ ᱩᱱᱠᱩᱭ ᱠᱩᱞ ᱠᱟᱜ ᱠᱚᱣᱟ᱾ ᱟᱨ ᱱᱤᱭᱟᱹ ᱠᱟᱹᱦᱱᱤ ᱫᱚ ᱥᱟᱞᱚᱴᱮᱭᱟᱜ ᱢᱤᱫᱴᱮᱡ ᱜᱟᱣᱟᱦᱤ ᱠᱟᱱ ᱛᱟᱭᱟ, ᱚᱠᱟ ᱫᱚ ᱩᱱᱤ ᱤᱥᱚᱨ ᱴᱷᱮᱡ ᱚᱱᱟ ᱟᱪᱠᱟ ᱢᱩᱥᱤᱵᱚᱛ ᱩᱱᱤ ᱴᱷᱮᱡ ᱥᱮᱴᱮᱨᱮᱱ, ᱚᱱᱟ ᱩᱱᱤ ᱫᱚ ᱩᱯᱟᱹᱥ ᱠᱟᱛᱮ ᱤᱥᱚᱨ ᱴᱷᱮᱡ ᱮ ᱠᱚᱭ ᱠᱮᱫ ᱟᱨ ᱟᱡ ᱜᱷᱟᱨᱚᱸᱡᱽ ᱨᱮᱱ ᱠᱚ ᱟᱨ ᱩᱱᱠᱩ ᱛᱤᱱᱟᱹᱜ ᱠᱚ ᱥᱟᱵ ᱟᱠᱟᱱ ᱛᱟᱦᱮᱸᱫ, ᱩᱱᱠᱩ ᱠᱚ ᱡᱚᱛᱚ ᱦᱚᱲᱮ ᱡᱟᱨᱣᱟ ᱠᱮᱫ ᱠᱚᱣᱟ ᱟᱨ ᱠᱚ ᱠᱚᱭ ᱠᱮᱫ᱾ ᱟᱨ ᱚᱠᱚᱭ ᱠᱚ ᱥᱟᱵ ᱦᱚᱪᱚ ᱟᱠᱟᱱ ᱛᱟᱦᱮᱸᱫ, ᱩᱱᱠᱩ ᱦᱚᱸ ᱚᱸᱰᱮ ᱛᱤ ᱥᱟᱵ ᱠᱟᱛᱮ ᱩᱯᱟᱹᱥ ᱠᱟᱛᱮ ᱠᱚᱭ ᱡᱚᱝ ᱠᱚ ᱫᱚᱦᱚ ᱠᱮᱫ ᱟᱨ ᱩᱱᱠᱩ ᱠᱚ ᱩᱰᱩᱠ ᱦᱚᱪᱚᱭᱮᱱ᱾ ᱱᱚᱣᱟ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱱᱟ ᱯᱷᱤᱡᱤ ᱟᱨ ᱫᱚᱠᱷᱤᱱ ᱯᱨᱚᱥᱟᱱᱛ ᱫᱤᱥᱚᱢ ᱨᱮ ᱜᱚᱲᱚ ᱦᱩᱭᱩᱜᱼᱟ, ᱚᱠᱟ ᱫᱚ ᱥᱟᱞᱚᱴᱮᱭᱟᱜ ᱵᱤᱥᱣᱟᱹᱥ ᱵᱟᱲᱦᱟᱣ ᱞᱟᱹᱜᱤᱫ ᱛᱮ, ᱚᱱᱟ ᱠᱟᱹᱢᱤ ᱠᱚ ᱵᱟᱲᱦᱟᱣ ᱞᱟᱹᱜᱤᱫ ᱛᱮ ᱜᱚᱲᱚ ᱦᱩᱭᱩᱜᱼᱟ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱥᱟᱶ ᱥᱚᱸᱜᱮ ᱛᱮ ᱛᱤᱱᱟᱹᱜ ᱫᱚ ᱢᱟᱦᱟᱥᱚᱭ ᱠᱚᱵᱚᱱ ᱧᱮᱞ ᱧᱟᱢᱮᱫ ᱠᱚ, ᱟᱯᱮ ᱠᱚᱦᱚᱸᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱭᱟᱹ ᱥᱟᱵᱟᱫ ᱯᱟᱴ ᱮᱦᱚᱵ ᱞᱟᱦᱟ ᱨᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱟᱹᱫ ᱠᱤᱥᱟᱹᱲ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱠᱮᱫ ᱞᱮ ᱟᱨ ᱟᱞᱮᱭᱟᱜ ᱡᱤᱭᱚᱱ ᱨᱮ ᱦᱚᱸᱜᱼᱚᱭ ᱥᱟᱵᱟᱫ ᱫᱤᱱᱮᱢ ᱫᱟᱱ ᱠᱟᱜ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱ᱾ ᱱᱤᱭᱟᱹ ᱥᱚᱢᱚᱭ ᱟᱞᱮ ᱚᱠᱚᱭ ᱠᱚᱫᱚ ᱥᱩᱨ ᱟᱨ ᱥᱟᱺᱜᱤᱧ ᱠᱷᱚᱱᱟᱜ ᱞᱮ ᱟᱸᱡᱚᱢᱮᱫ ᱠᱟᱱ ᱯᱨᱚᱵᱷᱩ, ᱟᱨ ᱦᱚᱸᱜᱼᱚᱭ ᱮᱦᱚᱵ ᱞᱟᱹᱜᱤᱫᱚᱜ ᱠᱟᱱ ᱯᱨᱚᱵᱷᱩ, ᱫᱮ ᱟᱞᱮ ᱛᱟᱞᱟᱨᱮ ᱦᱩᱭᱩᱜ ᱢᱮ ᱟᱢ, ᱟᱨ ᱟᱢᱟᱜ ᱡᱤᱣᱤ ᱛᱮᱜᱮ ᱟᱞᱮ ᱟᱹᱭᱩᱨ ᱪᱟᱞᱟᱣ ᱵᱟᱱᱟᱣ ᱞᱮᱢ ᱯᱨᱚᱵᱷᱩ᱾ ᱱᱤᱭᱟᱹ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱢ ᱜᱮ ᱟᱞᱮ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱟᱵᱚᱣᱟᱜ 13ᱣᱟᱜ ᱯᱟᱴ ᱠᱟᱱ ᱛᱟᱵᱚᱱᱟ᱾ ᱟᱨ ᱟᱵᱚᱣᱟᱜ ᱚᱠᱟ ᱫᱚ ᱵᱚᱦᱚᱜ ᱠᱟᱛᱷᱟ, ᱚᱱᱟ ᱫᱚᱭ ᱢᱮᱱᱮᱫ ᱠᱟᱱ ᱵᱤᱪᱟᱹᱨ ᱨᱮᱭᱟᱜ ᱫᱷᱟᱨᱟ᱾ ᱫᱮᱞᱟ ᱫᱤᱥᱟᱹ ᱠᱟᱹᱞᱤ ᱵᱚᱱ ᱧᱮᱞᱟ, ᱚᱠᱟ ᱫᱚ ᱮᱢ ᱚᱪᱚ ᱟᱠᱟᱱ ᱫᱚᱥᱟᱨ ᱠᱚᱨᱚᱱᱛᱷᱤ 5 ᱨᱮᱭᱟᱜ 10᱾ ᱟᱨ ᱱᱮᱸᱰᱮ ᱱᱚᱝᱠᱟᱭ ᱢᱮᱱᱮᱫ ᱠᱟᱱ, ᱮᱱᱛᱮ ᱟᱵᱚ ᱥᱟᱱᱟᱢ ᱠᱚᱜᱮ ᱢᱟᱹᱥᱤᱭᱟᱜ ᱵᱤᱪᱟᱹᱨ ᱫᱩᱲᱩᱵ ᱟᱜ ᱥᱟᱢᱟᱝ ᱨᱮ ᱦᱟᱹᱡᱤᱨᱚᱜ ᱦᱩᱭᱩᱜ ᱛᱟᱵᱚᱱᱟ, ᱡᱮᱢᱚᱱ ᱢᱤᱢᱤᱫ ᱦᱚᱲ ᱦᱚᱲᱢᱚ ᱨᱮ ᱠᱟᱹᱢᱤ ᱟᱠᱟᱫ ᱞᱮᱠᱟ ᱠᱩᱲᱟᱹᱭ ᱵᱚᱱ ᱧᱟᱢ, ᱪᱟᱦᱮ ᱵᱚᱜᱮ ᱪᱟᱦᱮ ᱵᱟᱹᱲᱤᱡ᱾ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱟᱨ ᱱᱮᱸᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱢᱩᱪᱟᱹᱫ ᱵᱤᱪᱟᱹᱨ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱯᱟᱥᱴᱚᱨ ᱠᱤᱥᱠᱩ᱾ ᱱᱤᱭᱟᱹ ᱥᱚᱢᱚᱭ ᱩᱱᱤᱧ ᱮᱢᱟᱭ ᱠᱟᱱ᱾ ᱱᱚᱜᱼᱚᱭ ᱵᱚᱱ ᱪᱮᱪᱮᱫ ᱠᱟᱱ ᱵᱤᱪᱟᱹᱨ ᱨᱮᱭᱟᱜ ᱠᱟᱹᱢᱤ ᱫᱷᱟᱨᱟ ᱥᱮ ᱚᱠᱟ ᱞᱮᱠᱟ ᱵᱤᱪᱟᱹᱨ ᱦᱩᱭᱩᱜ, ᱚᱱᱟ ᱵᱟᱵᱚᱛ ᱱᱚᱣᱟ ᱦᱟᱯᱛᱟ᱾ ᱟᱨ ᱥᱟᱹᱨᱤᱜᱮ ᱵᱤᱪᱟᱹᱨ ᱚᱠᱟᱴᱟᱜ ᱵᱚᱱ ᱜᱟᱞᱢᱟᱨᱟᱜ ᱠᱟᱱ, ᱱᱚᱣᱟ ᱨᱮᱫᱚ ᱥᱟᱱᱟᱢ ᱦᱚᱲ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱵᱚᱱ, ᱟᱵᱚ ᱫᱚ ᱥᱟᱱᱟᱢ ᱵᱤᱪᱟᱹᱨ ᱨᱮ ᱪᱤᱠᱟ ᱦᱩᱭᱩᱜᱼᱟ? ᱦᱟᱹᱡᱤᱨᱚᱜ ᱦᱩᱭᱩᱜᱼᱟ᱾ ᱚᱱᱟ ᱚᱱᱮ ᱭᱟᱫ ᱟᱛᱮ ᱵᱚᱱ ᱟᱸᱡᱚᱢ ᱠᱮᱫ ᱫᱚᱥᱟᱨ ᱠᱚᱨᱤᱱᱛᱷᱤ 5 ᱟᱜ 10 ᱨᱮ ᱢᱮᱱᱮᱫ ᱠᱟᱱᱟᱭ, ᱛᱤᱱᱨᱮ ᱥᱚᱥᱛᱚ ᱵᱚᱱ ᱯᱟᱲᱦᱟᱣ ᱠᱷᱟᱡ, ᱱᱚᱣᱟ ᱵᱤᱪᱟᱹᱨ ᱵᱟᱵᱚᱛ ᱨᱮ ᱱᱚᱣᱟ ᱫᱚ ᱮᱠᱟᱞ ᱠᱷᱟᱹᱴᱤ ᱩᱛᱟᱹᱨ ᱜᱮᱭᱟ᱾ ᱱᱚᱣᱟ ᱫᱚ ᱥᱟᱹᱨᱤᱭᱟᱜ ᱠᱟᱱᱟ᱾ ᱮᱱᱛᱮ ᱤᱥᱥᱚᱨ ᱫᱚ ᱜᱚᱴᱟ ᱫᱷᱟᱹᱨᱛᱤ ᱨᱮᱱ ᱠᱚ ᱪᱤᱠᱟ ᱠᱚᱣᱟᱭ? ᱵᱤᱪᱟᱹᱨ ᱠᱚᱣᱟᱭ᱾ ᱢᱟᱨᱮ ᱱᱤᱭᱚᱢ ᱨᱮᱵᱚᱱ ᱧᱮᱞ ᱞᱮᱠᱷᱟᱡ ᱵᱚᱱ ᱧᱟᱢᱟ, ᱟᱭᱢᱟ ᱡᱟᱭᱜᱟ ᱚᱞ ᱠᱟᱱᱟ ᱥᱮ ᱱᱟᱣᱟ ᱱᱤᱭᱚᱢ ᱨᱮᱵᱚᱱ ᱧᱟᱢᱮᱫ ᱠᱟᱱᱟ᱾ ᱟᱨ ᱱᱚᱣᱟ ᱵᱤᱪᱟᱹᱨ ᱫᱚ ᱪᱤᱠᱟᱹᱜᱼᱟ? ᱦᱤᱡᱩᱜ ᱜᱮᱭᱟ ᱢᱤᱫ ᱫᱤᱱ ᱫᱚ, ᱠᱷᱟᱹᱴᱤ ᱜᱮ ᱦᱩᱭᱩᱜᱼᱟ ᱱᱚᱣᱟ ᱫᱚ᱾ ᱢᱮᱱᱮᱫ ᱠᱟᱱᱟᱭ ᱵᱟᱭᱵᱮᱞ ᱨᱮ, ᱪᱮᱫ ᱞᱮᱠᱟ ᱵᱚᱱ ᱯᱟᱲᱦᱟᱣ ᱞᱮᱠᱷᱟᱡ, ᱡᱚᱵ 37 ᱨᱮᱭᱟᱜ 16, ᱤᱥᱥᱚᱨ ᱫᱚ ᱥᱟᱱᱟᱢ ᱵᱤᱫᱽᱭᱟᱹ ᱟᱹᱱᱤᱡ ᱠᱟᱱᱟᱭ᱾ ᱩᱱᱤ ᱴᱷᱮᱱ ᱫᱚ ᱱᱚᱝᱠᱟᱱᱟᱜ ᱢᱤᱫᱴᱮᱱ ᱦᱚᱸ ᱵᱟᱹᱱᱩᱜᱼᱟ, ᱚᱱᱟ ᱫᱚ ᱩᱠᱩ ᱜᱮ ᱫᱚ᱾ ᱥᱟᱱᱟᱢᱟᱜ ᱵᱟᱰᱟᱭ ᱜᱮᱭᱟ ᱩᱱᱤ ᱫᱚ᱾ ᱟᱨ ᱱᱚᱣᱟ ᱦᱚᱸᱵᱚᱱ ᱧᱮᱞᱮᱫ ᱠᱟᱱᱟ, ᱵᱟᱝᱢᱟ ᱩᱱᱤ ᱫᱚ ᱵᱟᱰᱟᱭᱟ ᱡᱚᱛᱚᱣᱟᱜ ᱜᱮ᱾ ᱟᱵᱚ ᱪᱮᱫ ᱵᱚᱱ ᱪᱮᱠᱟᱭᱮᱫ ᱠᱟᱱᱟ, ᱢᱮᱱ ᱠᱮᱭᱟ ᱵᱚᱱ ᱦᱚᱲ ᱵᱟᱠᱚ ᱧᱮᱞ ᱠᱟᱱᱟ, ᱢᱮᱱᱠᱷᱟᱱ ᱤᱥᱥᱚᱨ ᱫᱚ ᱥᱟᱱᱟᱢᱟᱜ ᱮ ᱵᱟᱰᱟᱭ ᱠᱟᱱᱟ᱾ ᱤᱱᱟᱹ ᱠᱟᱛᱮ ᱱᱚᱣᱟ ᱯᱚᱯᱚᱲ ᱪᱟᱨᱮᱡ ᱵᱚᱱ ᱧᱮᱞᱮᱫ ᱠᱟᱱ 12 ᱨᱮᱭᱟᱜ 14, ᱚᱸᱰᱮ ᱦᱚᱸ ᱢᱮᱱᱮᱫ ᱠᱟᱱᱟ, ᱪᱟᱦᱮ ᱩᱠᱩ ᱨᱮᱢ ᱠᱟᱹᱢᱤᱭᱮᱫ ᱠᱟᱱ ᱥᱮ ᱥᱚᱫᱚᱨ ᱨᱮ, ᱥᱟᱱᱟᱢ ᱜᱮ ᱪᱤᱠᱟᱹᱜᱼᱟ, ᱚᱱᱟ ᱫᱚ ᱵᱤᱪᱟᱹᱨ ᱨᱮ ᱩᱱ ᱦᱤᱞᱳᱜ ᱫᱚ ᱦᱤᱡᱩᱜᱼᱟ, ᱥᱚᱫᱚᱨᱚᱜᱼᱟ᱾ ᱟᱫᱚ ᱵᱚᱱ ᱱᱚᱰᱮ ᱵᱚᱱ ᱧᱮᱞ ᱠᱮᱭᱟ ᱢᱤᱫ ᱜᱷᱟᱹᱲᱤ, ᱤᱥᱥᱚᱨ ᱡᱩᱫᱤ ᱵᱟᱰᱟᱭ ᱠᱟᱱ ᱠᱷᱟᱡ ᱥᱟᱱᱟᱢᱟᱜ, ᱛᱚ ᱵᱤᱪᱟᱹᱨ ᱨᱮᱭᱟᱜ ᱡᱟᱹᱨᱩᱲ ᱫᱚ ᱪᱮᱫ ᱟᱨᱦᱚᱸ? ᱩᱱᱤ ᱵᱟᱰᱟᱭ ᱠᱟᱱ ᱥᱟᱱᱟᱢᱟᱜ᱾ ᱟᱢ ᱡᱟᱦᱟᱸ ᱛᱤᱱᱟᱹᱜ ᱩᱠᱩ ᱠᱟᱛᱮᱢ ᱠᱟᱹᱢᱤ ᱥᱮ ᱦᱩᱫᱤᱥᱟᱢ, ᱚᱠᱚᱭ ᱦᱚᱸ ᱵᱟᱠᱚ ᱧᱮᱞ ᱠᱟᱱᱟ, ᱮᱱᱦᱚᱸ ᱤᱥᱥᱚᱨ ᱫᱚ ᱪᱤᱠᱟᱹ ᱠᱟᱱᱟ? ᱵᱟᱰᱟᱭ ᱠᱟᱱ ᱜᱮᱭᱟ, ᱥᱮ ᱵᱟᱝ? ᱟᱫᱚ ᱞᱟᱦᱟ ᱥᱮᱫ ᱵᱚᱱ ᱧᱮᱞ ᱞᱮᱠᱷᱟᱡ ᱢᱮᱱᱮᱫ ᱠᱟᱱᱟ, ᱤᱥᱥᱚᱨ ᱱᱚᱣᱟ ᱵᱤᱪᱟᱹᱨᱮ ᱦᱩᱭ ᱦᱚᱪᱚᱭᱮᱫ ᱠᱟᱱ, ᱡᱮᱢᱚᱱ ᱠᱚ ᱵᱟᱰᱟᱭ ᱫᱟᱲᱮᱭᱟᱜ ᱥᱟᱱᱟᱢ ᱠᱚ, ᱵᱤᱥᱮᱥ ᱠᱟᱭ ᱛᱮᱫᱚ ᱩᱱᱤ ᱞᱩᱥᱤᱯᱷᱟᱨ ᱥᱚᱭᱛᱟᱱ, ᱚᱠᱚᱭ ᱫᱚ ᱤᱥᱥᱚᱨ ᱵᱤᱨᱩᱫᱷ ᱮ ᱠᱟᱹᱢᱤᱭᱮᱫ ᱠᱟᱱ ᱮᱦᱚᱵ ᱠᱷᱚᱱ, ᱩᱱᱤ ᱵᱟᱰᱟᱭ ᱫᱟᱲᱮᱭᱟᱜ ᱠᱟᱱ, ᱵᱟᱰᱟᱭ ᱫᱟᱲᱮᱭᱟᱜ ᱢᱟ ᱵᱟᱝᱢᱟ ᱡᱮ ᱤᱥᱥᱚᱨ ᱫᱚ ᱦᱚᱠ ᱵᱤᱪᱟᱹᱨᱤᱡ ᱤᱥᱥᱚᱨ ᱠᱟᱱᱟᱭ ᱢᱮᱱᱛᱮ᱾ ᱞᱩᱥᱤᱯᱷᱟᱨ ᱫᱚ ᱟᱞᱚᱭ ᱦᱩᱫᱤᱥ ᱢᱟ ᱡᱮ ᱦᱮᱸ, ᱤᱥᱥᱚᱨ ᱫᱚ ᱪᱮᱫ ᱪᱤᱠᱟᱹᱭᱮᱫ ᱠᱟᱱᱟ, ᱢᱤᱫ ᱱᱟᱠᱷᱟ ᱜᱮ ᱥᱮ ᱢᱤᱫ ᱛᱟᱨᱯᱷᱟ ᱜᱮ ᱵᱤᱪᱟᱹᱨᱮᱫ ᱠᱟᱱᱟ ᱢᱮᱱᱛᱮ, ᱚᱱᱟ ᱠᱚᱫᱚ ᱟᱞᱚ ᱦᱩᱭᱩᱜ᱾ ᱚᱱᱟᱛᱮ ᱤᱥᱥᱚᱨ ᱫᱚ ᱢᱤᱫᱴᱮᱱ ᱦᱚᱠ ᱵᱤᱪᱟᱹᱨ ᱨᱮᱭᱟᱜ ᱠᱟᱹᱢᱤ ᱥᱚᱫᱚᱨ ᱞᱟᱹᱜᱤᱫ ᱯᱩᱨᱟᱹ ᱥᱤᱨᱡᱚᱱ ᱴᱷᱮᱱ ᱱᱚᱣᱟ ᱟᱭᱟᱜ ᱠᱟᱹᱢᱤ ᱫᱚ ᱪᱤᱠᱟᱹᱜ ᱠᱟᱱᱟ, ᱟᱹᱜᱩᱭᱮᱫ ᱠᱟᱱᱟᱭ᱾ ᱪᱮᱫᱟᱜ ᱡᱮ ᱞᱩᱥᱤᱯᱷᱟᱨ ᱟᱭᱢᱟ ᱚᱠᱛᱮ ᱦᱚᱲ ᱫᱚᱭ ᱴᱷᱚᱠ ᱠᱟᱜ ᱠᱚᱣᱟ ᱟᱨ ᱤᱥᱥᱚᱨ ᱵᱟᱵᱚᱫ ᱛᱮ ᱟᱹᱣᱲᱤ ᱮᱲᱮ ᱠᱟᱛᱷᱟ ᱠᱚᱭ ᱡᱟᱹᱦᱤᱨ ᱟᱠᱟᱫ ᱠᱚᱣᱟ᱾ ᱚᱱᱟᱛᱮ ᱤᱥᱥᱚᱨ ᱫᱚ ᱥᱚᱫᱚᱨ ᱟᱨ ᱯᱩᱥᱴᱟᱹᱣ ᱢᱮᱱᱮᱫ ᱠᱟᱱᱟ ᱱᱚᱣᱟ ᱵᱤᱪᱟᱹᱨ ᱦᱚᱛᱮ, ᱡᱮᱢᱚᱱ ᱥᱟᱱᱟᱢ ᱢᱟᱱᱣᱟ ᱚᱠᱚᱭ ᱫᱚ ᱵᱩᱜᱤᱭ ᱠᱟᱹᱢᱤ ᱟᱠᱟᱫ, ᱵᱟᱹᱲᱤᱡ ᱮ ᱠᱟᱹᱢᱤ ᱟᱠᱟᱫ, ᱥᱟᱱᱟᱢ ᱜᱮ ᱵᱤᱪᱟᱹᱨ ᱥᱟᱢᱟᱝ ᱨᱮ ᱪᱤᱠᱟ ᱦᱩᱭᱩᱜ ᱛᱟᱠᱚᱣᱟ, ᱛᱤᱸᱜᱩ ᱦᱩᱭᱩᱜ ᱛᱟᱠᱚᱣᱟ᱾ ᱟᱨ ᱱᱚᱣᱟ ᱠᱚ ᱵᱟᱰᱟᱭ ᱢᱟ ᱵᱟᱝᱢᱟ ᱤᱥᱥᱚᱨ ᱫᱚ ᱪᱤᱠᱟ ᱜᱮᱭᱟ, ᱦᱚᱠ ᱵᱤᱪᱟᱹᱨᱤᱡ ᱠᱟᱱᱟᱭ, ᱥᱟᱹᱨᱤ ᱵᱤᱪᱟᱹᱨᱤᱡ ᱠᱟᱱᱟᱭ ᱢᱮᱱᱛᱮ᱾ ᱱᱚᱣᱟ ᱤᱭᱟᱹ ᱛᱮᱜᱮ ᱵᱤᱪᱟᱹᱨ ᱠᱚᱫᱚ ᱦᱩᱭᱩᱜᱼᱟ᱾ ᱟᱫᱚ ᱵᱚᱱ ᱧᱮᱞ ᱤᱫᱤᱭᱟ ᱱᱚᱣᱟ ᱯᱟᱴ ᱨᱮ ᱱᱟᱦᱟᱜ, ᱵᱤᱪᱟᱹᱨ ᱢᱮᱛᱟᱜ ᱢᱮ, ᱡᱤᱥᱩ ᱢᱟᱹᱥᱤ ᱦᱤᱡᱩᱜ ᱞᱟᱦᱟᱨᱮ ᱵᱤᱪᱟᱹᱨ ᱥᱮ 1000 ᱵᱚᱪᱷᱚᱨ ᱨᱮᱭᱟᱜ ᱵᱤᱪᱟᱹᱨ ᱠᱚ ᱥᱮ ᱟᱨ ᱚᱱᱠᱟᱱᱟᱜ ᱵᱤᱪᱟᱹᱨ ᱠᱚᱵᱚᱱ ᱧᱮᱞ ᱤᱫᱤᱭᱟ ᱦᱟᱸᱜ᱾ ᱟᱫᱚ ᱚᱱᱟ ᱵᱟᱵᱚᱫ ᱵᱚᱱ ᱪᱮᱫᱟ ᱱᱚᱣᱟ ᱦᱟᱯᱛᱟ ᱯᱩᱨᱟᱹ ᱜᱮ ᱦᱟᱸᱜ᱾ ᱟᱫᱚ ᱫᱮᱞᱟ ᱵᱚᱱ ᱨᱳᱵᱵᱟᱨ ᱦᱤᱞᱳᱜ ᱯᱟᱴ ᱨᱮᱵᱚᱱ ᱧᱮᱞᱟ᱾ ᱱᱚᱰᱮ ᱵᱚᱱ ᱟᱸᱡᱚᱢ ᱠᱮᱫ ᱞᱮᱠᱟ ᱵᱟᱝᱢᱟ ᱱᱚᱣᱟ ᱫᱚ ᱢᱩᱪᱟᱹᱫ ᱵᱤᱪᱟᱹᱨ, ᱥᱮᱥ ᱵᱤᱪᱟᱹᱨ ᱵᱚᱱ ᱢᱮᱱ ᱠᱮ᱾ ᱢᱮᱱ ᱱᱚᱣᱟ ᱯᱟᱴ ᱨᱮ ᱱᱚᱝᱠᱟᱭ ᱢᱮᱱᱮᱫ ᱠᱟᱱᱟ ᱵᱟᱝᱢᱟ ᱡᱮ ᱛᱤᱱᱨᱮ ᱵᱤᱪᱟᱹᱨ ᱨᱮᱭᱟᱜ ᱵᱚᱱ ᱜᱟᱞᱢᱟᱨᱟᱜ ᱠᱷᱟᱱ ᱟᱭᱢᱟ ᱦᱚᱲ ᱫᱚᱵᱚᱱ ᱦᱩᱫᱤᱥᱟ ᱵᱚᱞᱮ ᱡᱟᱦᱟᱸᱭ ᱜᱮ ᱦᱟᱸᱜ ᱱᱚᱣᱟ ᱫᱚ ᱫᱩᱥᱤ ᱫᱚᱭ ᱦᱩᱭᱩᱜᱼᱟ, ᱫᱩᱥᱤ ᱦᱩᱭᱩᱜᱼᱟ, ᱵᱤᱪᱟᱹᱨ ᱨᱮᱭᱟᱜ ᱮᱢ ᱨᱚᱲ ᱠᱷᱟᱡ ᱜᱮ ᱡᱮ ᱢᱤᱫ ᱦᱚᱲ ᱫᱚ ᱵᱟᱝ ᱢᱤᱫ ᱦᱚᱲ ᱪᱤᱠᱟᱹᱜᱼᱟ, ᱫᱩᱥᱤ ᱴᱟᱨᱦᱟᱜᱼᱟ᱾ ᱢᱮᱱᱠᱷᱟᱱ ᱚᱱᱟ ᱥᱟᱶᱛᱮ ᱡᱮ ᱱᱚᱣᱟ ᱵᱤᱪᱟᱹᱨ ᱦᱩᱭᱩᱜ, ᱢᱮᱱᱠᱷᱟᱱ ᱱᱚᱣᱟ ᱫᱚ ᱟᱞᱚᱵᱚᱱ ᱦᱤᱲᱤᱧ ᱢᱟ ᱡᱮ ᱱᱚᱣᱟ ᱵᱤᱪᱟᱹᱨ ᱨᱮᱭᱟᱜ ᱦᱚᱸ ᱵᱷᱟᱹᱜᱤ ᱦᱤᱸᱥ ᱢᱮᱱᱟᱜᱼᱟ ᱢᱮᱱᱛᱮ, ᱢᱚᱡᱟᱜ ᱦᱤᱸᱥ ᱦᱚᱸ ᱢᱮᱱᱟᱜᱼᱟ᱾ ᱮᱠᱮᱱ ᱫᱩᱥᱤ ᱠᱚ ᱧᱟᱢ ᱠᱚ ᱞᱟᱹᱜᱤᱫ ᱚᱱᱟ ᱫᱚ ᱵᱟᱝ, ᱚᱱᱟ ᱵᱷᱟᱹᱜᱤ ᱦᱤᱸᱥ ᱛᱮᱫ ᱦᱚᱸ ᱢᱮᱱᱟᱜᱼᱟ ᱚᱱᱟᱨᱮ᱾ ᱡᱩᱫᱤ ᱵᱚᱱ ᱯᱟᱲᱦᱟᱣ ᱠᱷᱟᱡ ᱫᱟᱱᱤᱭᱮᱞ ᱯᱩᱛᱷᱤ ᱨᱮ 7 ᱨᱮᱭᱟᱜ 22 ᱨᱮ ᱚᱸᱰᱮ ᱵᱚᱱ ᱧᱟᱢ ᱫᱟᱲᱮᱭᱟᱜᱼᱟ ᱫᱷᱚᱨᱚᱢ ᱠᱚᱣᱟᱜ ᱵᱤᱪᱟᱹᱨ᱾ ᱦᱮᱸ, ᱫᱷᱚᱨᱚᱢ ᱠᱚᱫᱚ ᱩᱱᱠᱩ ᱫᱚᱠᱚ ᱪᱤᱠᱟᱹᱜᱼᱟ, ᱚᱠᱚᱭ ᱫᱚ ᱵᱷᱟᱜᱮ ᱠᱚ ᱠᱟᱹᱢᱤ ᱟᱠᱟᱫ, ᱩᱱᱠᱩ ᱫᱚ ᱪᱮᱫ ᱫᱷᱚᱨᱚᱢ ᱠᱚ ᱵᱤᱠᱟᱹᱜᱼᱟ ᱩᱱᱠᱩ ᱫᱚ᱾ ᱩᱱᱠᱩ ᱚᱸᱰᱮ ᱠᱚ ᱥᱚᱫᱚᱨ ᱩᱛᱟᱹᱨᱚᱜᱼᱟ, ᱥᱮ ᱩᱱᱠᱩ ᱫᱚᱠᱚ ᱞᱟᱹᱭ ᱥᱟᱰᱮ ᱩᱛᱟᱹᱨᱚᱜᱼᱟ, ᱵᱟᱝᱢᱟ ᱱᱩᱭ ᱫᱚ ᱫᱷᱚᱨᱚᱢᱤᱡ ᱠᱟᱱᱟᱭ ᱢᱮᱱᱛᱮ᱾ ᱟᱫᱚ ᱚᱱᱟ ᱵᱤᱪᱟᱹᱨ ᱚᱠᱟᱴᱟᱜ ᱦᱚᱠ ᱵᱤᱪᱟᱹᱨ ᱠᱟᱱ, ᱚᱱᱟ ᱫᱚ ᱩᱱᱠᱩ ᱞᱟᱹᱜᱤᱫ ᱫᱚ ᱵᱷᱟᱹᱜᱤᱭᱟᱜ ᱠᱟᱱᱟ ᱢᱮᱱᱛᱮ᱾ ᱟᱫᱚ ᱦᱚᱸᱜᱼᱚ ᱱᱚᱣᱟ ᱜᱮᱵᱚᱱ ᱧᱮᱞᱮᱫ ᱠᱟᱱ, ᱫᱩᱥᱤ ᱢᱟ ᱚᱠᱚᱭ ᱵᱟᱹᱲᱤᱡ ᱮ ᱠᱟᱹᱢᱤ ᱩᱱᱤ ᱫᱩᱥᱤ ᱜᱮ, ᱢᱮᱱᱠᱷᱟᱱ ᱵᱷᱟᱹᱜᱤ ᱚᱠᱚᱭ ᱠᱟᱹᱢᱤ ᱩᱱᱤ ᱫᱚ ᱵᱷᱟᱹᱜᱤ ᱦᱩᱭᱩᱜᱼᱟ᱾ ᱚᱱᱟ ᱱᱚᱣᱟ ᱥᱚᱫᱚᱨ ᱞᱟᱹᱜᱤᱫ, ᱯᱩᱥᱴᱟᱹᱣ ᱞᱟᱹᱜᱤᱫ ᱤᱥᱚᱨ ᱪᱤᱠᱟᱹᱜ ᱠᱟᱱᱟᱭ, ᱢᱤᱫᱴᱮᱱ ᱵᱤᱪᱟᱹᱨᱮ ᱟᱹᱜᱩᱭᱮᱫ ᱠᱟᱱᱟ, ᱡᱮᱢᱚᱱ ᱥᱟᱱᱟᱢ ᱢᱟᱱᱣᱟ ᱠᱚ ᱵᱟᱰᱟᱭ ᱫᱟᱲᱮᱭᱟᱜ᱾ ᱚᱱᱟ ᱠᱷᱚᱱ ᱢᱟᱲᱟᱝ ᱩᱱᱤ ᱞᱩᱥᱤᱯᱷᱟᱨ ᱚᱠᱚᱭ ᱫᱚ ᱛᱤᱸᱜᱩᱜ ᱠᱟᱱ ᱤᱥᱚᱨ ᱵᱤᱨᱳᱫᱷ, ᱩᱱᱤ ᱦᱚᱸ ᱡᱮᱢᱚᱱᱮ ᱵᱟᱰᱟᱭ ᱩᱛᱟᱹᱨ ᱡᱮ ᱚᱠᱚᱭ ᱵᱟᱹᱲᱤᱡ ᱮ ᱠᱟᱹᱢᱤ ᱟᱠᱟᱫ ᱩᱱᱤ ᱞᱟᱹᱜᱤᱫ ᱫᱚ ᱫᱩᱥᱤ, ᱟᱨ ᱚᱠᱚᱭ ᱵᱷᱟᱹᱜᱤ ᱥᱮ ᱫᱷᱚᱨᱚᱢᱟᱜ ᱮ ᱠᱟᱹᱢᱤ ᱟᱠᱟᱫ ᱩᱱᱤ ᱞᱟᱹᱜᱤᱫ ᱫᱚ ᱪᱤᱠᱟᱹᱜᱼᱟ, ᱩᱱᱤ ᱫᱚ ᱵᱷᱟᱹᱜᱤᱭᱟᱜ ᱩᱱᱤ ᱞᱟᱹᱜᱤᱫ ᱫᱚ ᱦᱩᱭᱩᱜᱼᱟ᱾ ᱟᱫᱚ ᱱᱚᱜᱼᱚ ᱱᱚᱣᱟ ᱠᱚᱵᱚᱱ ᱧᱮᱞᱮᱫ ᱠᱟᱱ, ᱮᱱᱛᱮ ᱯᱟᱹᱦᱤᱞ ᱨᱟᱡᱟ 8 ᱨᱮᱭᱟᱜ 32 ᱦᱚᱸᱵᱚᱱ ᱧᱮᱞ ᱞᱮᱠᱷᱟᱡ ᱚᱸᱰᱮ ᱦᱚᱸ ᱧᱟᱢ ᱫᱟᱲᱮᱭᱟᱜ ᱠᱟᱱᱟ ᱡᱮ ᱪᱮᱫ ᱞᱮᱠᱟ ᱫᱷᱚᱨᱚᱢ ᱦᱚᱲ ᱫᱚ ᱠᱚ ᱵᱤᱪᱟᱹᱨ ᱦᱚᱪᱚᱜ ᱠᱟᱱ ᱟᱨ ᱩᱱᱠᱩ ᱫᱚ ᱫᱷᱚᱨᱚᱢ ᱜᱮᱠᱚ ᱵᱤᱠᱟᱹᱜ ᱠᱟᱱ᱾ ᱤᱱᱟᱹ ᱠᱟᱛᱮ ᱵᱚᱱ ᱧᱮᱞ ᱞᱮᱠᱷᱟᱡ ᱢᱟᱛᱷᱟᱭ ᱵᱷᱟᱹᱜᱤ ᱥᱚᱢᱵᱟᱫ 25 ᱨᱮᱭᱟᱜ 31 ᱠᱷᱚᱱ 46, ᱱᱚᱰᱮ ᱫᱚ ᱟᱹᱰᱤ ᱢᱟᱨᱟᱝ ᱜᱷᱚᱴᱱᱟ ᱵᱚᱱ ᱢᱮᱱ ᱠᱮ ᱥᱮ ᱢᱤᱫᱴᱮᱱ ᱚᱱᱠᱟᱱᱟᱜ ᱯᱷᱮᱱ ᱛᱮ ᱠᱟᱛᱷᱟ ᱱᱚᱰᱮ ᱥᱚᱫᱚᱨ ᱟᱠᱟᱱ, ᱚᱠᱟᱴᱟᱜ ᱟᱵᱚ ᱵᱚᱱ ᱵᱩᱡᱷᱟᱹᱣ ᱫᱟᱲᱮᱭᱟᱜ ᱪᱮᱫ ᱞᱮᱠᱟ ᱵᱤᱪᱟᱹᱨ ᱫᱤᱱ ᱨᱮ ᱤᱥᱚᱨ ᱫᱚ ᱟᱡ ᱨᱮᱱ ᱦᱚᱲ ᱠᱚ ᱪᱤᱠᱟ ᱠᱚᱣᱟᱭ, ᱵᱷᱮᱜᱟᱨ ᱠᱚᱣᱟᱭ᱾ ᱱᱚᱰᱮ ᱫᱚ ᱧᱟᱢᱚᱜ ᱠᱟᱱᱟ ᱚᱱᱟ 25 ᱨᱮᱭᱟᱜ ᱵᱚᱱ ᱯᱟᱲᱦᱟᱣᱮᱫ ᱠᱟᱱ ᱠᱷᱟᱡ 31 ᱠᱷᱚᱱ 46 ᱫᱷᱟᱹᱵᱤᱡ ᱟᱹᱰᱤ ᱯᱩᱥᱴᱟᱹᱣ ᱜᱮ ᱱᱚᱰᱮ ᱵᱚᱱ ᱵᱩᱡᱷᱟᱹᱣ ᱫᱟᱲᱮᱭᱟᱜᱼᱟ ᱵᱟᱝᱢᱟ ᱵᱷᱤᱰᱤ ᱟᱨ ᱢᱮᱨᱚᱢ ᱪᱮᱫ ᱞᱮᱠᱟ ᱵᱷᱮᱜᱟᱨ ᱠᱚᱣᱟ ᱜᱩᱯᱤ, ᱚᱱᱮ ᱚᱱᱠᱟ ᱜᱮ ᱫᱷᱚᱨᱚᱢ ᱟᱨ ᱵᱮᱫᱷᱚᱨᱚᱢ ᱠᱚ ᱤᱥᱚᱨ ᱫᱚ ᱪᱤᱠᱟ ᱠᱚᱣᱟᱭ, ᱵᱷᱮᱜᱟᱨ ᱠᱚᱣᱟᱭ᱾ ᱫᱷᱚᱨᱚᱢ ᱟᱨ ᱵᱮᱫᱷᱚᱨᱚᱢ ᱠᱚᱭ ᱵᱷᱮᱜᱟᱨ ᱠᱚᱣᱟ᱾ ᱟᱫᱚ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱯᱟᱲᱦᱟᱜ ᱵᱚᱱ ᱢᱮᱱᱠᱷᱟᱱ ᱵᱚᱱ ᱯᱟᱲᱦᱟᱣ ᱫᱟᱲᱮᱭᱟᱜᱼᱟ ᱟᱯᱱᱟ ᱟᱯᱱᱤ ᱴᱷᱟᱹᱭ ᱨᱮ᱾ ᱤᱧ ᱫᱚ ᱵᱟᱹᱧ ᱯᱟᱲᱦᱟᱜ ᱠᱟᱱᱟ, ᱢᱮᱱᱠᱷᱟᱱ ᱱᱚᱣᱟ ᱫᱚᱧ ᱞᱟᱹᱭᱮᱫ ᱠᱟᱱᱟ ᱵᱟᱝᱢᱟ ᱡᱮ ᱩᱱ ᱦᱤᱞᱳᱜ ᱫᱚ ᱵᱤᱪᱟᱹᱨ ᱚᱱᱮ ᱥᱟᱢᱟᱝ ᱨᱮᱠᱚ ᱦᱤᱡᱩᱜ, ᱪᱮᱫ ᱞᱮᱠᱟ ᱵᱷᱤᱰᱤ ᱟᱨ ᱢᱮᱨᱚᱢ ᱜᱩᱯᱤ ᱵᱷᱮᱜᱟᱨ ᱠᱚ, ᱚᱱᱠᱟ ᱜᱮ ᱵᱷᱮᱜᱟᱨ ᱫᱚ ᱦᱩᱭᱩᱜᱼᱟ ᱫᱷᱚᱨᱚᱢ ᱟᱨ ᱵᱮᱫᱷᱚᱨᱚᱢ ᱦᱚᱲ ᱛᱟᱞᱟᱨᱮ᱾ ᱟᱫᱚ ᱱᱚᱰᱮ ᱢᱮᱱᱮᱫ ᱠᱟᱱ ᱞᱮᱠᱟ, ᱟᱨ ᱩᱱᱤ ᱥᱟᱢᱟᱝ ᱨᱮ ᱥᱟᱱᱟᱢ ᱡᱟᱹᱛ ᱨᱮᱱ ᱠᱚᱠᱚ ᱡᱟᱨᱣᱟᱜᱼᱟ᱾ ᱧᱮᱞ ᱫᱟᱵᱚᱱ, ᱚᱱᱟ ᱤᱭᱟᱹᱛᱮ ᱚᱱᱮ ᱵᱚᱱ ᱢᱮᱱ ᱠᱮᱫ ᱞᱮᱠᱟᱜᱮ, ᱥᱟᱱᱟᱢ ᱢᱟᱱᱣᱟ, ᱚᱱᱮ ᱭᱟᱫ ᱨᱮᱵᱚᱱ ᱟᱸᱡᱚᱢ ᱠᱮᱫ ᱞᱮᱠᱟᱜᱮ, ᱥᱟᱱᱟᱢ ᱦᱚᱲ ᱫᱚ ᱵᱤᱪᱟᱹᱨ ᱨᱮ ᱪᱤᱠᱟ ᱦᱩᱭᱩᱜᱼᱟ, ᱛᱤᱸᱜᱩᱜ ᱦᱩᱭᱩᱜ ᱛᱟᱠᱚᱣᱟ, ᱦᱮᱸ ᱥᱮ ᱵᱟᱝ? ᱱᱚᱰᱮ ᱩᱱᱤ ᱥᱟᱢᱟᱝ ᱨᱮ ᱥᱟᱱᱟᱢ ᱡᱟᱹᱛ ᱨᱮᱱ ᱠᱚᱫᱚ ᱠᱚ ᱵᱤᱪᱟᱹᱨ ᱦᱚᱪᱚᱜᱼᱟ, ᱡᱟᱨᱣᱟ ᱦᱚᱪᱚᱜᱼᱟ, ᱟᱨ ᱦᱚᱲ ᱠᱷᱚᱱ ᱦᱚᱲᱮ ᱵᱷᱮᱜᱟᱨ ᱠᱚᱣᱟ, ᱜᱩᱯᱤ ᱢᱮᱨᱚᱢ ᱠᱚ ᱠᱷᱚᱱ ᱪᱮᱫ ᱞᱮᱠᱟ ᱵᱷᱤᱰᱤ ᱵᱷᱮᱜᱟᱨ ᱠᱚ ᱞᱮᱠᱟ᱾ ᱧᱮᱞ ᱫᱟᱵᱚᱱ᱾ ᱟᱫᱚ ᱦᱚᱸᱜᱼᱚ ᱵᱚᱱ ᱵᱟᱰᱟᱭ ᱠᱟᱜ ᱢᱟ, ᱚᱱᱟ ᱫᱤᱱ ᱫᱚ ᱫᱟᱨᱟ ᱠᱟᱱᱟ᱾ ᱚᱱᱮ ᱩᱱ ᱦᱤᱞᱳᱜ ᱫᱚ ᱫᱷᱚᱨᱚᱢ ᱟᱨ ᱵᱮᱫᱷᱚᱨᱚᱢ ᱠᱚ ᱪᱤᱠᱟᱹᱜ ᱠᱚ, ᱵᱷᱮᱜᱟᱨᱚᱜ ᱠᱚ, ᱟᱨ ᱩᱱᱠᱩᱣᱟᱜ ᱠᱩᱲᱟᱹᱭ ᱫᱚ ᱟᱠᱚ ᱥᱟᱶᱛᱮ᱾ ᱚᱠᱚᱭ ᱫᱷᱚᱨᱚᱢ ᱠᱚ ᱢᱮᱱᱟᱜ ᱠᱚ, ᱩᱱᱠᱩ ᱞᱟᱹᱜᱤᱫ ᱫᱚ ᱪᱮᱫ ᱠᱟᱱᱟ? ᱡᱟᱭᱡᱩᱜᱽ ᱡᱤᱭᱚᱱ᱾ ᱟᱨ ᱚᱠᱚᱭ ᱵᱮᱫᱷᱚᱨᱚᱢ, ᱩᱱᱠᱩ ᱞᱟᱹᱜᱤᱫ ᱫᱚ ᱡᱟᱭᱡᱩᱜᱽ ᱱᱚᱥᱴᱚᱜ, ᱢᱮᱛᱟᱜ ᱢᱮ, ᱚᱱᱟ ᱱᱚᱨᱚᱠ ᱥᱮᱸᱜᱮᱞ ᱚᱱᱮ ᱛᱮᱭᱟᱨ ᱟᱠᱟᱱ ᱚᱱᱟ ᱞᱟᱹᱜᱤᱫ᱾ ᱟᱫᱚ ᱞᱟᱦᱟ ᱥᱮᱫ ᱵᱚᱱ ᱧᱮᱞ ᱤᱫᱤ ᱞᱮᱠᱷᱟᱡ ᱟᱨᱦᱚᱸᱭ ᱢᱮᱱᱮᱫ ᱠᱟᱱ, ᱡᱚᱦᱚᱱ ᱵᱟᱜᱮ ᱥᱚᱸᱜᱮ 3 ᱨᱮ 18 ᱨᱮ ᱢᱮᱱᱮᱫ ᱠᱟᱱ, ᱚᱠᱚᱭ ᱢᱮᱱᱮᱫ ᱠᱟᱱᱟ, ᱚᱠᱚᱭ ᱠᱚ ᱫᱷᱚᱨᱚᱢ ᱦᱚᱲ ᱠᱟᱱ, ᱩᱱᱠᱩᱣᱟᱜ ᱫᱚ ᱪᱮᱫ ᱵᱤᱪᱟᱹᱨ ᱦᱮᱱᱟᱜ ᱛᱚᱵᱮ? ᱩᱱᱠᱩ ᱵᱷᱟᱜᱮ ᱠᱚ ᱠᱟᱹᱢᱤ ᱟᱠᱟᱫ, ᱩᱱᱠᱩ ᱢᱟ, ᱩᱱᱠᱩ ᱤᱥᱥᱚᱨ ᱥᱟᱶᱛᱮ ᱢᱮᱱᱟᱜ ᱠᱚ, ᱤᱥᱥᱚᱨ ᱥᱟᱶᱛᱮ ᱠᱚ ᱛᱟᱲᱟᱢ ᱠᱟᱜ, ᱩᱱᱠᱩᱣᱟᱜ ᱫᱚ ᱪᱮᱫ ᱵᱤᱪᱟᱹᱨ? ᱛᱚ ᱩᱱᱠᱩ ᱞᱟᱹᱜᱤᱫ ᱫᱚ ᱪᱮᱫ ᱵᱤᱪᱟᱹᱨ ᱫᱩᱥᱤ ᱫᱚ ᱵᱟᱹᱱᱩᱜ ᱟᱱᱟ᱾ ᱢᱮᱱᱠᱷᱟᱱ ᱮᱱ ᱨᱮᱦᱚᱸ ᱩᱱᱠᱩ ᱫᱚ ᱵᱤᱪᱟᱹᱨ ᱥᱟᱢᱟᱝ ᱨᱮ, ᱤᱥᱥᱚᱨ ᱥᱟᱢᱟᱝ ᱨᱮ ᱛᱤᱸᱜᱩ ᱦᱩᱭᱩᱜ ᱛᱟᱠᱚᱣᱟ, ᱡᱮᱢᱚᱱ ᱠᱚ ᱧᱮᱞ ᱫᱟᱲᱮᱭᱟᱜ ᱵᱟᱝᱢᱟ ᱱᱩᱠᱩ ᱫᱚᱠᱚ ᱫᱷᱚᱨᱚᱢ ᱦᱚᱲ ᱠᱟᱱᱟ, ᱟᱨ ᱩᱱᱠᱩᱣᱟᱜ ᱠᱩᱲᱟᱹᱭ ᱫᱚ ᱪᱮᱫ ᱠᱟᱱᱟ? ᱡᱟᱭᱡᱩᱜᱽ ᱡᱤᱭᱚᱱ᱾ ᱚᱱᱟ ᱤᱭᱟᱹᱛᱮ ᱚᱠᱚᱭ ᱫᱷᱚᱨᱚᱢ ᱠᱚ ᱠᱟᱹᱢᱤ ᱟᱠᱟᱫ, ᱢᱮᱛᱟᱜ ᱢᱮ ᱤᱥᱥᱚᱨᱟᱜ ᱛᱟᱲᱟᱢ ᱯᱟᱸᱡᱟ ᱢᱮᱱᱟᱜ ᱠᱚ, ᱩᱱᱠᱩ ᱞᱟᱹᱜᱤᱫ ᱫᱚ ᱵᱤᱪᱟᱹᱨ ᱫᱩᱥᱤ ᱫᱚ ᱵᱟᱹᱱᱩᱜ ᱟᱱᱟ᱾ ᱢᱮᱱᱠᱷᱟᱱ ᱩᱱᱠᱩ ᱦᱚᱸ ᱪᱮᱠᱟ ᱦᱩᱭᱩᱜ ᱛᱟᱠᱚᱣᱟ? ᱛᱤᱸᱜᱩ ᱦᱩᱭᱩᱜ ᱛᱟᱠᱚ ᱜᱮᱭᱟ, ᱦᱮᱸ ᱥᱮ ᱵᱟᱝ? ᱟᱫᱚ ᱚᱱᱟ ᱵᱚᱱ ᱧᱟᱢᱮᱫ ᱠᱟᱱ ᱡᱚᱦᱚᱱ ᱵᱟᱜᱮ 5 ᱨᱮᱭᱟᱜ 24 ᱨᱮᱵᱚᱱ ᱧᱮᱞᱮᱫ ᱠᱟᱱ, ᱚᱱᱟ ᱠᱟᱛᱷᱟ ᱜᱮ ᱢᱮᱱᱮᱫ ᱠᱟᱱᱟ᱾ ᱟᱨ ᱚᱱᱠᱟ ᱞᱮᱠᱟ ᱜᱮ ᱡᱚᱦᱚᱱ 3 ᱨᱮᱭᱟᱜ 18 ᱨᱮ ᱵᱚᱱ ᱧᱟᱢᱮᱫ ᱠᱟᱱ᱾ ᱟᱫᱚ ᱱᱚᱣᱟ ᱛᱮᱵᱚᱱ ᱯᱩᱥᱴᱟᱹᱜ ᱠᱟᱱᱟ ᱡᱮ ᱚᱠᱚᱭ ᱫᱚ ᱤᱥᱥᱚᱨᱟᱜ ᱢᱚᱱᱮ ᱥᱟᱱᱟ ᱞᱮᱠᱟᱭ ᱠᱟᱹᱢᱤ ᱟᱠᱟᱫ, ᱩᱱᱤᱭᱟᱜ ᱛᱟᱲᱟᱢ ᱯᱟᱸᱡᱟ ᱛᱟᱲᱟᱢ ᱟᱠᱟᱫ, ᱩᱱᱤ ᱫᱚ ᱵᱤᱪᱟᱹᱨ ᱫᱤᱱ ᱨᱮ ᱩᱱᱤ ᱞᱟᱹᱜᱤᱫ ᱫᱚ ᱪᱮᱫ ᱵᱚᱛᱚᱨᱟᱜ ᱢᱮᱱᱟᱜᱼᱟ? ᱵᱟᱝᱟ, ᱩᱱᱤ ᱞᱟᱹᱜᱤᱫ ᱫᱚ ᱵᱷᱟᱹᱜᱤ ᱥᱚᱢᱵᱟᱫ ᱠᱟᱱᱟ ᱚᱱᱟ ᱫᱚ᱾ ᱮᱱᱛᱮ ᱩᱱᱤ ᱢᱟ ᱵᱤᱪᱟᱹᱨ ᱫᱳᱥᱤ ᱢᱟ ᱵᱟᱹᱱᱩᱜ ᱛᱟᱭ ᱩᱱᱤ ᱞᱟᱹᱜᱤᱫ ᱢᱟ, ᱦᱮᱸ ᱥᱮ ᱵᱟᱝ? ᱛᱚᱵᱮ ᱫᱚ ᱱᱚᱣᱟ ᱵᱤᱪᱟᱹᱨ ᱦᱚᱪᱚᱜ ᱠᱟᱱ ᱡᱟᱦᱟᱸᱭ, ᱩᱱᱤ ᱞᱟᱹᱜᱤᱫ ᱫᱚ ᱢᱤᱫᱴᱮᱱ ᱵᱷᱟᱹᱜᱤ ᱥᱚᱢᱵᱟᱫ ᱱᱚᱰᱮ ᱫᱚ᱾ ᱫᱷᱚᱨᱚᱢ ᱦᱚᱲ, ᱩᱱᱤ ᱫᱚ ᱪᱮᱫ ᱦᱚᱠ ᱵᱤᱪᱟᱹᱨ ᱦᱩᱭᱩᱜᱼᱟ ᱩᱱᱤ ᱫᱚ ᱤᱥᱥᱚᱨ ᱥᱮᱱ ᱠᱷᱚᱱ᱾ ᱟᱫᱚ ᱞᱟᱦᱟ ᱥᱮᱫ ᱵᱚᱱ ᱧᱮᱞ ᱤᱫᱤ ᱠᱷᱟᱡ ᱢᱮᱱᱮᱫ ᱠᱟᱱᱟ, ᱱᱚᱰᱮ ᱵᱚᱱ ᱧᱮᱞᱟ, ᱫᱟᱭᱟ ᱛᱮᱵᱚᱱ ᱪᱤᱠᱟᱹᱜ ᱠᱟᱱᱟ? ᱵᱟᱧᱪᱟᱣ ᱦᱚᱪᱚᱜ ᱠᱟᱱᱟ᱾ ᱟᱭᱢᱟ ᱚᱠᱛᱮ ᱵᱚᱱ ᱢᱮᱱᱟ ᱵᱚᱞᱮ, ᱵᱟᱝ, ᱱᱩᱭ ᱫᱚ ᱟᱹᱰᱤ ᱢᱚᱡᱽ ᱮ ᱠᱟᱹᱢᱤ ᱟᱠᱟᱫ, ᱟᱹᱰᱤ ᱫᱷᱚᱨᱚᱢ᱾ ᱢᱮᱱᱠᱷᱟᱱ ᱚᱱᱟ ᱨᱮ ᱡᱩᱫᱤ ᱤᱥᱥᱚᱨᱟᱜ ᱫᱟᱭᱟ ᱵᱟᱝ ᱛᱟᱦᱮᱸ ᱠᱷᱟᱡ, ᱛᱚᱵᱮ ᱚᱱᱟ ᱦᱚᱸ ᱡᱟᱦᱟᱱ ᱞᱟᱵᱷ ᱨᱮᱭᱟᱜ ᱫᱚ ᱵᱟᱝ ᱠᱟᱱᱟ᱾ ᱮᱱᱛᱮ ᱞᱟᱦᱟ ᱛᱮᱵᱚᱱ ᱪᱮᱫ ᱵᱟᱲᱟ ᱟᱠᱟᱫᱟ, ᱢᱤᱢᱤᱫ ᱦᱚᱲᱟᱜ ᱫᱷᱚᱨᱚᱢ ᱫᱚ ᱪᱮᱫ ᱞᱮᱠᱟ ᱢᱤᱫᱴᱮᱡ ᱜᱚᱬᱮ ᱠᱟᱹᱪᱤᱡ ᱞᱮᱠᱟ ᱦᱩᱭ ᱫᱟᱲᱮᱭᱟᱜᱼᱟ, ᱥᱮ ᱵᱟᱝ? ᱦᱮᱸ, ᱢᱮᱱᱠᱷᱟᱱ ᱱᱚᱰᱮ ᱫᱚ ᱪᱮᱫ ᱢᱮᱱᱮᱫ ᱠᱟᱱᱟ? ᱟᱵᱚ ᱫᱟᱭᱟ ᱛᱮᱵᱚᱱ ᱪᱤᱠᱟᱹᱜ ᱠᱟᱱᱟ? ᱵᱟᱧᱪᱟᱣ ᱦᱚᱪᱚᱜ ᱠᱟᱱᱟ᱾ ᱤᱱᱟᱹ ᱠᱟᱛᱮ ᱢᱮᱱᱮᱫ ᱠᱟᱱᱟ, ᱵᱤᱥᱣᱟᱥ ᱛᱮᱵᱚᱱ ᱪᱤᱠᱟᱹᱜ ᱠᱟᱱᱟ? ᱫᱷᱚᱨᱚᱢ ᱦᱚᱪᱚᱜ ᱠᱟᱱᱟ, ᱚᱱᱟ ᱦᱚᱸ ᱢᱮᱱᱮᱫ ᱠᱟᱱᱟ᱾ ᱵᱤᱥᱣᱟᱥ ᱛᱮᱵᱚᱱ ᱫᱷᱚᱨᱚᱢ ᱦᱚᱪᱚᱜ ᱠᱟᱱᱟ᱾ ᱟᱫᱚ ᱤᱱᱟᱹ ᱠᱟᱛᱮ ᱟᱨᱦᱚᱸ ᱢᱮᱱᱮᱫ ᱠᱟᱱᱟ, ᱟᱵᱚᱣᱟᱜ ᱠᱟᱹᱢᱤ ᱛᱮᱵᱚᱱ ᱵᱤᱪᱟᱹᱨ ᱦᱚᱪᱚᱜ ᱠᱟᱱᱟ᱾ ᱟᱵᱚᱣᱟᱜ ᱠᱟᱹᱢᱤ ᱪᱮᱫ ᱞᱮᱠᱟ ᱠᱟᱱᱟ, ᱚᱱᱟ ᱟᱫᱷᱟᱨ ᱛᱮᱜᱮ ᱪᱤᱠᱟᱹᱜᱼᱟ? ᱵᱤᱪᱟᱹᱨ ᱫᱚ ᱦᱩᱭᱩᱜᱼᱟ ᱟᱵᱚᱣᱟᱜ ᱫᱚ᱾ ᱚᱱᱟ ᱨᱮᱜᱮ ᱠᱩᱲᱟᱹᱭ ᱫᱚ ᱢᱮᱱᱟᱜ ᱛᱟᱵᱚᱱᱟ᱾ ᱚᱱᱟ ᱤᱭᱟᱹᱛᱮ ᱟᱵᱚ ᱫᱚ ᱱᱤᱛ ᱠᱷᱚᱱ ᱥᱮ ᱱᱤᱛ ᱱᱚᱣᱟ ᱫᱟᱭᱟ ᱫᱩᱣᱟᱹᱨ ᱟᱹᱣᱨᱤ ᱥᱤᱧᱩᱜ ᱨᱮ ᱟᱵᱚ ᱫᱚ ᱱᱤᱛ ᱦᱚᱸ ᱢᱚᱱᱮ ᱯᱷᱮᱨᱟᱣ ᱨᱮᱭᱟᱜ ᱚᱠᱛᱮ ᱢᱮᱱᱟᱜᱼᱟ᱾ ᱟᱨ ᱤᱥᱥᱚᱨ ᱥᱮᱫ ᱞᱟᱣᱮᱨ ᱠᱟᱛᱮ ᱩᱱᱤᱭᱟᱜ ᱦᱚᱨ ᱨᱮ ᱛᱟᱲᱟᱢ ᱨᱮᱭᱟᱜ ᱟᱹᱛ ᱢᱮᱱᱟᱜᱼᱟ᱾ ᱡᱮᱢᱚᱱ ᱚᱱᱟ ᱫᱤᱱ ᱚᱸᱰᱮ ᱥᱮᱴᱮᱨᱚᱜ ᱨᱮ, ᱚᱸᱰᱮ ᱵᱚ ᱛᱤᱸᱜᱩᱜ ᱨᱮ, ᱡᱮᱢᱚᱱ ᱚᱱᱟ ᱵᱤᱪᱟᱹᱨ ᱚᱠᱛᱮ ᱫᱚ ᱪᱤᱠᱟ ᱟᱵᱚ ᱞᱟᱹᱜᱤᱫ ᱫᱚ ᱵᱷᱟᱹᱜᱤᱭᱟᱜ ᱜᱮ ᱦᱩᱭ ᱫᱟᱲᱮᱭᱟᱜ᱾ ᱚᱱᱮ ᱚᱱᱟ ᱟᱵᱚ ᱫᱚ ᱵᱟᱰᱟᱭ ᱡᱟᱹᱨᱩᱲ ᱠᱟᱱ ᱛᱟᱵᱚᱱᱟ᱾ ᱚᱱᱟ ᱤᱭᱟᱹᱛᱮ ᱫᱮ ᱵᱚᱱ ᱠᱩᱨᱩᱢᱩᱴᱩᱭ ᱡᱮ ᱟᱵᱚ ᱫᱚ ᱚᱠᱟ ᱵᱩᱡᱽ ᱨᱮᱭᱟᱜ ᱫᱟᱲᱮ ᱮᱢ ᱠᱟᱜ ᱵᱚᱱ ᱤᱥᱚᱨ, ᱵᱟᱪᱷᱟᱣ ᱡᱚᱝ ᱨᱮᱭᱟᱜ, ᱚᱱᱟ ᱵᱷᱟᱜᱮᱭᱟᱜ ᱵᱚᱱ ᱵᱟᱪᱷᱟᱣ ᱢᱟ᱾ ᱮᱱᱛᱮ ᱚᱱᱟ ᱵᱤᱪᱟᱹᱨ ᱫᱩᱥᱤ ᱦᱤᱞᱳᱜ ᱫᱚ ᱚᱠᱚᱭ ᱫᱩᱥᱤᱜᱼᱟ? ᱟᱯᱱᱟᱨ ᱱᱤᱡᱮ ᱜᱮᱵᱚᱱ ᱫᱩᱥᱤᱜᱼᱟ᱾ ᱟᱢ ᱪᱮᱫ ᱮᱢ ᱵᱟᱪᱷᱟᱣ ᱠᱟᱜ? ᱤᱥᱚᱨ ᱢᱟᱭ ᱫᱚᱦᱚ ᱠᱟᱜ ᱥᱟᱢᱟᱝ ᱨᱮ, ᱧᱮᱞ ᱩᱨᱩᱢ ᱞᱟᱹᱜᱤᱫ ᱫᱟᱲᱮ ᱮᱢ ᱠᱟᱜ ᱵᱚᱱᱟ᱾ ᱟᱫᱚ ᱟᱢ ᱪᱮᱫ ᱮᱢ ᱵᱟᱪᱷᱟᱣ ᱮᱫᱟ, ᱚᱱᱟ ᱞᱮᱠᱟ ᱛᱮᱜᱮ ᱵᱤᱪᱟᱹᱨ ᱨᱮᱭᱟᱜ ᱠᱩᱲᱟᱹᱭ ᱫᱚ ᱟᱢᱨᱮ ᱯᱟᱲᱟᱣ ᱟᱢᱟ᱾ ᱚᱱᱟᱭ ᱢᱮᱱᱮᱫ ᱠᱟᱱᱟ᱾ ᱛᱚ ᱢᱤᱢᱤᱫ ᱦᱚᱲ ᱫᱚ ᱟᱡᱟᱜ ᱵᱟᱪᱷᱟᱣ ᱡᱚᱝ ᱨᱮᱭᱟᱜ ᱜᱮ ᱠᱩᱲᱟᱹᱭ ᱫᱚᱭ ᱪᱤᱠᱟᱹᱭᱟ? ᱧᱟᱢ ᱡᱚᱝᱟ᱾ ᱛᱮᱦᱮᱧ ᱫᱚ ᱤᱥᱚᱨ ᱫᱚ ᱦᱩᱠᱩᱢ ᱠᱚ ᱮᱢ ᱠᱟᱱᱟ, ᱦᱩᱠᱩᱢ ᱫᱚᱦᱚᱭ ᱞᱟᱹᱜᱤᱫ, ᱡᱮᱢᱚᱱ ᱡᱤᱣᱮᱫ ᱵᱚᱱ ᱛᱟᱦᱮᱱ, ᱡᱮᱢᱚᱱ ᱩᱱᱤ ᱟᱵᱚ ᱞᱟᱹᱜᱤᱫ ᱵᱷᱟᱹᱜᱤ ᱠᱩᱲᱟᱹᱭ ᱮᱢ ᱫᱟᱲᱮᱭᱟᱵᱚᱱ, ᱚᱱᱟ ᱠᱚ ᱢᱮᱱᱛᱮ᱾ ᱢᱮᱱᱠᱷᱟᱱ ᱚᱱᱟ ᱵᱟᱵᱚᱱ ᱪᱟᱞᱟᱜ ᱠᱷᱟᱡ ᱛᱚᱵᱮ ᱫᱚ ᱟᱵᱚᱣᱟᱜ ᱠᱩᱲᱟᱹᱭ ᱫᱚ ᱪᱮᱫ ᱦᱩᱭ ᱫᱟᱲᱮᱭᱟᱜᱼᱟ? ᱦᱮᱸ? ᱚᱱᱟ ᱱᱚᱨᱚᱠ ᱜᱮ ᱦᱩᱭ ᱫᱟᱲᱮᱭᱟᱜᱼᱟ, ᱚᱱᱟ ᱡᱟᱭᱡᱩᱜᱽ ᱱᱚᱥᱴᱚ ᱜᱮ ᱦᱩᱭ ᱫᱟᱲᱮᱭᱟᱜᱼᱟ᱾ ᱚᱱᱟᱛᱮ ᱱᱚᱣᱟ ᱦᱚᱸᱭ ᱢᱮᱱᱮᱫ ᱠᱟᱱᱟ ᱵᱟᱝᱢᱟ ᱤᱥᱚᱨᱟᱜ ᱚᱠᱟᱴᱟᱜ ᱵᱤᱪᱟᱹᱨ ᱠᱟᱱ, ᱚᱱᱟ ᱫᱚ ᱪᱮᱫ ᱨᱮ ᱴᱟᱨᱦᱟᱣ ᱠᱟᱱᱟ? ᱩᱱᱤᱭᱟᱜ ᱦᱩᱠᱩᱢ ᱨᱮᱜᱮ᱾ 10 ᱦᱩᱠᱩᱢ ᱚᱠᱟᱭ ᱮᱢ ᱠᱟᱱ, ᱚᱱᱟ ᱟᱫᱷᱟᱨ ᱛᱮᱜᱮ ᱵᱤᱪᱟᱹᱨ ᱫᱚ ᱦᱩᱭᱩᱜᱼᱟ ᱢᱮᱱᱮᱫ ᱠᱟᱱ ᱱᱚᱰᱮ᱾ ᱪᱮᱫᱟᱜ ᱡᱮ ᱩᱱᱤᱭᱟᱜ ᱦᱩᱠᱩᱢ ᱚᱠᱚᱭ ᱵᱟᱭ ᱫᱚᱦᱚᱭ, ᱩᱱᱤ ᱫᱚ ᱤᱥᱚᱨ ᱵᱤᱨᱩᱫᱷ ᱠᱟᱱᱟᱭ᱾ ᱮᱱᱛᱮ ᱵᱚᱱ ᱵᱟᱰᱟᱭ ᱜᱮᱭᱟ, ᱦᱮᱸ? ᱠᱟᱹᱭ ᱫᱚ ᱚᱠᱚᱭᱮ ᱠᱟᱹᱭᱮᱫ ᱠᱟᱱᱟ? ᱚᱠᱚᱭ ᱫᱚ ᱦᱩᱠᱩᱢ ᱠᱚ ᱵᱮᱵᱟᱛᱟᱣᱮᱫ ᱠᱟᱱ, ᱵᱮᱟᱹᱭᱤᱱᱤᱭᱟᱜ ᱜᱮ ᱠᱟᱹᱭ ᱫᱚ ᱠᱟᱱᱟ᱾ ᱚᱱᱮ ᱚᱱᱟ ᱠᱟᱱ ᱜᱮᱭᱟ᱾ ᱚᱱᱟᱛᱮ ᱢᱮᱱᱮᱫ ᱠᱟᱱ ᱱᱚᱰᱮ ᱫᱚ, ᱚᱱᱟ 10 ᱦᱩᱠᱩᱢ ᱚᱠᱟᱴᱟᱜ ᱮ ᱮᱢ ᱟᱠᱟᱱ ᱤᱥᱚᱨ, ᱚᱱᱟ ᱟᱫᱷᱟᱨ ᱛᱮᱜᱮ ᱟᱡ ᱨᱮᱱ ᱦᱚᱲ ᱠᱚ ᱪᱤᱠᱟ ᱠᱚᱣᱟᱭ? ᱵᱤᱪᱟᱹᱨ ᱠᱚᱣᱟᱭ᱾ ᱚᱱᱟ ᱦᱚᱸᱵᱚᱱ ᱪᱮᱫ ᱠᱮᱫᱟ ᱡᱮ ᱟᱵᱚ ᱢᱤᱢᱤᱫ ᱦᱚᱲ ᱟᱵᱚᱣᱟᱜ ᱫᱟᱭᱤᱠ ᱠᱟᱱᱟ᱾ ᱚᱱᱮ ᱠᱩᱲᱟᱹᱭ ᱚᱠᱟᱴᱟᱜ ᱵᱚᱱ ᱧᱟᱢ ᱫᱚ, ᱟᱢ ᱪᱮᱫ ᱮᱢ ᱵᱟᱪᱷᱟᱣ ᱠᱟᱜᱼᱟ, ᱚᱱᱟ ᱞᱮᱠᱟᱜᱮ ᱠᱩᱲᱟᱹᱭ ᱫᱚᱢ ᱧᱟᱢᱟ᱾ ᱢᱮᱱᱠᱷᱟᱱ ᱤᱥᱚᱨ ᱫᱚ ᱟᱭᱟᱜ ᱠᱟᱹᱢᱤ ᱟᱠᱟᱜᱼᱟ, ᱟᱵᱚ ᱥᱟᱢᱟᱝ ᱨᱮ ᱫᱚᱦᱚ ᱟᱠᱟᱜᱼᱟ, ᱵᱷᱟᱹᱜᱤᱭᱟᱜ ᱵᱚᱱ ᱵᱟᱪᱷᱟᱣ ᱮᱫᱟ ᱥᱮ ᱚᱠᱟᱴᱟᱜ ᱵᱚᱱ ᱵᱟᱪᱷᱟᱣ ᱮᱫᱟ, ᱟᱵᱚ ᱨᱮ ᱠᱟᱱᱟ ᱥᱟᱱᱟᱢᱟᱜ᱾ ᱟᱫᱚ ᱚᱱᱟ ᱞᱮᱠᱟᱜᱮ ᱪᱮᱫ ᱟᱵᱚᱣᱟᱜ ᱫᱚ ᱵᱤᱪᱟᱹᱨ ᱦᱚᱸ ᱦᱩᱭᱩᱜᱼᱟ᱾ ᱟᱫᱚ ᱢᱟᱱᱚᱛᱟᱱ ᱠᱚ, ᱟᱫᱚ ᱱᱤᱛ ᱦᱚᱸ ᱥᱚᱢᱚᱭ ᱢᱮᱱᱟᱜ ᱛᱟᱵᱚᱱᱟ, ᱫᱮ ᱤᱥᱚᱨᱟᱜ ᱦᱚᱨ ᱨᱮᱵᱚᱱ ᱛᱟᱲᱟᱢ, ᱡᱮᱢᱚᱱ ᱵᱤᱪᱟᱹᱨ ᱫᱳᱥᱤ ᱚᱠᱛᱮ ᱨᱮ ᱤᱥᱚᱨ ᱫᱚ ᱟᱵᱚ ᱠᱩᱲᱟᱹᱭ ᱵᱷᱟᱹᱜᱤᱭᱟᱜ ᱮᱢ ᱫᱟᱲᱮᱭᱟᱵᱚᱱ᱾ ᱟᱹᱰᱤ ᱢᱚᱡᱽ ᱵᱚᱱ ᱪᱮᱫ ᱠᱮᱫᱟ ᱨᱳᱵᱵᱟᱨ ᱦᱤᱞᱳᱜ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱨᱮᱭᱟᱜ ᱯᱟᱴ, ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱫᱚᱥᱟᱨ ᱦᱤᱡᱩᱜ ᱞᱟᱦᱟᱨᱮ ᱵᱤᱪᱟᱹᱨ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱫᱮᱞᱟ ᱵᱚᱱ ᱪᱟᱞᱟᱜᱼᱟ ᱱᱚᱣᱟ ᱥᱳᱢᱵᱟᱨ ᱦᱤᱞᱳᱜ ᱯᱟᱴ, ᱟᱨ ᱱᱚᱰᱮ ᱵᱚᱱ ᱟᱸᱡᱚᱢ ᱠᱮᱫ ᱞᱮᱠᱟ ᱠᱤ ᱥᱟᱹᱨᱤᱜᱮ ᱟᱵᱚ ᱠᱚᱣᱟᱜ ᱵᱚᱱ ᱧᱮᱞ ᱠᱮᱭᱟ ᱵᱤᱪᱟᱹᱨ ᱦᱩᱭᱩᱜ ᱠᱟᱱᱟ, ᱟᱨ ᱚᱱᱟ ᱫᱚ ᱟᱨ ᱤᱥᱚᱨ ᱡᱤᱥᱩ ᱢᱟᱹᱥᱤ ᱨᱩᱣᱟᱹᱲ ᱦᱤᱡᱩᱜ ᱞᱟᱦᱟ ᱨᱮᱭᱟᱜ ᱵᱤᱪᱟᱹᱨ ᱱᱚᱣᱟ ᱫᱚ᱾ ᱟᱨ ᱱᱚᱣᱟ ᱵᱚᱱ ᱯᱟᱲᱦᱟᱣ ᱞᱮᱱᱠᱷᱟᱱ ᱱᱚᱣᱟ ᱫᱚ ᱤᱥᱚᱨᱟᱜ ᱦᱤᱡᱩᱜ ᱥᱚᱢᱚᱭ ᱚᱠᱛᱮ ᱞᱟᱦᱟ ᱨᱮᱭᱟᱜ ᱵᱤᱪᱟᱹᱨ ᱚᱠᱟᱴᱟᱜ ᱢᱮᱱᱟᱜᱼᱟ, ᱚᱱᱟ ᱱᱚᱰᱮ ᱪᱤᱠᱟᱹᱭᱮᱫ ᱠᱟᱱᱟ, ᱞᱟᱹᱭ ᱟᱵᱚᱱ ᱠᱟᱱᱟᱭ᱾ ᱱᱚᱸᱰᱮ ᱵᱚᱱ ᱯᱟᱲᱦᱟᱣ ᱞᱮᱱᱠᱷᱟᱱ ᱫᱟᱱᱤᱭᱮᱞ ᱨᱮᱭᱟᱜ 7 ᱨᱮᱭᱟᱜ 9 ᱠᱷᱚᱱ 14 ᱦᱚᱛᱮ ᱛᱮ ᱚᱸᱰᱮ ᱫᱚ ᱡᱤᱥᱩ ᱢᱟᱹᱥᱤ ᱵᱚᱱ ᱧᱮᱞᱮ ᱠᱟᱱᱟ ᱟᱨ ᱩᱱᱤᱭᱟᱜ ᱟᱹᱰᱤ ᱢᱚᱡᱽ ᱚᱸᱰᱮ ᱢᱩᱴᱷᱟᱹᱱᱮ ᱩᱫᱩᱜ ᱟᱠᱟᱫ ᱛᱟᱭᱟ, ᱪᱮᱫ ᱞᱮᱠᱟ ᱩᱱᱤ ᱫᱚ ᱡᱩᱞᱩᱜ ᱠᱟᱱ ᱥᱮᱸᱜᱮᱞ ᱞᱮᱠᱟ ᱥᱤᱝᱦᱟᱥᱚᱱ ᱨᱮ ᱫᱩᱲᱩᱵ ᱠᱟᱱᱟ᱾ ᱚᱱᱟ ᱪᱟᱠᱟ ᱦᱚᱸ ᱪᱤᱠᱟᱹᱜ ᱠᱟᱱᱟ, ᱚᱱᱟ ᱫᱚ ᱡᱩᱞᱩᱜ ᱠᱟᱱᱟ᱾ ᱟᱨ ᱵᱚᱦᱚᱜ ᱦᱚᱸᱵᱚᱱ ᱧᱮᱞ ᱛᱟᱭᱟ, ᱚᱱᱟ ᱫᱚ ᱢᱟᱨᱥᱟᱞ ᱟᱹᱰᱤ ᱵᱚᱞᱮ ᱪᱮᱫ ᱧᱮᱞᱚᱜ ᱠᱟᱱᱟ, ᱚᱱᱟ ᱦᱤᱢ ᱞᱮᱠᱟ ᱧᱮᱞᱚᱜ ᱠᱟᱱ ᱛᱟᱭᱟ᱾ ᱵᱚᱱ ᱧᱮᱞ ᱠᱮᱭᱟ ᱫᱟᱱᱤᱭᱮᱞ ᱟᱹᱰᱤ ᱢᱚᱡᱽ ᱚᱱᱟ ᱨᱮᱭᱟᱜ ᱞᱟᱹᱭᱮᱫ ᱠᱟᱱᱟ᱾ ᱟᱨ ᱚᱱᱠᱟ ᱵᱚᱱ ᱧᱮᱞ ᱞᱮᱠᱷᱟᱱ ᱢᱟᱛᱷᱟᱭ ᱨᱮᱭᱟᱜ 22 ᱨᱮᱭᱟᱜ 1 ᱠᱷᱚᱱ 14 ᱵᱚᱱ ᱯᱟᱲᱦᱟᱣ ᱞᱮᱱᱠᱷᱟᱱ ᱚᱸᱰᱮ ᱫᱚ ᱢᱮᱱ ᱠᱮᱭᱟ ᱵᱚᱱ ᱢᱤᱫᱴᱮᱱ ᱵᱟᱯᱞᱟ ᱥᱟᱯᱲᱟᱣ ᱨᱮᱭᱟᱜ ᱚᱸᱰᱮ ᱞᱟᱹᱭᱮᱫ ᱠᱟᱱᱟ᱾ ᱚᱸᱰᱮ ᱵᱚᱱ ᱧᱮᱞ ᱠᱮᱭᱟ ᱪᱮᱫ ᱞᱮᱠᱟ ᱢᱤᱫᱴᱮᱱ ᱨᱟᱡᱟ ᱫᱚᱭ ᱪᱤᱠᱟᱹ ᱠᱮᱫᱟ, ᱵᱟᱯᱞᱟᱭ ᱩᱱᱤ ᱫᱚᱭ ᱱᱮᱰᱟ ᱜᱚᱴᱟ ᱠᱟᱛᱮ ᱩᱱᱤ ᱫᱚᱭ ᱫᱤᱱ ᱠᱟᱜ ᱛᱟᱦᱮᱱᱟ᱾ ᱵᱤᱪᱠᱚᱢ ᱟᱭ ᱦᱚᱦᱚ ᱟᱠᱟᱫ ᱠᱚ ᱦᱚᱲ ᱫᱚ ᱵᱟᱠᱚ ᱦᱮᱡ ᱞᱮᱱᱟ ᱚᱱᱟ ᱵᱷᱚᱡᱽ ᱨᱮᱫᱚ᱾ ᱵᱤᱪᱠᱚᱢ ᱩᱱᱤ ᱢᱮᱛᱟ ᱠᱚ ᱠᱟᱱᱟ ᱟᱡᱨᱮᱱ ᱛᱤᱱᱟᱹᱜ ᱠᱟᱹᱢᱤ ᱠᱚ ᱠᱤ ᱫᱩ ᱪᱟᱞᱟᱜ ᱯᱮ ᱟᱨ ᱰᱟᱦᱟᱨ ᱠᱚᱨᱮ ᱪᱷᱟᱴᱠᱟ ᱠᱚᱨᱮ ᱡᱟᱦᱟᱸᱭ ᱜᱮᱯᱮ ᱧᱟᱢᱮᱫ ᱠᱚ ᱩᱱᱠᱩ ᱜᱮ ᱪᱤᱠᱟ ᱠᱚᱯᱮ, ᱟᱹᱜᱩ ᱠᱚᱯᱮ᱾ ᱟᱨ ᱱᱚᱰᱮ ᱵᱚᱱ ᱧᱮᱞ ᱠᱮᱭᱟ ᱠᱤ ᱚᱱᱟ ᱵᱟᱯᱞᱟ ᱨᱮᱦᱚᱸ ᱪᱮᱫ ᱧᱮᱞᱚᱜᱚᱜ ᱠᱟᱱᱟ, ᱢᱤᱫᱴᱮᱱ ᱵᱟᱯᱞᱟ ᱨᱮ ᱦᱚᱨᱚᱜ ᱟᱜ ᱢᱤᱫᱴᱮᱱ ᱠᱤᱪᱨᱤᱡ ᱧᱮᱞᱚᱜᱚᱜ ᱠᱟᱱᱟ ᱚᱸᱰᱮ᱾ ᱱᱚᱰᱮ ᱵᱚᱱ ᱧᱮᱞ ᱠᱮᱭᱟ, ᱱᱚᱣᱟ ᱫᱚ ᱯᱷᱮᱱ ᱠᱟᱛᱷᱟ ᱦᱚᱛᱮ ᱛᱮ ᱱᱚᱣᱟ ᱜᱮ ᱞᱟᱹᱭ ᱥᱚᱫᱚᱨ ᱵᱚᱱ ᱠᱟᱱᱟ ᱠᱤ ᱡᱤᱥᱩ ᱢᱟᱹᱥᱤ ᱦᱤᱡᱩᱜ ᱞᱟᱦᱟᱨᱮ ᱚᱠᱟ ᱡᱮ ᱵᱤᱪᱟᱹᱨ ᱦᱩᱭᱩᱜ, ᱚᱱᱟ ᱞᱟᱹᱜᱤᱫ ᱪᱮᱫ ᱟᱵᱚ ᱵᱚᱱ ᱥᱟᱯᱲᱟᱣ ᱜᱮᱭᱟ? ᱚᱱᱮ ᱵᱚᱱ ᱧᱮᱞ ᱠᱮᱭᱟ 1844 ᱨᱮ, ᱚᱱᱮ ᱵᱚᱱ ᱧᱮᱞ ᱠᱤ ᱱᱚᱣᱟ ᱵᱤᱪᱟᱹᱨ ᱫᱚ ᱮᱦᱚᱵ ᱴᱷᱤᱠ ᱠᱟᱱᱟ᱾ ᱟᱨ ᱵᱚᱱ ᱧᱮᱞ ᱞᱮᱠᱷᱟᱱ ᱚᱸᱰᱮ ᱯᱮ ᱫᱷᱟᱨᱟᱛᱮ ᱱᱚᱰᱮ ᱢᱮᱱᱫᱟ, ᱯᱮ ᱫᱷᱟᱨᱟᱛᱮ ᱱᱚᱰᱮ ᱫᱚ ᱵᱚᱱ ᱧᱮᱞ ᱠᱮᱭᱟ ᱪᱮᱫ ᱞᱮᱠᱟ ᱪᱮᱫ ᱵᱚᱱ ᱠᱟᱱᱟ ᱡᱤᱥᱩ ᱢᱟᱹᱥᱤ ᱟᱭᱟᱜ ᱵᱤᱪᱟᱹᱨᱮ ᱫᱚᱦᱚᱭᱟ᱾ ᱩᱱᱠᱩ ᱡᱮ ᱛᱤᱱᱟᱹᱜ ᱠᱚ ᱜᱚᱡ ᱟᱠᱟᱱ ᱫᱷᱚᱨᱚᱢᱟᱱ ᱠᱚ ᱥᱮ ᱵᱮᱫᱷᱚᱨᱚᱢᱟᱱ ᱦᱚᱲ ᱠᱚ, ᱩᱱᱠᱩ ᱫᱚᱠᱚ ᱪᱤᱠᱟ ᱠᱤ ᱟᱨ ᱪᱮᱫ ᱜᱮᱠᱚ, ᱩᱱᱠᱩᱣᱟᱜ ᱡᱟᱦᱟᱱᱟᱜ ᱦᱩᱫᱤᱥ ᱵᱩᱸᱫᱤᱥ ᱵᱟᱹᱱᱩᱜ ᱛᱟᱠᱚ᱾ ᱩᱱᱠᱩᱣᱟᱜ ᱪᱮᱫ ᱞᱮᱠᱟᱛᱮ ᱵᱚᱱ ᱧᱮᱞ ᱠᱮᱭᱟ ᱠᱤ ᱩᱱᱠᱩᱣᱟᱜ ᱪᱮᱫ ᱦᱩᱭᱩᱜᱼᱟ, ᱵᱤᱪᱟᱹᱨ ᱦᱩᱭᱩᱜᱼᱟ᱾ ᱛᱤᱱ ᱥᱚᱢᱚᱭ ᱵᱚᱞᱮ ᱢᱮᱱ ᱞᱮᱠᱷᱟᱡ ᱫᱚ ᱚᱱᱮ ᱡᱤᱥᱩ ᱢᱟᱹᱥᱤ ᱦᱤᱡᱩᱜ ᱠᱷᱟᱡ ᱫᱚ ᱡᱤᱣᱮᱫ ᱵᱤᱨᱤᱫᱚᱜ ᱥᱚᱢᱚᱭ ᱨᱮᱭᱟᱜ᱾ ᱟᱨ ᱵᱚᱱ ᱧᱮᱞ ᱠᱮᱭᱟ ᱱᱚᱰᱮ ᱫᱚᱥᱟᱨᱟᱜ ᱫᱚᱭ ᱢᱮᱱᱫᱟ, ᱛᱤᱱᱟᱹᱜ ᱦᱚᱸ ᱢᱮᱱᱮᱫ ᱠᱟᱱ ᱱᱤᱭᱟᱹ ᱫᱷᱟᱹᱨᱛᱤ ᱨᱮ ᱢᱮᱱᱟᱜ ᱠᱚ, ᱢᱮᱱᱫᱟᱭ ᱢᱟᱱᱣᱟ ᱠᱚ, ᱩᱱᱠᱩᱣᱟᱜ ᱦᱚᱸ ᱵᱤᱪᱟᱹᱨ ᱦᱩᱭᱩᱜᱼᱟ᱾ ᱟᱨ ᱛᱮᱥᱟᱨᱟᱜ ᱵᱚᱱ ᱧᱮᱞ ᱞᱮᱠᱷᱟᱡ ᱠᱤ ᱛᱤᱱᱟᱹᱜ ᱦᱚᱸ ᱢᱮᱱᱮᱫ ᱠᱟᱱ ᱱᱩᱠᱩ ᱠᱚ ᱚᱠᱚᱭ ᱠᱚ ᱢᱮᱱᱫᱟᱭ ᱱᱩᱠᱩ ᱫᱚᱠᱚ ᱪᱤᱠᱟᱹᱜ, ᱡᱤᱣᱮᱫ ᱨᱩᱣᱟᱹᱲᱚᱜ ᱠᱚ᱾ ᱩᱱᱠᱩ ᱫᱚ ᱵᱚᱞᱮ ᱤᱥᱥᱚᱨ ᱥᱮᱫ ᱠᱷᱚᱱ ᱚᱠᱟᱴᱟᱜ ᱵᱚᱱ ᱧᱮᱞ ᱠᱷᱟᱱ, ᱚᱱᱮ ᱵᱚᱱ ᱯᱟᱥᱴᱚᱨ ᱴᱷᱮᱱ ᱠᱷᱚᱱ ᱵᱚᱱ ᱟᱸᱡᱚᱢ ᱠᱮᱫ ᱠᱤ ᱡᱟᱭᱡᱩᱜᱽ ᱡᱤᱭᱚᱱ ᱞᱟᱹᱜᱤᱫ ᱥᱮ ᱡᱟᱭᱡᱩᱜᱽ ᱱᱚᱥᱴᱚᱜ ᱞᱟᱹᱜᱤᱫ᱾ ᱛᱚ ᱱᱚᱰᱮ ᱵᱚᱱ ᱧᱮᱞ ᱠᱮᱭᱟ, ᱥᱟᱹᱨᱤᱜᱮ ᱤᱥᱥᱚᱨᱟᱜ ᱵᱤᱪᱟᱹᱨ ᱫᱚ ᱠᱷᱟᱹᱴᱤ ᱜᱮ ᱢᱮᱱᱟᱜ ᱜᱮᱭᱟ᱾ ᱟᱨ ᱱᱚᱣᱟ ᱵᱤᱪᱟᱹᱨ ᱫᱚ ᱤᱥᱥᱚᱨ ᱦᱤᱡᱩᱜ ᱥᱮ ᱡᱤᱥᱩ ᱢᱟᱹᱥᱤ ᱦᱤᱡᱩᱜ ᱞᱟᱦᱟ ᱨᱮᱜᱮ ᱱᱚᱣᱟ ᱠᱚᱫᱚ ᱦᱩᱭᱩᱜᱼᱟ᱾ ᱟᱨ ᱱᱚᱰᱮ ᱵᱚᱱ ᱧᱮᱞ ᱠᱮᱭᱟ, ᱮᱱᱛᱮ ᱱᱚᱣᱟ ᱵᱤᱪᱟᱹᱨ ᱦᱩᱭᱩᱜ ᱫᱚ ᱟᱹᱰᱤ ᱡᱟᱹᱨᱩᱲ ᱠᱟᱱᱟ᱾ ᱮᱱᱛᱮ ᱥᱚᱥᱛᱚᱨ ᱵᱚᱱ ᱯᱟᱲᱦᱟᱣ ᱞᱮᱠᱷᱟᱱ, ᱱᱚᱣᱟ ᱡᱚᱦᱚᱱ ᱥᱚᱫᱚᱨᱟᱜ ᱨᱮ, ᱮᱱᱛᱮ ᱚᱱᱮ ᱵᱚᱱ ᱱᱚᱣᱟ 11 ᱨᱮᱭᱟᱜ ᱨᱮᱵᱚᱱ ᱯᱟᱲᱦᱟᱣ ᱞᱮᱱᱠᱷᱟᱱ ᱥᱮ 14 ᱨᱮᱭᱟᱜ 6, 7 ᱵᱚᱱ ᱯᱟᱲᱦᱟᱣ ᱞᱮᱱᱠᱷᱟᱱ, ᱮᱱᱛᱮ ᱚᱸᱰᱮ ᱟᱹᱰᱤ ᱢᱚᱡᱮ ᱞᱟᱹᱭ ᱥᱚᱫᱚᱨ ᱠᱟᱜ ᱵᱚᱱᱟ ᱠᱤ ᱤᱥᱥᱚᱨ ᱵᱚᱛᱚᱨᱟᱭ ᱯᱮ ᱟᱨ ᱩᱱᱤ ᱥᱮᱨᱮᱧ ᱚᱬᱦᱮᱣᱟᱭ ᱯᱮ᱾ ᱮᱱᱛᱮ ᱚᱱᱟ ᱫᱤᱱ ᱫᱚ ᱦᱤᱡᱩᱜ ᱠᱟᱱᱟ᱾ ᱮᱱᱛᱮ ᱩᱱᱤᱜᱮ ᱥᱤᱨᱡᱟᱹᱣᱤᱡ ᱠᱟᱱᱟᱭ, ᱩᱱᱤᱜᱮ ᱵᱚ ᱥᱤᱨᱡᱟᱹᱣ ᱠᱟᱜ ᱵᱚᱱᱟ᱾ ᱮᱱᱛᱮ ᱩᱱᱤ ᱫᱚ ᱥᱮᱨᱮᱧ ᱚᱬᱦᱮ ᱟᱹᱰᱤ ᱡᱟᱹᱨᱩᱲ ᱠᱟᱱ ᱛᱟᱵᱚᱱᱟ᱾ ᱟᱨ ᱱᱚᱰᱮ ᱵᱚᱱ ᱧᱮᱞ ᱠᱮᱭᱟ ᱠᱤ ᱪᱮᱫ ᱞᱮᱠᱟ ᱱᱚᱣᱟ ᱵᱚᱱ ᱧᱮᱞ ᱞᱮᱠᱷᱟᱱ, ᱡᱚᱦᱚᱱ ᱥᱚᱫᱚᱨᱟᱜ 14 ᱨᱮᱵᱚᱱ ᱯᱟᱲᱦᱟᱣ ᱞᱮᱱᱠᱷᱟᱱ, ᱱᱚᱣᱟ ᱯᱮ ᱫᱩᱛ ᱦᱚᱛᱮ ᱛᱮ ᱟᱵᱚ ᱱᱚᱣᱟ ᱜᱮ ᱪᱮᱦᱟᱣᱱᱟᱭ ᱮᱢᱟᱵᱚᱱ ᱠᱟᱱᱟ ᱠᱤ ᱱᱚᱣᱟ ᱫᱷᱟᱹᱨᱛᱤ ᱨᱮᱭᱟᱜ ᱵᱤᱪᱟᱹᱨ ᱫᱚ ᱢᱮᱱᱟᱜ ᱜᱮᱭᱟ᱾ ᱚᱱᱟ ᱞᱟᱹᱜᱤᱫ ᱥᱟᱯᱲᱟᱣ ᱛᱮᱭᱟᱨ ᱛᱟᱦᱮᱸ ᱠᱟᱭ ᱢᱮᱛᱟ ᱵᱚᱱ ᱠᱟᱱᱟ᱾ ᱪᱮᱫ ᱞᱮᱠᱟ ᱛᱮᱵᱚᱱ ᱥᱟᱯᱲᱟᱣ ᱛᱮᱭᱟᱨᱚᱜ ᱠᱟᱱᱟ? ᱱᱚᱰᱮ ᱢᱮᱱᱫᱟ ᱠᱤ ᱩᱱᱤᱭᱟᱜ ᱵᱤᱪᱟᱹᱨ ᱨᱮᱱᱟᱜ ᱫᱤᱱ ᱫᱚ ᱥᱮᱴᱮᱨ ᱴᱷᱤᱠ ᱠᱟᱱ ᱜᱮᱭᱟ᱾ ᱟᱨ ᱱᱤᱛᱚᱜ ᱵᱚᱱ ᱧᱮᱞᱮᱫ ᱠᱟᱱᱟ, ᱫᱷᱟᱹᱨᱛᱤ ᱨᱮᱦᱚᱸ ᱟᱭᱢᱟ ᱞᱮᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱛᱚ ᱱᱚᱣᱟ ᱛᱮᱵᱚᱱ ᱵᱟᱰᱟᱭ ᱠᱟᱜ ᱢᱟ, ᱤᱥᱥᱚᱨᱟᱜ ᱵᱤᱪᱟᱹᱨ ᱚᱠᱟᱴᱟᱜ ᱮ ᱢᱮᱱ ᱟᱠᱟᱫ ᱡᱮ ᱩᱱᱤ ᱦᱤᱡᱩᱜ ᱞᱟᱦᱟ ᱚᱱᱟ ᱠᱚ ᱵᱤᱪᱟᱹᱨ ᱦᱩᱭᱩᱜ, ᱚᱱᱟ ᱫᱚ ᱱᱤᱛᱚᱜ ᱫᱚ ᱮᱦᱚᱵ ᱴᱷᱤᱠ ᱠᱟᱱᱟ᱾ ᱫᱮᱞᱟ ᱵᱚᱱ ᱥᱚᱱᱛᱚᱨᱚᱜ ᱟᱨ ᱤᱥᱥᱚᱨ ᱥᱮᱫ ᱵᱚᱱ ᱟᱵᱚ ᱵᱚᱱ ᱪᱤᱠᱟᱹᱜ, ᱵᱤᱥᱣᱟᱹᱥ ᱨᱮᱵᱚᱱ ᱯᱟᱹᱛᱭᱟᱹᱣ ᱠᱮᱴᱮᱡᱚᱜ᱾ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ 1000 ᱵᱚᱪᱷᱚᱨ ᱨᱮᱭᱟᱜ ᱵᱤᱪᱟᱹᱨ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱵᱤᱧᱡᱩ᱾ ᱫᱮᱞᱟ ᱢᱚᱝᱜᱚᱞ ᱵᱟᱨ ᱦᱤᱞᱳᱜ ᱯᱟᱴ ᱵᱚᱱ ᱧᱮᱞᱟ᱾ ᱱᱚᱸᱰᱮᱱᱟᱜ ᱵᱚᱦᱚᱜ ᱠᱟᱛᱷᱟ ᱢᱮᱱᱫᱟᱭ 1000 ᱵᱚᱪᱷᱚᱨ ᱨᱮᱭᱟᱜ ᱵᱤᱪᱟᱹᱨ᱾ ᱵᱟᱭᱵᱮᱞ ᱟᱹᱰᱤ ᱢᱚᱡᱽ ᱛᱮ ᱟᱵᱚᱭ ᱞᱟᱹᱭ ᱟᱠᱟᱫ ᱵᱚᱱᱟᱭ ᱡᱤᱥᱩ ᱢᱟᱹᱥᱤᱭᱟᱜ ᱫᱚᱥᱟᱨ ᱦᱤᱡᱩᱜ ᱵᱟᱵᱚᱛ ᱨᱮ᱾ ᱟᱨ ᱚᱱᱟ ᱞᱟᱦᱟᱨᱮ ᱚᱠᱟᱴᱟᱜ ᱫᱚᱵᱚᱱ ᱧᱮᱞ ᱠᱮᱫᱟ, ᱩᱱᱤᱭᱟᱜ ᱦᱤᱡᱩᱜ ᱞᱟᱦᱟᱨᱮ ᱵᱤᱪᱟᱹᱨ᱾ ᱚᱱᱟ ᱵᱤᱪᱟᱹᱨ ᱫᱚ ᱧᱮᱞ ᱠᱮᱫᱟ ᱵᱚᱱ 1844 ᱨᱮ ᱮᱦᱚᱵ ᱠᱟᱱᱟ, ᱚᱠᱟ ᱨᱮᱫᱚ ᱡᱤᱥᱩ ᱢᱟᱹᱥᱤ ᱥᱚᱱᱚᱛ ᱡᱟᱭᱜᱟ ᱠᱷᱚᱱ ᱢᱟᱨᱟᱝ ᱥᱚᱱᱚᱛ ᱡᱟᱭᱜᱟ ᱨᱮ ᱪᱟᱞᱟᱣ ᱮᱱᱟᱭ᱾ ᱟᱨ ᱚᱱᱟ ᱵᱤᱪᱟᱹᱨ ᱪᱮᱫ ᱞᱮᱠᱟ ᱪᱟᱵᱟᱜᱼᱟ? ᱟᱫᱚ ᱩᱱᱤᱭᱟᱜ ᱫᱚᱥᱟᱨ ᱦᱤᱡᱩᱜ ᱦᱩᱭᱩᱜᱼᱟ᱾ ᱟᱨ ᱡᱚᱠᱷᱚᱱ ᱫᱚᱥᱟᱨ ᱦᱤᱡᱩᱜ ᱦᱩᱭᱩᱜᱼᱟ, ᱢᱮᱱᱫᱟᱭ, ᱩᱱᱤᱭᱟᱜ ᱫᱚᱥᱟᱨ ᱦᱤᱡᱩᱜ ᱨᱮ ᱥᱟᱱᱟᱢ ᱚᱠᱚᱭ ᱠᱚᱫᱚ ᱡᱤᱥᱩ ᱢᱟᱹᱥᱤ ᱨᱮᱠᱚ ᱜᱚᱡ ᱠᱟᱱᱟ, ᱯᱟᱹᱛᱭᱟᱹᱣ ᱠᱟᱱᱟ ᱠᱚ, ᱩᱱᱠᱩ ᱠᱚ ᱡᱤᱣᱮᱫ ᱵᱮᱨᱮᱫᱚᱜᱼᱟ᱾ ᱟᱨ ᱢᱮᱱᱫᱟᱭ, ᱡᱤᱣᱮᱫ ᱠᱚ ᱥᱟᱶᱛᱮ ᱩᱱᱠᱩ ᱫᱚ ᱦᱚᱭᱛᱮ ᱥᱮᱨᱢᱟ ᱨᱮᱠᱚ ᱨᱟᱠᱟᱵ ᱤᱫᱤ ᱦᱚᱪᱚᱜᱼᱟ᱾ ᱯᱟᱹᱦᱤᱞ ᱛᱮᱥᱟᱞᱳᱱᱤ 4 ᱨᱮᱭᱟᱜ 16 ᱟᱨ 17᱾ ᱫᱚᱥᱟᱨ ᱫᱚᱭ ᱢᱮᱱᱫᱟᱭ, ᱥᱟᱱᱟᱢ ᱫᱷᱚᱨᱚᱢᱟᱱ ᱠᱚ, ᱚᱠᱚᱭ ᱠᱚᱫᱚ ᱡᱤᱥᱩ ᱢᱟᱹᱥᱤ ᱥᱟᱶ ᱛᱮᱠᱚ ᱪᱟᱞᱟᱣ ᱦᱚᱪᱚᱜᱼᱟ, ᱩᱱᱠᱩ ᱢᱮᱱᱫᱟᱭ, ᱤᱥᱚᱨ ᱚᱠᱟᱨᱮ ᱡᱟᱭᱜᱟᱭ ᱥᱟᱯᱲᱟᱣ ᱠᱟᱫᱟᱭ, ᱡᱤᱥᱩ ᱢᱟᱹᱥᱤ ᱚᱠᱟᱨᱮ ᱡᱟᱭᱜᱟᱭ ᱥᱟᱯᱲᱟᱣ ᱠᱟᱫᱟᱭ, ᱚᱸᱰᱮ ᱠᱚ 1000 ᱵᱚᱪᱷᱚᱨ ᱠᱚ ᱛᱟᱦᱮᱱᱟ᱾ ᱚᱠᱟᱴᱟᱜ ᱡᱟᱭᱜᱟ ᱫᱚ ᱡᱤᱥᱩ ᱢᱟᱹᱥᱤ ᱥᱟᱯᱲᱟᱣ ᱠᱟᱫᱟᱭ, ᱡᱚᱦᱚᱱ ᱵᱷᱟᱜᱮ ᱥᱚᱢᱵᱟᱫ 14 ᱨᱮᱭᱟᱜ 1 ᱠᱷᱚᱱ 3 ᱵᱚᱱ ᱯᱟᱲᱦᱟᱣ ᱠᱷᱟᱡ, ᱚᱱᱮ ᱚᱱᱟ ᱡᱟᱭᱜᱟ ᱚᱠᱟ ᱨᱮᱫᱚ ᱡᱤᱥᱩ ᱢᱟᱹᱥᱤ ᱥᱟᱯᱲᱟᱣ ᱠᱟᱫᱟᱭ᱾ ᱛᱮᱥᱟᱨᱟᱜ ᱨᱮᱫᱚ ᱢᱮᱱᱫᱟᱭ, 1000 ᱵᱚᱪᱷᱚᱨ ᱢᱩᱪᱟᱹᱫ ᱨᱮ, ᱢᱮᱱᱫᱟᱭ, 1000 ᱵᱚᱪᱷᱚᱨ ᱢᱩᱪᱟᱹᱫ ᱨᱮᱫᱚ ᱚᱱᱟ ᱱᱟᱣᱟ ᱡᱮᱨᱩᱥᱟᱞᱮᱢ ᱟᱬᱜᱚ ᱦᱤᱡᱩᱜᱼᱟ ᱱᱤᱭᱟᱹ ᱫᱷᱟᱹᱨᱛᱤ ᱛᱮ, ᱟᱨ ᱚᱱᱟ ᱫᱚ ᱢᱮᱱᱫᱟᱭ ᱡᱟᱭᱡᱩᱜᱽ ᱨᱟᱡᱚᱥᱴᱤ ᱦᱩᱭᱩᱜᱼᱟ᱾ ᱟᱨ ᱚᱱᱟ ᱤᱭᱟᱹ ᱛᱮᱜᱮ ᱱᱚᱰᱮ ᱢᱮᱱᱫᱟᱭ ᱱᱤᱭᱟᱹ ᱯᱟᱴ ᱨᱮ, ᱚᱠᱚᱭ ᱠᱚᱫᱚ ᱵᱮᱫᱷᱚᱨᱚᱢ ᱠᱚ ᱜᱚᱡ ᱟᱠᱟᱱ ᱛᱟᱦᱮᱱᱟᱠᱚ, ᱩᱱᱠᱩ ᱫᱚ ᱢᱮᱱᱫᱟᱭ, ᱩᱱᱠᱩ ᱟᱨ ᱡᱤᱥᱩ ᱢᱟᱹᱥᱤ ᱦᱤᱡᱩᱜ ᱥᱚᱢᱚᱭ ᱨᱮ ᱚᱠᱚᱭ ᱠᱚ ᱩᱱᱤᱭᱟᱜ ᱨᱟᱛ ᱛᱮᱠᱚ ᱜᱩᱡᱩᱜᱼᱟ, ᱩᱱᱠᱩ ᱫᱚ ᱚᱱᱟ 1000 ᱵᱚᱪᱷᱚᱨ ᱟᱹᱣᱨᱤ ᱯᱩᱨᱟᱹᱜ ᱫᱷᱟᱹᱵᱤᱡ ᱩᱱᱠᱩ ᱫᱚ ᱵᱟᱠᱚ ᱡᱤᱣᱮᱫ ᱵᱮᱨᱮᱫᱚᱜᱼᱟ᱾ ᱟᱨ ᱚᱱᱟ ᱤᱭᱟᱹ ᱛᱮᱜᱮ ᱱᱚᱰᱮ ᱢᱮᱱᱫᱟᱭ ᱡᱮ ᱟᱵᱚ ᱛᱤᱱᱟᱹᱜ ᱢᱮᱱᱟᱜ ᱵᱚᱱᱟ ᱫᱷᱚᱨᱚᱢᱟᱱ ᱦᱚᱲ, ᱛᱤᱱᱟᱹᱜ ᱡᱤᱥᱩ ᱢᱟᱹᱥᱤ ᱥᱟᱶᱛᱮ ᱩᱱᱤᱭᱟᱜ ᱦᱤᱡᱩᱜ ᱨᱮᱠᱚ ᱥᱮᱞᱮᱫᱚᱜᱼᱟ, ᱩᱱᱤ ᱥᱟᱶ ᱛᱮᱠᱚ ᱪᱟᱞᱟᱜᱼᱟ, ᱚᱱᱟ 1000 ᱵᱚᱪᱷᱚᱨ ᱟᱵᱚ ᱚᱸᱰᱮ ᱪᱮᱫ ᱵᱚᱱ ᱪᱤᱠᱟᱹᱭᱟ? ᱚᱱᱟ ᱟᱹᱰᱤ ᱢᱚᱡᱽ ᱵᱟᱭᱵᱮᱞ ᱟᱵᱚᱭ ᱞᱟᱹᱭ ᱵᱚᱱ ᱠᱟᱱᱟ᱾ ᱡᱩᱫᱤ ᱟᱵᱚ ᱯᱟᱹᱦᱤᱞ ᱠᱚᱨᱤᱱᱛᱷᱤ ᱨᱮᱭᱟᱜ ᱯᱩᱛᱷᱤ 6 ᱨᱮᱭᱟᱜ 2-3 ᱵᱚᱱ ᱯᱟᱲᱦᱟᱜᱼᱟ, ᱟᱨ ᱡᱚᱦᱚᱱ ᱥᱚᱫᱚᱨ 20 ᱨᱮᱭᱟᱜ 4 ᱠᱷᱚᱱ 6 ᱡᱩᱫᱤ ᱯᱟᱲᱦᱟᱜ ᱟᱵᱚᱱ, ᱟᱵᱚ ᱵᱚᱱ ᱧᱟᱢᱟ ᱡᱮ ᱢᱮᱱᱫᱟᱭ, ᱪᱮᱫ ᱵᱟᱯᱮ ᱵᱟᱰᱟᱭᱟ ᱟᱯᱮ ᱫᱚ? ᱢᱮᱱᱫᱟᱭ, ᱥᱚᱱᱚᱛ ᱠᱚᱫᱚ ᱫᱷᱟᱹᱨᱛᱤ ᱨᱮᱱ ᱠᱚᱠᱚ ᱵᱤᱪᱟᱹᱨ ᱠᱚᱣᱟ᱾ ᱛᱤᱱᱟᱹᱜ ᱢᱚᱡᱽ ᱚᱯᱥᱚᱨ ᱟᱵᱚ ᱵᱚᱱ ᱧᱟᱢᱟ ᱡᱮ ᱟᱵᱚ ᱫᱷᱟᱹᱨᱛᱤ ᱨᱮᱱ ᱚᱠᱚᱭ ᱠᱚᱫᱚ ᱵᱮᱫᱷᱚᱨᱚᱢ ᱠᱟᱱᱟ, ᱩᱱᱠᱩᱣᱟᱜ ᱵᱤᱪᱟᱹᱨ ᱞᱟᱹᱜᱤᱫ ᱟᱵᱚ ᱚᱯᱥᱚᱨ ᱵᱚᱱ ᱧᱟᱢᱟ᱾ ᱢᱮᱱᱫᱟᱭ, ᱱᱤᱭᱟᱹ ᱚᱠᱟᱴᱟᱜ ᱵᱤᱪᱟᱹᱨ ᱨᱮᱭᱟᱜ ᱚᱠᱛᱮ ᱥᱮ ᱫᱷᱟᱨᱟ, ᱱᱤᱭᱟᱹ ᱢᱮᱱᱫᱟᱭ ᱤᱥᱥᱚᱨ ᱵᱟᱵᱟ ᱫᱚ ᱟᱵᱚᱭ ᱚᱯᱥᱚᱨᱮ ᱮᱢᱟᱵᱚᱱ ᱠᱟᱱᱟᱭ, ᱡᱮᱢᱚᱱ ᱚᱠᱚᱭ ᱠᱚᱫᱚ ᱤᱥᱥᱚᱨ ᱵᱟᱵᱟ ᱠᱚ ᱦᱮᱱᱚᱥᱛᱟ ᱞᱮᱫᱮ᱾ ᱵᱤᱥᱮᱥ ᱟᱵᱚ ᱡᱩᱫᱤᱢ ᱧᱮᱞᱟ, ᱢᱮᱱᱫᱟᱭ ᱟᱵᱚ ᱫᱩᱛ ᱠᱚᱦᱚᱸ ᱵᱤᱪᱟᱹᱨ ᱠᱚ ᱞᱟᱹᱜᱤᱫ ᱥᱚᱢᱚᱭ ᱟᱵᱚ ᱵᱚᱱ ᱮᱢ ᱦᱚᱪᱚᱜᱼᱟ, ᱟᱵᱚ ᱫᱩᱛ ᱠᱚᱦᱚᱸ ᱵᱚᱱ ᱵᱤᱪᱟᱹᱨ ᱠᱚᱣᱟ᱾ ᱟᱫᱚ ᱪᱮᱫᱟᱜ ᱡᱮ ᱥᱮᱨᱢᱟ ᱜᱚᱰᱮᱛ ᱚᱠᱚᱭᱴᱟᱜ ᱫᱚ ᱞᱩᱥᱤᱯᱷᱟᱨ ᱵᱚᱱ ᱢᱮᱛᱟᱭ ᱠᱟᱱ ᱛᱟᱦᱮᱱᱟ, ᱩᱱᱤ ᱞᱩᱥᱤᱯᱷᱟᱨ ᱫᱚ ᱥᱮᱨᱢᱟ ᱨᱮ ᱤᱥᱥᱚᱨᱟᱜ ᱵᱤᱨᱩᱫᱷ ᱮ ᱠᱟᱹᱢᱤ ᱠᱮᱫᱟᱭ ᱟᱨ ᱥᱮᱨᱢᱟ ᱜᱚᱰᱮᱛ ᱯᱮ ᱵᱷᱟᱜᱽ ᱨᱮᱱ ᱢᱤᱫ ᱵᱷᱟᱜᱽ ᱫᱚᱭ ᱩᱱᱤ ᱵᱩᱞᱟᱹᱣ ᱠᱮᱫ ᱠᱚᱣᱟᱭ᱾ ᱟᱨ ᱩᱱᱠᱩ ᱫᱚᱠᱚ ᱢᱮᱱ ᱠᱮᱫᱟ, ᱤᱥᱥᱚᱨ ᱫᱚ ᱵᱟᱭ ᱱᱮᱭᱟᱭ ᱜᱮᱭᱟᱭ ᱢᱮᱱᱛᱮ, ᱥᱮ ᱤᱥᱥᱚᱨ ᱫᱚ ᱟᱡ ᱨᱮᱱ ᱦᱚᱲ ᱠᱚᱭ ᱡᱚᱨᱢᱚᱴᱮᱫ ᱠᱚᱣᱟᱭ ᱢᱮᱱᱛᱮ᱾ ᱟᱫᱚ ᱚᱱᱟ ᱯᱨᱚᱥᱮᱥ ᱨᱮ, ᱚᱱᱟ ᱚᱠᱟ ᱥᱚᱢᱚᱭ 1000 ᱵᱚᱪᱷᱚᱨ, ᱩᱱ ᱥᱚᱢᱚᱭ ᱨᱮ ᱱᱤᱭᱟᱹ ᱟᱵᱚ ᱵᱚᱱ ᱵᱩᱡᱷᱟᱹᱣ ᱦᱚᱪᱚ ᱠᱚ ᱫᱟᱲᱮᱭᱟᱠᱚᱣᱟ ᱡᱮ ᱱᱤᱭᱟᱹ ᱵᱚᱱ ᱞᱟᱹᱭ ᱥᱚᱫᱚᱨ ᱫᱟᱲᱮᱭᱟᱜᱼᱟ ᱡᱮ ᱤᱥᱥᱚᱨ ᱵᱟᱵᱟ ᱫᱚ ᱱᱮᱭᱟᱭ ᱠᱟᱱ ᱜᱮᱭᱟᱭ᱾ ᱟᱨ ᱚᱱᱟ ᱟᱵᱚ ᱵᱚᱱ ᱥᱚᱫᱚᱨᱟ᱾ ᱟᱨ ᱚᱠᱚᱭ ᱠᱚᱫᱚ ᱩᱱᱠᱩ ᱫᱳᱥᱤᱭᱟᱱ ᱠᱟᱱᱟ ᱠᱚ, ᱩᱱᱠᱩ ᱥᱟᱭᱛᱟᱱ ᱥᱟᱶᱛᱮ ᱠᱚ ᱧᱩᱨᱦᱟᱹ ᱦᱚᱪᱚ ᱞᱮᱱᱟ, ᱩᱱᱠᱩ ᱫᱳᱥᱤ ᱠᱚ ᱥᱟᱹᱵᱤᱛ ᱩᱛᱟᱹᱨᱚᱜᱼᱟ᱾ ᱟᱨ ᱚᱱᱟ 1000 ᱵᱚᱪᱷᱚᱨ ᱛᱟᱭᱚᱢ ᱢᱮᱱᱫᱟᱭ ᱚᱱᱟ ᱡᱟᱭᱡᱩᱜᱽ ᱱᱚᱥᱴᱚ ᱨᱮᱠᱚ ᱱᱚᱥᱴᱚ ᱩᱛᱟᱹᱨᱚᱜᱼᱟ᱾ ᱡᱩᱫᱤ ᱟᱵᱚ ᱱᱤᱛᱚᱜ ᱟᱵᱚᱣᱟᱜ ᱦᱩᱭᱩᱜ ᱠᱟᱱᱟ ᱚᱠᱟᱴᱟᱜ ᱵᱤᱪᱟᱹᱨ, 1844 ᱠᱷᱚᱱ ᱚᱠᱟᱴᱟᱜ ᱮᱦᱚᱵ ᱠᱟᱱᱟ, ᱫᱷᱟᱹᱨᱛᱤ ᱨᱮᱱ ᱥᱟᱱᱟᱢ ᱠᱚᱣᱟᱜ ᱱᱤᱭᱟᱹ ᱫᱚ ᱫᱟᱭᱟ ᱨᱮᱭᱟᱜ ᱵᱟᱵᱚᱛ ᱨᱮ ᱵᱤᱪᱟᱹᱨ ᱦᱩᱭᱩᱜ ᱠᱟᱱᱟ᱾ ᱢᱤᱫ ᱫᱤᱱ ᱦᱤᱞᱳᱜ ᱱᱤᱭᱟᱹ ᱫᱟᱭᱟ ᱨᱮᱭᱟᱜ ᱫᱩᱣᱟᱨᱟ ᱫᱚ ᱵᱚᱱᱫᱚᱜᱼᱟ᱾ ᱟᱨ ᱚᱱᱟ ᱫᱩᱣᱟᱨᱟ ᱵᱚᱱᱫᱚ ᱞᱮᱠᱷᱟᱡ ᱫᱚ ᱚᱱᱟ ᱱᱤᱭᱟᱹ ᱵᱤᱪᱟᱹᱨ ᱮᱦᱚᱵᱚᱜᱼᱟ᱾ ᱩᱱ ᱥᱚᱢᱚᱭ ᱨᱮᱫᱚ ᱟᱵᱚᱣᱟᱜ ᱢᱚᱱᱮ ᱟᱹᱪᱩᱨ ᱥᱚᱢᱚᱭ ᱫᱚ ᱟᱨ ᱫᱚ ᱵᱟᱝ ᱛᱟᱦᱮᱱᱟ᱾ ᱱᱤᱭᱟᱹ ᱞᱟᱹᱜᱤᱫ ᱜᱮ ᱵᱤᱪᱟᱹᱨ ᱦᱩᱭᱩᱜᱼᱟ ᱡᱮ ᱟᱵᱚ ᱡᱟᱭᱡᱩᱜᱽ ᱡᱤᱭᱚᱱ ᱥᱮ ᱡᱟᱭᱡᱩᱜᱽ ᱢᱚᱨᱚᱱ, ᱚᱱᱮ ᱚᱱᱟ ᱛᱷᱤᱨᱟᱹᱝ ᱞᱟᱹᱜᱤᱫ ᱜᱮ, ᱵᱤᱪᱟᱹᱨ ᱥᱚᱫᱚᱨ ᱞᱟᱹᱜᱤᱫ ᱜᱮ ᱚᱱᱟ ᱵᱤᱪᱟᱹᱨ ᱫᱚ ᱦᱩᱭᱩᱜᱼᱟ᱾ ᱟᱨ ᱚᱱᱟ ᱛᱟᱭᱚᱢ ᱢᱮᱱᱫᱟᱭ, ᱚᱸᱰᱮ ᱫᱚ ᱟᱵᱚᱣᱟᱜ ᱡᱤᱱᱟᱹᱜ ᱠᱷᱟᱱᱤ ᱟᱵᱚᱣᱟᱜ ᱠᱟᱹᱢᱤ ᱢᱮᱱᱟᱜᱼᱟ, ᱠᱟᱹᱢᱤ ᱠᱚ ᱥᱚᱫᱚᱨᱚᱜᱼᱟ, ᱯᱩᱛᱷᱤ ᱚᱴᱟᱜᱚᱜᱼᱟ, ᱢᱮᱱᱫᱟᱭ ᱯᱩᱛᱷᱤ ᱚᱴᱟᱜᱚᱜᱼᱟ, ᱟᱵᱚᱣᱟᱜ ᱠᱟᱹᱢᱤ ᱠᱚ ᱥᱚᱫᱚᱨᱚᱜᱼᱟ᱾ ᱟᱨ ᱟᱵᱚ ᱫᱚᱵᱚᱱ ᱩᱱ ᱥᱚᱢᱚᱭ ᱨᱮᱵᱚᱱ ᱥᱟᱹᱵᱤᱛ ᱩᱛᱟᱹᱨᱚᱜᱼᱟ ᱡᱮ ᱟᱵᱚ ᱫᱚ ᱫᱷᱚᱨᱚᱢ ᱦᱚᱲ ᱠᱟᱱᱟ ᱵᱚᱱ, ᱟᱵᱚ ᱫᱚ ᱞᱮᱠ ᱢᱮᱱᱟᱜ ᱵᱚᱱᱟ ᱡᱮ ᱤᱥᱥᱚᱨ ᱥᱟᱶᱛᱮ ᱛᱟᱦᱮᱱ᱾ ᱟᱨ ᱚᱸᱰᱮ ᱱᱤᱭᱟᱹ ᱦᱚᱸ ᱥᱚᱫᱚᱨ ᱩᱛᱟᱹᱨᱚᱜᱼᱟ, ᱚᱠᱚᱭ ᱠᱚᱫᱚ ᱠᱚ ᱠᱟᱹᱭ ᱠᱟᱫᱟ, ᱚᱠᱚᱭ ᱠᱚ ᱤᱥᱥᱚᱨᱟᱜ ᱦᱮᱱᱚᱥᱛᱟᱣ ᱠᱟᱫᱟ ᱠᱚ, ᱩᱱᱠᱩ ᱦᱚᱸᱠᱚ ᱥᱟᱹᱵᱤᱛ ᱩᱛᱟᱹᱨᱚᱜᱼᱟ ᱡᱮ ᱟᱯᱮ ᱫᱚ ᱡᱟᱭᱡᱩᱜᱽ ᱢᱚᱨᱚᱱ ᱨᱮ ᱥᱮᱞᱮᱫᱚᱜ᱾ ᱟᱨ ᱩᱱ ᱥᱚᱢᱚᱭ ᱚᱱᱟ ᱤᱭᱟᱹ ᱛᱮᱜᱮ ᱢᱮᱱᱫᱟᱭ, ᱢᱩᱪᱟᱹᱫ ᱨᱮᱫᱚ ᱡᱚᱠᱷᱚᱱ ᱡᱤᱥᱩ ᱢᱟᱹᱥᱤ ᱚᱱᱮ ᱱᱟᱣᱟ ᱡᱮᱨᱩᱥᱟᱞᱮᱢ ᱥᱟᱶᱛᱮ ᱡᱤᱱᱟᱹᱜ ᱠᱚ ᱤᱫᱤ ᱦᱚᱪᱚ ᱥᱚᱱᱚᱛ ᱠᱚ ᱱᱟᱣᱟ ᱡᱮᱨᱩᱥᱟᱞᱮᱢ ᱥᱮᱫ ᱠᱚ ᱯᱷᱮᱰ ᱦᱤᱡᱩᱜ, ᱩᱱ ᱥᱚᱢᱚᱭ ᱨᱮ ᱢᱮᱱᱫᱟᱭ ᱡᱮ ᱫᱷᱟᱹᱨᱛᱤ ᱨᱮᱱ ᱡᱤᱱᱟᱹᱜ ᱢᱮᱱᱟᱜ ᱠᱚᱣᱟ, ᱢᱮᱱᱫᱟᱭ ᱥᱚᱭᱛᱟᱱ ᱦᱚᱸ ᱤᱠᱲᱩᱢ ᱠᱟᱛᱮ ᱩᱱᱤ ᱠᱚ ᱰᱚᱵᱚᱜ ᱟᱭᱟ᱾ ᱢᱮᱱᱠᱷᱟᱱ ᱩᱱ ᱥᱚᱢᱚᱭ ᱨᱮᱫᱚ ᱟᱨ ᱫᱚᱥᱟᱨ ᱚᱯᱥᱚᱨ ᱫᱚ ᱵᱟᱝ ᱛᱟᱦᱮᱱᱟ ᱩᱱᱤ ᱟᱸᱜᱚᱪᱮ ᱞᱟᱹᱜᱤᱫ᱾ ᱢᱮᱱᱠᱷᱟᱱ ᱩᱱ ᱥᱚᱢᱚᱭ ᱨᱮᱫᱚ ᱱᱚᱥᱴᱚ ᱟᱨ ᱱᱚᱥᱴᱚᱜ ᱜᱮ ᱦᱩᱭᱩᱜᱼᱟ᱾ ᱫᱮᱞᱟ ᱚᱱᱟ ᱤᱭᱟᱹᱛᱮ, ᱫᱮᱞᱟ ᱡᱮᱢᱚᱱ ᱟᱵᱚ ᱵᱚᱱ ᱥᱟᱯᱲᱟᱣ ᱱᱤᱭᱟᱹ ᱚᱠᱛᱮ ᱨᱮ, ᱡᱮᱢᱚᱱ ᱟᱵᱚ ᱦᱚᱸ ᱚᱱᱟ ᱫᱚᱥᱟᱨ ᱡᱤᱣᱮᱫ ᱵᱮᱨᱮᱫ ᱨᱮ, ᱡᱤᱣᱮᱫ ᱵᱮᱨᱮᱫᱚᱜ ᱫᱚᱥᱟᱨ ᱦᱤᱡᱩᱜ ᱨᱮ, ᱩᱱᱤᱭᱟᱜ ᱦᱤᱡᱩᱜ ᱨᱮ ᱟᱵᱚ ᱦᱚᱸᱵᱚᱱ ᱡᱮᱢᱚᱱ ᱵᱚᱱ ᱥᱮᱞᱮᱫᱚᱜ᱾ ᱢᱮᱱᱫᱟᱭ, ᱚᱠᱚᱭ ᱠᱚᱫᱚ ᱫᱚᱥᱟᱨ ᱦᱤᱡᱩᱜ ᱨᱮᱠᱚ ᱛᱤᱸᱜᱩ ᱴᱟᱨᱦᱟᱜ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱫᱮᱞᱟ ᱚᱱᱟ ᱡᱟᱭᱡᱩᱜᱽ ᱡᱤᱭᱚᱱ ᱧᱟᱢ ᱞᱟᱹᱜᱤᱫ ᱡᱮᱢᱚᱱ ᱵᱚᱱ ᱠᱩᱨᱩᱢᱩᱴᱩᱭ ᱟᱨ ᱡᱟᱢᱟᱲ ᱠᱟᱭ ᱡᱮᱢᱚᱱ ᱵᱚᱱ ᱛᱟᱦᱮᱱ, ᱡᱮᱢᱚᱱ ᱩᱱᱤᱭᱟᱜ ᱦᱤᱡᱩᱜ ᱨᱮ ᱟᱵᱚ ᱛᱤᱸᱜᱩ ᱴᱟᱨᱦᱟᱣ ᱵᱚᱱ ᱛᱟᱦᱮᱸ ᱫᱟᱲᱮᱭᱟᱜ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱠᱟᱹᱢᱤ ᱞᱮᱠᱟᱛᱮ ᱵᱤᱪᱟᱹᱨ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱱᱚᱰᱮ ᱵᱩᱫᱷᱵᱟᱨ ᱦᱤᱞᱳᱜ ᱯᱟᱴ ᱨᱮᱵᱚᱱ ᱧᱮᱞ ᱞᱮᱠᱷᱟᱡ ᱢᱮᱱᱮᱫ ᱠᱟᱱᱟᱭ ᱠᱟᱹᱢᱤ ᱞᱮᱠᱟᱛᱮ ᱵᱤᱪᱟᱹᱨ᱾ ᱡᱩᱫᱤ ᱢᱟᱨᱮ ᱱᱤᱭᱚᱢ ᱨᱮᱵᱚᱱ ᱯᱟᱲᱦᱟᱣ ᱞᱮᱱᱠᱷᱟᱡ ᱤᱥᱥᱚᱨ ᱵᱟᱵᱟ ᱫᱚ ᱟᱹᱰᱤ ᱜᱮ ᱢᱮᱱᱫᱟᱭ, ᱟᱹᱰᱤ ᱛᱮ ᱢᱮᱱᱠᱷᱟᱡ ᱫᱚ ᱮᱠᱫᱚᱢ ᱠᱚᱴᱷᱳᱨ ᱥᱮᱵᱚᱱ ᱢᱮᱱ ᱠᱮᱭᱟ ᱵᱚᱱ ᱟᱹᱰᱤ ᱜᱮ ᱱᱚᱣᱟ ᱵᱤᱪᱟᱹᱨ ᱨᱮ ᱟᱹᱰᱤ ᱜᱮ ᱪᱤᱠᱟ ᱜᱮ ᱩᱱᱤ ᱫᱚᱭ ᱠᱮᱴᱮᱡ ᱟᱹᱱᱤᱡ ᱦᱚᱲ ᱥᱮ ᱢᱤᱫᱴᱮᱱ ᱵᱚᱞᱮ ᱱᱚᱝᱠᱟᱱ ᱚᱱᱟᱨᱮ ᱵᱚᱞᱮ ᱛᱤᱸᱜᱩ ᱴᱟᱨᱦᱟᱣ ᱟᱠᱟᱱ ᱞᱮᱠᱟᱱ ᱩᱱᱤ ᱫᱚᱠᱚ ᱥᱚᱫᱚᱨ ᱟᱠᱟᱫᱮᱭᱟ᱾ ᱟᱨ ᱵᱚᱱ ᱧᱮᱞ ᱠᱷᱟᱡ, ᱛᱚᱵᱮ ᱪᱮᱫ ᱠᱩᱠᱞᱤ ᱱᱚᱰᱮ ᱧᱟᱢᱚᱜᱚᱜ ᱠᱟᱱᱟ ᱠᱤ ᱛᱚᱵᱮ ᱤᱥᱥᱚᱨ ᱫᱚ ᱪᱮᱫ ᱵᱟᱭ ᱫᱩᱞᱟᱹᱲ ᱵᱚᱱ ᱜᱮᱭᱟ ᱥᱮ ᱵᱟᱭ ᱫᱩᱞᱟᱹᱲ ᱜᱮᱭᱟ? ᱠᱟᱹᱢᱤ ᱞᱮᱠᱟᱛᱮ ᱱᱚᱰᱮ ᱫᱚ ᱢᱮᱱ ᱞᱮᱠᱷᱟᱡ ᱫᱚ ᱵᱤᱪᱟᱹᱨ ᱦᱩᱭᱩᱜ ᱠᱟᱱᱟ᱾ ᱛᱚ ᱚᱱᱮ ᱚᱱᱠᱟ ᱜᱮ ᱤᱥᱥᱚᱨᱟᱜ ᱦᱚᱸ ᱢᱤᱫᱴᱮᱡ ᱪᱮᱫ ᱢᱮᱱᱟᱜ ᱛᱟᱭᱟ, ᱵᱤᱪᱟᱹᱨ ᱨᱮᱭᱟᱜ ᱢᱤᱫᱴᱮᱡ ᱫᱷᱟᱨᱟ ᱢᱮᱱᱟᱜ ᱛᱟᱭᱟ᱾ ᱠᱟᱹᱢᱤ ᱞᱮᱠᱟᱛᱮ ᱵᱤᱪᱟᱹᱨ ᱵᱚᱱ ᱧᱮᱞ ᱞᱮᱠᱷᱟᱡ ᱱᱚᱰᱮ ᱡᱩᱫᱤ ᱵᱚᱱ ᱱᱚᱰᱮ ᱥᱟᱵᱟᱫ ᱯᱟᱴ ᱮ ᱞᱟᱹᱭ ᱵᱚᱱ ᱠᱟᱱ ᱞᱮᱠᱟ, ᱡᱩᱫᱤ ᱩᱱᱤ ᱫᱩᱞᱟᱹᱲ ᱟᱠᱚ ᱠᱟᱱ ᱠᱷᱟᱡ, ᱛᱚᱵᱮ ᱠᱷᱟᱱ ᱫᱚ ᱪᱮᱫ ᱠᱟᱱᱟ, ᱵᱟᱹᱲᱤᱡ ᱠᱟᱹᱢᱤ ᱦᱚᱛᱮ ᱛᱮ ᱱᱚᱣᱟ ᱫᱚ ᱵᱮᱫᱷᱚᱨᱚᱢ ᱥᱮᱫ ᱪᱤᱠᱟ ᱤᱫᱤᱜ ᱠᱟᱱᱟ, ᱞᱟᱦᱟ ᱤᱫᱤᱜ ᱠᱟᱱᱟ᱾ ᱡᱩᱫᱤ ᱩᱱᱤ ᱪᱤᱠᱟᱹᱭᱮᱫ ᱠᱚ ᱠᱟᱱ, ᱢᱮᱱᱫᱟ ᱱᱚᱰᱮ, ᱢᱮᱱᱠᱷᱟᱱ ᱡᱩᱫᱤ ᱩᱱᱤ ᱵᱟᱭ ᱵᱤᱪᱟᱹᱨᱮᱫ ᱠᱟᱱ ᱠᱷᱟᱱ, ᱢᱮᱱᱫᱟ ᱵᱟᱭ ᱵᱤᱪᱟᱹᱨᱮᱫ ᱠᱟᱱ ᱠᱷᱟᱱ, ᱚᱱᱟ ᱫᱚ ᱪᱤᱠᱟᱹᱜ ᱠᱟᱱᱟ, ᱚᱱᱟ ᱦᱚᱸ ᱵᱟᱝ ᱢᱚᱡᱽ ᱦᱩᱭᱩᱜ ᱠᱟᱱᱟ᱾ ᱪᱮᱫᱟᱜ ᱠᱤ ᱚᱠᱟᱨᱮ ᱫᱩᱞᱟᱹᱲ ᱛᱟᱦᱮᱱᱟ, ᱚᱸᱰᱮ ᱫᱚ ᱵᱤᱪᱟᱹᱨ ᱛᱟᱦᱮᱱᱟ, ᱟᱨ ᱵᱤᱪᱟᱹᱨ ᱨᱮᱜᱮ ᱪᱮᱫ ᱢᱮᱱᱟᱜᱼᱟ, ᱫᱩᱞᱟᱹᱲ ᱫᱚ ᱩᱠᱩ ᱜᱮᱭᱟ᱾ ᱱᱚᱰᱮ ᱵᱚᱱ ᱧᱮᱞ ᱞᱮᱠᱷᱟᱡ, ᱥᱟᱹᱨᱤᱜᱮ ᱤᱥᱥᱚᱨ ᱫᱚ ᱟᱵᱚ ᱵᱚᱭ ᱪᱤᱠᱟ ᱵᱚᱱ ᱠᱟᱱᱟ, ᱩᱱᱤ ᱫᱚᱭ ᱵᱤᱪᱟᱹᱨ ᱵᱚᱱ ᱠᱟᱱᱟ, ᱥᱟᱶᱛᱮ ᱟᱵᱚ ᱠᱚᱭ ᱫᱟᱭᱟ ᱫᱩᱞᱟᱹᱲ ᱵᱚᱱ ᱠᱟᱱᱟᱭ᱾ ᱟᱵᱚᱣᱟᱜ ᱪᱚᱞ ᱪᱚᱞᱚᱱ, ᱟᱵᱚᱣᱟᱜ ᱠᱟᱹᱢᱤ ᱦᱚᱛᱮ ᱛᱮ ᱩᱱᱤ ᱫᱚᱭ ᱪᱤᱠᱟᱹ ᱟᱠᱟᱫᱼᱟ, ᱫᱟᱭᱟ ᱟᱨ ᱫᱩᱞᱟᱹᱲ ᱟᱨ ᱱᱚᱣᱟ ᱵᱤᱪᱟᱹᱨ ᱫᱚᱭ ᱪᱤᱠᱟᱹ ᱟᱠᱟᱫᱼᱟ, ᱩᱱᱤ ᱫᱚᱭ ᱵᱟᱱᱟᱨ ᱜᱮ ᱩᱱᱤ ᱟᱵᱚ ᱠᱚ ᱞᱟᱹᱜᱤᱫ ᱮ ᱫᱚᱦᱚ ᱟᱠᱟᱫᱟ᱾ ᱡᱩᱫᱤ ᱵᱟᱭᱵᱮᱞ ᱠᱚᱨᱮ ᱵᱚᱱ ᱯᱟᱲᱦᱟᱣ ᱞᱮᱠᱷᱟᱱ, ᱱᱚᱰᱮ ᱟᱹᱰᱤ ᱢᱚᱡᱽ ᱵᱚᱱ ᱧᱟᱢ ᱫᱟᱲᱮᱭᱟᱜ ᱠᱟᱱᱟ᱾ ᱡᱩᱫᱤ ᱡᱚᱦᱚᱱ ᱥᱚᱫᱚᱨᱟᱜ 12 ᱨᱮᱭᱟᱜ 7 ᱠᱷᱚᱱ 12 ᱵᱚᱱ ᱯᱟᱲᱦᱟᱣ ᱞᱮᱱᱠᱷᱟᱱ, ᱚᱱᱮ ᱵᱚᱱ ᱧᱟᱢᱮ ᱠᱟᱱ ᱥᱚᱭᱛᱟᱱ, ᱚᱠᱟ ᱫᱚ ᱥᱮᱨᱢᱟ ᱨᱮ ᱵᱚ ᱞᱟᱹᱲᱦᱟᱹᱭ ᱮᱦᱚᱵ ᱞᱮᱫ, ᱩᱱᱤ ᱦᱚᱸ ᱩᱱᱤ ᱠᱟᱹᱢᱤ ᱞᱮᱠᱟᱛᱮ ᱩᱱᱤ ᱫᱚ ᱪᱤᱠᱟᱹᱭᱮᱱᱟ, ᱵᱟᱹᱲᱤᱡ ᱠᱮᱫ ᱛᱮ ᱩᱱᱤ ᱫᱚᱭ ᱪᱤᱠᱟ ᱦᱚᱪᱚᱜ ᱠᱟᱱᱟ, ᱚᱸᱰᱮ ᱠᱷᱚᱡ ᱩᱱᱤ ᱫᱚᱭ ᱧᱩᱨᱦᱟᱹ ᱦᱚᱪᱚᱜ ᱠᱟᱱᱟ᱾ ᱟᱨ ᱵᱚᱱ ᱧᱮᱞ ᱞᱮᱠᱷᱟᱱ ᱟᱫᱟᱱ ᱵᱟᱴᱤᱠᱟ ᱨᱮᱦᱚᱸ, ᱚᱸᱰᱮ ᱟᱫᱟᱱ ᱨᱮᱵᱚᱱ ᱧᱮᱞᱮᱫ ᱠᱤᱱᱟ, ᱟᱫᱟᱢ ᱟᱨ ᱦᱟᱣᱟ ᱠᱤᱱ ᱪᱤᱠᱟᱹᱭᱮᱱᱟ, ᱤᱥᱥᱚᱨᱟᱜ ᱦᱩᱠᱩᱢ ᱵᱮᱯᱟᱹᱛᱭᱟᱹᱣ ᱠᱟᱨᱚᱱ ᱛᱮ ᱚᱱᱮ ᱡᱚ ᱠᱤᱱ ᱡᱚᱢᱮᱫ ᱠᱟᱱ, ᱟᱨ ᱩᱱᱠᱤᱱ ᱫᱚᱠᱤᱱ ᱪᱤᱠᱟᱹᱜ ᱠᱟᱱᱟ, ᱩᱰᱩᱠ ᱦᱚᱪᱚᱜ ᱠᱟᱱᱟ ᱠᱤᱱ᱾ ᱵᱤᱪᱠᱚᱢ ᱤᱥᱥᱚᱨᱟᱜ ᱫᱩᱞᱟᱹᱲ ᱮᱱᱦᱚᱸ ᱩᱱᱠᱤᱱ ᱥᱟᱶᱛᱮ ᱛᱟᱦᱮᱸ ᱠᱟᱱᱟ᱾ ᱱᱚᱰᱮ ᱵᱚᱱ ᱧᱮᱞ ᱞᱮᱠᱷᱟᱡ ᱚᱱᱟ ᱵᱚᱱ ᱧᱮᱞ ᱫᱟᱲᱮᱭᱟᱜ ᱠᱟᱱᱟ᱾ ᱟᱨᱦᱚᱸ ᱡᱮᱱᱮᱥᱤᱥ ᱨᱮᱭᱟᱜ 6-8 ᱚᱫᱽᱫᱷᱟᱭ ᱨᱮᱵᱚᱱ ᱯᱟᱲᱦᱟᱣ ᱞᱮᱱᱠᱷᱟᱡ, ᱚᱱᱮ ᱢᱟᱨᱟᱝ ᱫᱟᱜ ᱰᱩᱵᱟᱹ, ᱤᱥᱥᱚᱨ ᱫᱚᱭ ᱠᱷᱚᱡᱽ ᱛᱟᱦᱮᱸ ᱠᱟᱱ ᱛᱟᱭᱟ ᱠᱤ ᱩᱱᱤ ᱵᱟᱧᱪᱟᱣ ᱨᱮᱭᱟᱜ, ᱩᱱᱤᱭᱟᱜ ᱯᱚᱱᱛᱷᱟ ᱡᱟᱣᱜᱮ ᱟᱭᱟᱜ ᱫᱩᱞᱟᱹᱲ ᱥᱚᱫᱚᱨ ᱨᱮᱭᱟᱜ ᱵᱤᱪᱠᱚᱢ ᱠᱟᱹᱢᱤ ᱞᱮᱠᱟᱛᱮ ᱪᱮᱫ ᱞᱮᱠᱟ ᱩᱱᱠᱩ ᱠᱚ ᱪᱤᱠᱟᱹᱭᱮᱫ ᱠᱟᱱᱟ, ᱤᱥᱥᱚᱨ ᱵᱟᱠᱚ ᱯᱟᱹᱛᱭᱟᱹᱣ ᱠᱟᱨᱚᱱ ᱛᱮᱜᱮ ᱩᱱᱠᱩ ᱪᱤᱠᱟᱹᱜ ᱠᱟᱱᱟ, ᱚᱱᱟ ᱠᱚ ᱱᱚᱥᱴᱚᱜ ᱠᱟᱱ, ᱠᱷᱟᱹᱞᱤ ᱟᱴ ᱡᱚᱱᱟ ᱜᱮᱠᱚ ᱵᱟᱧᱪᱟᱣ ᱠᱟᱱ᱾ ᱚᱱᱮ ᱥᱚᱫᱚᱢ ᱟᱨ ᱜᱚᱢᱚᱨᱟ ᱨᱮᱦᱚᱸ ᱚᱱᱠᱟ ᱜᱮ ᱤᱥᱥᱚᱨ ᱫᱚ ᱡᱟᱣ ᱥᱚᱢᱚᱭ ᱜᱮ ᱩᱱᱤ ᱫᱚ ᱪᱮᱫ ᱮᱢᱟ ᱠᱚ ᱠᱟᱱᱟ, ᱱᱚᱣᱟ ᱥᱚᱢᱚᱭ ᱮᱢᱟ ᱠᱚ ᱠᱟᱱᱟ, ᱡᱮᱢᱚᱱ ᱢᱚᱱ ᱠᱚ ᱟᱹᱪᱩᱨ ᱛᱟᱠᱚ ᱟᱨ ᱟᱠᱚᱣᱟᱜ ᱠᱟᱹᱢᱤ ᱠᱚ ᱪᱤᱠᱟᱹᱭ ᱛᱟᱠᱚ, ᱵᱚᱫᱚᱞ ᱛᱟᱠᱚ, ᱛᱟᱠᱤ ᱵᱟᱹᱲᱤᱡ ᱠᱟᱹᱢᱤ ᱫᱚ ᱤᱥᱥᱚᱨ ᱫᱚ ᱵᱟᱭ ᱠᱩᱥᱤᱭᱟᱜᱼᱟ᱾ ᱚᱱᱟ ᱞᱟᱹᱜᱤᱫ ᱥᱚᱫᱚᱢ ᱟᱨ ᱜᱚᱢᱚᱨᱟ ᱦᱚᱸᱭ ᱪᱤᱠᱟᱹᱭᱮᱫ ᱠᱟᱱᱟ, ᱚᱱᱟ ᱫᱤᱥᱚᱢ ᱦᱚᱸᱭ ᱪᱤᱠᱟᱹᱭᱮᱫ ᱠᱟᱱᱟ, ᱛᱟᱭᱚᱢ ᱛᱮ ᱚᱱᱮ ᱥᱮᱸᱜᱮᱞ ᱛᱮ ᱞᱚᱜ ᱠᱟᱱ᱾ ᱟᱨ ᱵᱚᱱ ᱞᱟᱦᱟ ᱥᱮᱫ ᱵᱚᱱ ᱧᱮᱞ ᱞᱮᱠᱷᱟᱡ, ᱢᱤᱥᱚᱨ ᱨᱮ ᱚᱱᱮ ᱯᱟᱹᱦᱤᱞ ᱦᱚᱯᱚᱱ ᱠᱚᱲᱟ ᱠᱚ ᱪᱤᱠᱟᱹᱜ ᱠᱟᱱ, ᱜᱩᱡᱩᱜ ᱠᱟᱱ ᱠᱚ᱾ ᱚᱸᱰᱮ ᱦᱚᱸ ᱤᱥᱥᱚᱨ ᱵᱚᱱ ᱧᱮᱞ ᱠᱮᱭᱟ ᱵᱟᱧᱪᱟᱣ ᱨᱮ ᱟᱹᱰᱤ ᱢᱚᱡᱽ ᱯᱚᱱᱛᱷᱟ᱾ ᱚᱸᱰᱮ ᱟᱭᱟᱜ ᱫᱟᱭᱟ ᱫᱩᱞᱟᱹᱲ ᱠᱟᱨᱚᱱ ᱛᱮᱜᱮ ᱯᱷᱤᱨᱚᱱ ᱴᱷᱮᱡ ᱢᱚᱥᱮ ᱪᱟᱞᱟᱜ ᱠᱟᱱᱟ ᱟᱨ ᱩᱱᱤ ᱫᱚᱭ ᱪᱤᱠᱟᱹᱭᱮᱫ ᱠᱟᱱᱟ ᱠᱤ ᱩᱱᱤ ᱫᱚ ᱱᱮᱦᱚᱨ ᱠᱟᱱᱟ ᱠᱤ ᱡᱮᱢᱚᱱ ᱟᱲᱟᱜ ᱜᱤᱰᱤ ᱠᱟᱠᱚ, ᱵᱤᱪᱠᱚᱢ ᱚᱸᱰᱮ ᱵᱟᱭ ᱟᱲᱟᱜ ᱜᱤᱰᱤ ᱠᱟᱠᱚ ᱠᱟᱱᱛᱮ ᱱᱚᱣᱟ ᱠᱚ ᱵᱤᱰᱟᱹᱣ ᱚᱸᱰᱮ ᱦᱚᱸ ᱦᱤᱡᱩᱜ ᱠᱟᱱ᱾ ᱟᱨ ᱵᱚᱱ ᱧᱮᱞ ᱠᱮᱭᱟ, ᱱᱟᱣᱟ ᱱᱤᱭᱚᱢ ᱨᱮᱵᱚᱱ ᱧᱮᱞ ᱠᱮᱭᱟ ᱪᱮᱫ ᱞᱮᱠᱟ ᱦᱟᱱᱟᱱᱤᱭᱟ ᱟᱨ ᱥᱟᱯᱷᱮᱨᱟ ᱱᱩᱠᱤᱱ ᱫᱚᱠᱤᱱ ᱪᱤᱠᱟᱹᱜ ᱠᱟᱱᱟ, ᱚᱱᱮ ᱦᱟᱥᱟ ᱠᱤᱱ ᱟᱹᱠᱷᱨᱤᱧᱮᱫ ᱠᱟᱱ, ᱟᱨ ᱛᱤᱱ ᱥᱚᱢᱚᱭ ᱯᱟᱛᱨᱟᱥᱮ ᱠᱩᱞᱤ ᱠᱤᱱ ᱠᱟᱱ ᱨᱮᱦᱚᱸ ᱩᱱᱠᱤᱱ ᱫᱚᱠᱤᱱ ᱪᱤᱠᱟᱹᱭᱮᱫ ᱠᱟᱱᱟ ᱠᱤᱱ, ᱩᱱᱠᱤᱱ ᱫᱚᱠᱤᱱ ᱢᱮᱱ ᱞᱮᱠᱷᱟᱡ ᱫᱚ ᱚᱠᱟ ᱡᱤᱱᱤᱥ ᱩᱠᱩ ᱵᱟᱝ ᱡᱟᱹᱨᱩᱲ ᱛᱟᱦᱮᱸ ᱠᱟᱱᱟ, ᱚᱱᱟ ᱫᱚᱠᱤᱱ ᱪᱤᱠᱟᱹᱭᱟ, ᱩᱠᱩ ᱠᱟᱛᱮ ᱠᱤᱱ ᱮᱲᱮ ᱠᱤᱱ ᱨᱚᱲ ᱠᱟᱱᱟ ᱠᱤᱱ᱾ ᱟᱨ ᱚᱸᱰᱮ ᱵᱚᱱ ᱵᱟᱲᱟᱭ ᱠᱟᱱᱟ ᱪᱮᱫ ᱞᱮᱠᱟ ᱩᱱᱠᱤᱱᱟᱜ ᱵᱤᱪᱟᱹᱨ ᱥᱟᱶ ᱥᱟᱶ ᱛᱮᱠᱤᱱ ᱧᱟᱢ ᱮᱫᱟ ᱟᱨ ᱩᱱᱠᱤᱱ ᱫᱚᱠᱤᱱ ᱪᱤᱠᱟᱹᱜ ᱠᱟᱱᱟ, ᱚᱸᱰᱮ ᱠᱤᱱ ᱜᱩᱡᱩᱜ ᱠᱟᱱᱟ ᱠᱤᱱ᱾ ᱛᱚ ᱚᱸᱰᱮ ᱵᱚᱱ ᱧᱮᱞ ᱠᱮᱭᱟ ᱠᱟᱹᱢᱤ ᱞᱮᱠᱟᱛᱮ ᱵᱤᱪᱟᱹᱨ, ᱪᱮᱫ ᱞᱮᱠᱟ ᱤᱥᱥᱚᱨ ᱵᱟᱵᱟ ᱫᱚ ᱥᱟᱹᱨᱤᱜᱮ ᱫᱩᱞᱟᱹᱲ ᱨᱤᱱᱤᱡ ᱤᱥᱥᱚᱨ ᱠᱟᱱ ᱛᱟᱵᱚᱱᱟᱭ ᱟᱨ ᱩᱱᱤ ᱠᱷᱚᱡᱽ ᱠᱟᱱᱟ᱾ ᱤᱛᱤᱦᱟᱥ ᱨᱮᱦᱚᱸ ᱱᱚᱣᱟ ᱵᱚᱱ ᱧᱮᱞ ᱠᱮᱭᱟ ᱵᱚᱱ, ᱥᱮ ᱫᱚᱥᱟᱨ ᱯᱟᱛᱨᱟᱥ ᱨᱮᱭᱟᱜ 2 ᱨᱮᱭᱟᱜ 4, 6 ᱥᱮ 3 ᱨᱮᱭᱟᱜ 10 ᱠᱷᱚᱱ 13, ᱚᱱᱟ ᱠᱚᱨᱮ ᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱚᱸᱰᱮ ᱞᱟᱹᱭ ᱥᱚᱫᱚᱨ ᱟᱠᱟᱱᱟ᱾ ᱟᱵᱚ ᱠᱚ ᱵᱟᱧᱪᱟᱣ ᱞᱟᱹᱜᱤᱫ ᱟᱡ ᱨᱮᱱ ᱮᱠᱟ ᱯᱩᱛ ᱦᱚᱸᱭ ᱮᱢᱟᱫᱮᱭᱟ, ᱡᱮᱢᱚᱱ ᱟᱵᱚ ᱵᱟᱧᱪᱟᱣ ᱵᱚᱱ ᱧᱟᱢ᱾ ᱟᱨ ᱠᱟᱹᱢᱤ ᱞᱮᱠᱟᱛᱮ ᱵᱚᱱ ᱧᱮᱞ ᱠᱮᱭᱟ, ᱭᱤᱥᱩ ᱢᱟᱹᱥᱤ ᱫᱚ ᱟᱹᱰᱤ ᱪᱤᱠᱟᱹ ᱠᱮᱫᱟᱭ, ᱢᱟᱱᱣᱟ ᱨᱩᱯ ᱨᱮ ᱦᱩᱭ ᱠᱟᱛᱮ ᱢᱤᱫᱴᱮᱱ ᱢᱟᱱᱣᱟ ᱞᱮᱠᱟᱛᱮ ᱩᱱᱤ ᱫᱚᱭ ᱫᱩᱠ ᱠᱚᱥᱴᱚ ᱟᱭᱢᱟ ᱞᱮᱠᱟᱱᱟᱜ ᱮ ᱥᱟᱦᱟᱣ ᱠᱮᱫᱟ᱾ ᱟᱨ ᱟᱵᱚ ᱠᱚ ᱞᱟᱹᱜᱤᱫ ᱪᱤᱠᱟᱹᱭᱮᱱᱟ, ᱩᱱᱤ ᱫᱚᱭ ᱢᱮᱱ ᱠᱮᱭᱟ, ᱟᱭᱟᱜ ᱡᱤᱣᱤ ᱟᱞᱟᱭ ᱠᱮᱫᱟ᱾ ᱡᱮᱢᱚᱱ ᱛᱤᱱᱟᱹᱜ ᱠᱚ ᱟᱫ ᱟᱠᱟᱱ, ᱩᱱᱠᱩᱭ ᱪᱤᱠᱟ ᱠᱚ, ᱩᱱᱤ ᱫᱚᱭ ᱥᱟᱢᱴᱟᱣ ᱠᱚ ᱟᱨ ᱩᱱᱠᱩᱭ ᱪᱤᱠᱟ ᱠᱚ ᱚᱱᱟ ᱤᱥᱥᱚᱨ ᱨᱟᱡᱽᱡᱚ ᱞᱟᱹᱜᱤᱫ ᱥᱟᱯᱲᱟᱣ ᱛᱮᱭᱟᱨ ᱫᱟᱲᱮᱭᱟᱠᱚ᱾ ᱛᱚ ᱫᱮᱞᱟ ᱟᱵᱚ ᱠᱚᱣᱟᱜ ᱠᱟᱹᱢᱤ ᱠᱚᱦᱚᱸ ᱚᱦᱚ ᱜᱮ ᱯᱟᱥᱮᱡ ᱢᱚᱡᱽ ᱫᱚ ᱢᱮᱱᱟᱜ ᱛᱟᱵᱚᱱᱟ, ᱞᱮᱠᱤᱱ ᱱᱤᱛᱚᱜ ᱠᱟᱱ ᱛᱟᱵᱚᱱᱟ ᱟᱹᱛ ᱟᱨ ᱚᱯᱥᱚᱨ᱾ ᱚᱱᱮ ᱩᱱ ᱥᱚᱢᱚᱭ ᱚᱱᱮ ᱵᱚᱱ ᱟᱸᱡᱚᱢ ᱛᱤᱭᱳᱜ ᱠᱮᱫ ᱪᱮᱫ ᱞᱮᱠᱟ ᱤᱥᱥᱚᱨᱟᱜ ᱵᱤᱪᱟᱹᱨ ᱦᱩᱭᱱᱟ, ᱚᱱᱮ ᱚᱱᱠᱟ ᱜᱮ ᱱᱤᱛ ᱦᱚᱸ ᱤᱥᱥᱚᱨᱟᱜ ᱵᱤᱪᱟᱹᱨ ᱫᱚ ᱢᱮᱱᱟᱜ ᱜᱮᱭᱟ᱾ ᱟᱨ ᱟᱵᱚ ᱠᱚ ᱛᱟᱞᱟ ᱨᱮᱦᱚᱸ ᱵᱤᱪᱟᱹᱨ ᱦᱩᱭᱩᱜ ᱠᱟᱱᱟ᱾ ᱚᱱᱮ ᱵᱚᱱ ᱧᱮᱞᱮᱫ ᱠᱟᱱ ᱫᱩᱱᱤᱭᱟᱹ ᱨᱮᱭᱟᱜ ᱢᱟᱦᱟᱢᱟᱨᱤ, ᱰᱩᱵᱟᱹ ᱫᱟᱜ ᱥᱮ ᱵᱷᱩᱠᱚᱢᱯ ᱠᱚ ᱦᱩᱭᱩᱜ ᱠᱟᱱ, ᱟᱭᱢᱟ ᱞᱮᱠᱟᱱᱟᱜ ᱱᱚᱝᱠᱟᱱ ᱱᱚᱝᱠᱟᱱ ᱡᱤᱱᱤᱥ ᱦᱩᱭᱩᱜ ᱠᱟᱱ ᱟᱵᱚ ᱠᱚ ᱛᱟᱞᱟᱨᱮ, ᱚᱠᱟ ᱫᱚ ᱚᱦᱚ ᱜᱮᱵᱚᱱ ᱧᱮᱞ ᱟᱠᱟᱫ ᱛᱟᱦᱮᱱᱟ ᱥᱮᱵᱚᱱ ᱟᱸᱡᱚᱢ ᱟᱠᱟᱫ ᱛᱟᱦᱮᱱᱟ᱾ ᱟᱨ ᱱᱤᱛᱚᱜ ᱫᱚ ᱚᱱᱟ ᱵᱚᱱ ᱧᱮᱞᱮᱫ ᱠᱟᱱᱟ ᱵᱚᱱ, ᱟᱸᱡᱚᱢᱮᱫ ᱠᱟᱱᱟ ᱵᱚᱱ᱾ ᱟᱫᱚ ᱱᱚᱣᱟ ᱥᱚᱢᱚᱭ ᱨᱮ ᱫᱮᱞᱟ ᱟᱵᱚᱣᱟᱜ ᱠᱟᱹᱢᱤ ᱠᱚᱵᱚᱱ ᱪᱤᱠᱟᱭ, ᱵᱚᱫᱚᱞ ᱛᱟᱵᱚᱱ ᱟᱨ ᱤᱥᱥᱚᱨ ᱥᱮᱫ ᱵᱚᱱ ᱪᱤᱠᱟ ᱵᱚᱱ ᱦᱤᱡᱩᱜ ᱟᱨ ᱩᱱᱤᱭᱟᱜ ᱠᱟᱹᱢᱤ ᱞᱮᱠᱟ ᱚᱠᱟ ᱥᱚᱥᱛᱚᱨ ᱨᱮ ᱪᱮᱫ ᱵᱚᱱ ᱠᱟᱱ, ᱚᱱᱟ ᱞᱮᱠᱟ ᱵᱚᱱ ᱠᱟᱹᱢᱤ ᱟᱨ ᱛᱮᱭᱟᱨ ᱥᱟᱯᱲᱟᱜ ᱵᱚᱱ ᱩᱱᱤᱭᱟᱜ ᱫᱚᱥᱟᱨ ᱪᱷᱚᱴ ᱦᱤᱡᱩᱜ ᱞᱟᱹᱜᱤᱫ ᱛᱮ᱾ ᱟᱹᱰᱤ ᱢᱚᱡᱽ ᱵᱚᱱ ᱪᱮᱫ ᱠᱮᱫᱟ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱞᱚᱠᱠᱷᱤᱵᱟᱨ ᱦᱤᱞᱳᱜ ᱨᱮᱭᱟᱜ ᱯᱟᱴ ᱨᱮᱵᱚᱱ ᱧᱮᱞᱟ, ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱫᱚᱥᱟᱨ ᱜᱩᱡᱩᱜ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱵᱤᱧᱡᱩ᱾ ᱫᱮᱞᱟ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ, ᱫᱚᱥᱟᱨ ᱜᱩᱡᱩᱜ᱾ ᱤᱥᱚᱨ ᱵᱟᱵᱟ ᱫᱚ ᱚᱠᱟᱴᱟᱜ ᱢᱟᱱᱣᱟ ᱤᱛᱤᱦᱟᱥ ᱠᱟᱱᱟ, ᱚᱱᱟ ᱢᱟᱱᱣᱟ ᱤᱛᱤᱦᱟᱥ ᱨᱮᱭᱟᱜ ᱢᱩᱪᱟᱹᱫ ᱚᱠᱛᱮ ᱨᱮ, ᱥᱮ ᱩᱱᱤᱭᱟᱜ ᱢᱩᱪᱟᱹᱫ ᱚᱠᱛᱮ ᱵᱩᱡᱷᱟᱹᱣ ᱦᱚᱪᱚᱭᱮᱫ ᱵᱚᱱᱟᱭ ᱡᱮ ᱱᱤᱭᱟᱹ ᱫᱷᱟᱹᱨᱛᱤ ᱫᱚ ᱟᱨ ᱵᱟᱝ ᱛᱟᱦᱮᱱᱟ ᱟᱨ ᱱᱤᱭᱟᱹ ᱢᱟᱱᱣᱟ ᱨᱮᱭᱟᱜ ᱤᱛᱤᱦᱟᱥ ᱫᱚ ᱢᱩᱪᱟᱹᱫᱚᱜᱼᱟ ᱢᱮᱱᱛᱮ᱾ ᱱᱤᱭᱟᱹ 1000 ᱵᱚᱪᱷᱚᱨ ᱵᱤᱪᱟᱹᱨ, ᱚᱠᱟᱴᱟᱜ 1000 ᱵᱚᱪᱷᱚᱨ ᱥᱮᱨᱢᱟ ᱨᱮ ᱛᱟᱦᱮᱱ, ᱚᱱᱟ ᱥᱮᱨᱢᱟ 1000 ᱵᱚᱪᱷᱚᱨ ᱯᱩᱨᱟᱹᱜ ᱦᱟᱹᱵᱤᱡ ᱫᱷᱟᱹᱨᱛᱤ ᱨᱮᱱ ᱛᱤᱱᱟᱹᱜ ᱵᱮᱫᱷᱚᱨᱚᱢ ᱠᱚ ᱢᱮᱱᱟᱜ ᱠᱚᱣᱟ, ᱩᱱᱠᱩ ᱵᱮᱫᱷᱚᱨᱚᱢ ᱠᱚᱫᱚ ᱜᱚᱡ ᱜᱮᱠᱚ ᱛᱟᱦᱮᱱᱟ ᱢᱮᱱᱫᱟᱭ᱾ ᱚᱱᱟ 1000 ᱵᱚᱪᱷᱚᱨ ᱟᱹᱣᱨᱤ ᱯᱩᱨᱟᱹᱜ ᱦᱟᱹᱵᱤᱡ ᱩᱱᱠᱩᱣᱟᱜ ᱡᱤᱣᱮᱫ ᱵᱮᱨᱮᱫ ᱫᱚ ᱵᱟᱝ ᱦᱩᱭᱩᱜᱼᱟ᱾ ᱟᱫᱚ ᱱᱚᱰᱮ ᱵᱟᱭᱵᱮᱞ ᱨᱮ ᱟᱵᱚ ᱛᱚᱵᱮ ᱵᱚᱱ ᱧᱮᱞ ᱫᱟᱲᱮᱭᱟᱜ ᱠᱟᱱᱟ, ᱵᱟᱨᱭᱟ ᱞᱮᱠᱟᱱᱟᱜ ᱜᱩᱡᱩᱜ ᱢᱮᱱᱟᱜᱼᱟ, ᱯᱟᱹᱦᱤᱞ ᱜᱩᱡᱩᱜ ᱟᱨ ᱫᱚᱥᱟᱨ ᱜᱩᱡᱩᱜ᱾ ᱯᱟᱹᱦᱤᱞᱟᱜ ᱜᱩᱡᱩᱜ ᱫᱚ ᱵᱟᱭᱵᱮᱞ ᱨᱮ ᱢᱮᱱᱫᱟᱭ ᱡᱤᱨᱟᱹᱣ ᱞᱮᱠᱟ, ᱥᱮ ᱧᱤᱫᱟᱹ ᱪᱮᱫ ᱞᱮᱠᱟ ᱵᱚᱱ ᱜᱤᱛᱤᱡ ᱠᱟᱱᱟ, ᱚᱱᱟ ᱜᱤᱛᱤᱡ ᱥᱟᱶᱛᱮ ᱥᱮ ᱡᱟᱹᱯᱤᱫ ᱥᱟᱶᱛᱮ ᱛᱩᱞᱚᱱᱟ ᱦᱚᱪᱚ ᱠᱟᱱᱟ᱾ ᱢᱮᱱᱠᱷᱟᱱ ᱫᱚᱥᱟᱨᱟᱜ ᱜᱩᱡᱩᱜ ᱚᱠᱟᱴᱟᱜ ᱫᱚ ᱡᱟᱭᱡᱩᱜᱽ ᱜᱩᱡᱩᱜ ᱟᱨ ᱡᱟᱦᱟᱱᱟᱜ ᱡᱟᱱᱟᱢ ᱨᱩᱣᱟᱹᱲ ᱫᱚ ᱵᱟᱹᱱᱩᱜᱼᱟ ᱥᱮ ᱵᱟᱧᱪᱟᱣ ᱧᱟᱢ ᱫᱚ ᱵᱟᱹᱱᱩᱜᱼᱟ᱾ ᱟᱨ ᱚᱱᱟ ᱤᱭᱟᱹᱛᱮ ᱡᱚᱦᱚᱱ ᱥᱚᱫᱚᱨ ᱨᱮᱭᱟᱜ 20 ᱨᱮᱭᱟᱜ 5 ᱨᱮ ᱢᱮᱱᱫᱟᱭ, ᱚᱠᱚᱭ ᱠᱚᱣᱟᱜ ᱫᱚ ᱯᱟᱹᱦᱤᱞ ᱡᱤᱣᱮᱫ ᱵᱮᱨᱮᱫ ᱨᱮ ᱵᱷᱟᱜᱽ ᱢᱮᱱᱟᱜ ᱛᱟᱠᱚᱣᱟ, ᱩᱱᱠᱩ ᱴᱷᱮᱱ ᱫᱚ ᱫᱚᱥᱟᱨ ᱜᱩᱡᱩᱜ ᱨᱮᱭᱟᱜ ᱡᱟᱦᱟᱱ ᱟᱹᱭᱫᱟᱹᱨᱤ ᱫᱚ ᱵᱟᱹᱱᱩᱜᱼᱟ᱾ ᱮᱸᱰᱮᱠᱷᱟᱱ ᱱᱤᱭᱟᱹ ᱵᱚᱱ ᱵᱩᱡᱷᱟᱹᱣ ᱫᱟᱲᱮᱭᱟᱜ ᱠᱟᱱᱟ, ᱡᱤᱥᱩ ᱢᱟᱹᱥᱤᱭᱟᱜ ᱫᱚᱥᱟᱨ ᱦᱤᱡᱩᱜ ᱥᱚᱢᱚᱭ ᱨᱮ ᱟᱵᱚ ᱡᱩᱫᱤ ᱵᱷᱟᱜᱽ ᱵᱚᱱ ᱛᱟᱦᱮᱱ ᱠᱟᱱ ᱛᱟᱵᱚᱱᱟ, ᱛᱚᱵᱮ ᱠᱷᱟᱱ ᱫᱚᱥᱟᱨ ᱜᱩᱡᱩᱜ ᱨᱮᱫᱚ ᱡᱟᱦᱟᱱ ᱟᱹᱭᱫᱟᱹᱨᱤ ᱫᱚ ᱟᱵᱚ ᱴᱷᱮᱱ ᱫᱚ ᱵᱟᱝ ᱛᱟᱦᱮᱱᱟ᱾ ᱢᱮᱱᱫᱟᱭ, 1000 ᱵᱚᱪᱷᱚᱨ ᱛᱟᱭᱚᱢ, 1000 ᱵᱚᱪᱷᱚᱨ ᱛᱟᱭᱚᱢ, ᱢᱮᱱᱫᱟᱭ, ᱟᱨ ᱢᱤᱫ ᱫᱚᱢ ᱛᱮ ᱡᱤᱣᱮᱫ ᱵᱮᱨᱮᱫᱚᱜ ᱦᱩᱭᱩᱜᱼᱟ᱾ ᱢᱮᱱᱫᱟᱭ, ᱥᱚᱭᱛᱟᱱ ᱟᱨ ᱩᱱᱤ ᱨᱮᱱ ᱫᱩᱛ ᱠᱚ ᱟᱨ ᱵᱮᱫᱷᱚᱨᱚᱢ ᱠᱚ ᱡᱤᱱᱟᱹᱜ, ᱚᱠᱚᱭ ᱫᱚ ᱡᱤᱥᱩ ᱢᱟᱹᱥᱤᱭᱟᱜ ᱵᱷᱟᱜᱮ ᱥᱚᱢᱵᱟᱫ ᱨᱮ ᱵᱟᱠᱚ ᱯᱟᱹᱛᱭᱟᱹᱣ ᱞᱮᱱᱟ, ᱦᱮᱱᱚᱥᱛᱟ ᱠᱮᱫᱮᱭᱟᱠᱚ, ᱩᱱᱠᱩ ᱠᱚᱣᱟᱜ ᱡᱤᱣᱮᱫ ᱵᱮᱨᱮᱫᱚᱜ ᱦᱩᱭᱩᱜᱼᱟ᱾ ᱪᱮᱫ ᱞᱟᱹᱜᱤᱫ? ᱢᱮᱱᱫᱟᱭ, ᱩᱱᱠᱩ ᱫᱚ ᱡᱟᱭᱡᱩᱜᱽ ᱜᱩᱡᱩᱜ ᱞᱟᱹᱜᱤᱫ ᱵᱤᱪᱟᱹᱨ ᱫᱩᱥᱤ ᱦᱚᱪᱚ ᱠᱟᱱᱟ ᱠᱚ, ᱟᱨ ᱩᱱᱠᱩ ᱫᱚ ᱚᱱᱟ ᱥᱚᱢᱚᱭ ᱡᱟᱭᱡᱩᱜᱽ ᱜᱩᱡᱩᱜ ᱞᱟᱹᱜᱤᱫ ᱠᱚ ᱡᱤᱣᱮᱫ ᱵᱮᱨᱮᱫ ᱦᱚᱪᱚᱜᱼᱟ᱾ ᱱᱚᱰᱮ ᱢᱮᱱᱫᱟᱭ, ᱚᱱᱟ ᱫᱚ ᱥᱟᱭᱛᱟᱱ ᱟᱨ ᱩᱱᱤ ᱨᱮᱱ ᱫᱩᱛ ᱠᱚ ᱟᱨ ᱫᱷᱟᱹᱨᱛᱤ ᱨᱮᱱ ᱡᱤᱱᱟᱹᱜ ᱵᱮᱫᱷᱚᱨᱚᱢ ᱠᱚ, ᱩᱱᱠᱩ ᱠᱚ ᱱᱤᱭᱟᱹ ᱫᱷᱟᱹᱨᱛᱤ ᱠᱷᱚᱱ ᱥᱟᱯᱷᱟ ᱢᱚᱦᱚᱨ ᱢᱮᱴᱟᱣ ᱠᱚ ᱞᱟᱹᱜᱤᱫ ᱚᱱᱟ ᱜᱩᱡᱩᱜ ᱫᱚ ᱦᱤᱡᱩᱜᱼᱟ᱾ ᱢᱟᱞᱟᱠᱤ 4 ᱨᱮᱭᱟᱜ 1 ᱨᱮ ᱢᱮᱱᱫᱟᱭ, ᱵᱷᱟᱴᱟ ᱞᱮᱠᱟᱱ ᱡᱩᱞᱩᱜ ᱥᱮᱸᱜᱮᱞ, ᱢᱮᱱᱫᱟᱭ, ᱫᱷᱚᱢᱚᱠ ᱠᱚ ᱟᱨ ᱵᱮᱫᱷᱚᱨᱚᱢ ᱠᱚ ᱠᱟᱹᱢᱤ ᱠᱟᱫ ᱠᱚ, ᱩᱱᱠᱩ ᱫᱚ ᱚᱱᱟ ᱥᱮᱸᱜᱮᱞ ᱨᱮ, ᱢᱮᱱᱫᱟᱭ, ᱵᱷᱩᱥᱟᱹ ᱞᱮᱠᱟ ᱠᱚ ᱞᱚ ᱪᱟᱵᱟ ᱩᱛᱟᱹᱨᱚᱜᱼᱟ᱾ ᱡᱩᱞᱩᱜ ᱥᱮᱸᱜᱮᱞ ᱨᱮ ᱞᱚ ᱪᱟᱵᱟᱜ ᱟᱠᱚ᱾ ᱟᱨ ᱚᱱᱟ ᱞᱟᱦᱟᱨᱮ ᱢᱮᱱᱫᱟᱭ, ᱛᱤᱱ ᱥᱚᱢᱚᱭ ᱨᱮ ᱩᱱᱠᱩ ᱫᱚ ᱚᱱᱟ ᱱᱟᱣᱟ ᱡᱮᱨᱩᱥᱟᱞᱮᱢ ᱯᱷᱮᱰ ᱦᱤᱡᱩᱜ ᱠᱚ ᱧᱮᱞ ᱧᱟᱢᱟ, ᱩᱱ ᱥᱚᱢᱚᱭ ᱨᱮ ᱩᱱᱤᱭᱟᱜ ᱨᱟᱛ ᱠᱚ ᱧᱮᱞ ᱧᱟᱢᱟ᱾ ᱢᱮᱱᱫᱟᱭ, ᱩᱱ ᱥᱚᱢᱚᱭ ᱨᱮᱫᱚ ᱩᱱᱠᱩ ᱵᱮᱫᱷᱚᱨᱚᱢ ᱦᱚᱲ ᱠᱚᱠᱚ ᱥᱚᱭᱛᱟᱱ ᱥᱟᱶᱛᱮ ᱚᱱᱟ ᱞᱟᱹᱲᱦᱟᱹᱭ ᱞᱟᱹᱜᱤᱫ ᱠᱚ ᱞᱟᱦᱟᱜᱼᱟ, ᱚᱠᱟᱴᱟᱜ ᱫᱚ ᱱᱟᱣᱟ ᱡᱮᱨᱩᱥᱟᱞᱮᱢ᱾ ᱱᱟᱣᱟ ᱡᱮᱨᱩᱥᱟᱞᱮᱢ ᱞᱟᱹᱲᱦᱟᱹᱭ ᱞᱟᱹᱜᱤᱫ ᱠᱚ ᱩᱱᱠᱩ ᱫᱚᱠᱚ ᱥᱚᱭᱛᱟᱱ ᱦᱚᱛᱮ ᱛᱮᱠᱚ ᱩᱫᱽᱜᱟᱹᱣ ᱦᱚᱪᱚᱜᱼᱟ, ᱢᱮᱱᱠᱷᱟᱱ ᱩᱱ ᱥᱚᱢᱚᱭ ᱨᱮ ᱢᱮᱱᱫᱟᱭ ᱥᱮᱸᱜᱮᱞ ᱟᱨ ᱜᱚᱱᱫᱷᱚᱠ ᱧᱩᱨᱦᱟᱹᱜᱼᱟ ᱟᱨ ᱩᱱᱠᱩ ᱫᱚ ᱢᱮᱱᱫᱟᱭ ᱵᱷᱩᱥᱟᱹ ᱞᱮᱠᱟ ᱠᱚ ᱞᱚ ᱪᱟᱵᱟᱜᱼᱟ᱾ ᱟᱨ ᱱᱤᱭᱟᱹ ᱫᱚ ᱢᱩᱪᱟᱹᱫ ᱜᱩᱡᱩᱜ ᱢᱮᱱᱫᱟᱭ ᱠᱟᱹᱭ, ᱟᱨ ᱠᱟᱹᱭᱟᱱ ᱠᱚᱫᱚ ᱡᱚᱛᱚ ᱠᱚ ᱢᱚᱦᱚᱨ ᱢᱮᱴᱟᱣ ᱩᱛᱟᱹᱨᱚᱜᱼᱟ᱾ ᱛᱤᱦᱤᱧ ᱟᱵᱚ ᱞᱟᱹᱜᱤᱫ ᱪᱮᱦᱟᱣᱱᱟ ᱱᱤᱭᱟᱹ ᱯᱟᱴ ᱦᱚᱛᱮ ᱛᱮᱵᱚᱱ ᱟᱵᱚ ᱵᱚᱱ ᱧᱟᱢ ᱮᱫᱟ᱾ ᱛᱤᱦᱤᱧ ᱚᱠᱟᱴᱟᱜ ᱟᱵᱚᱣᱟᱜ ᱵᱟᱪᱷᱟᱣ ᱡᱚᱝ ᱫᱟᱲᱮ ᱢᱮᱱᱟᱜ ᱛᱟᱵᱚᱱᱟ, ᱪᱮᱫ ᱟᱵᱚ ᱛᱤᱦᱤᱧ ᱫᱚ ᱵᱟᱹᱲᱤᱡᱟᱜ ᱵᱚᱱ ᱵᱟᱪᱷᱟᱣ ᱮᱫᱟ ᱥᱮ ᱢᱚᱡᱟᱜ ᱵᱚᱱ ᱵᱟᱪᱷᱟᱣ ᱡᱚᱝ ᱠᱟᱱᱟ ᱟᱵᱚᱣᱟᱜ ᱡᱤᱭᱚᱱ ᱞᱟᱹᱜᱤᱫ? ᱢᱮᱱᱫᱟᱭ, ᱫᱷᱟᱹᱨᱛᱤ ᱨᱮᱱ ᱢᱟᱱᱣᱟ ᱠᱚᱣᱟᱜ ᱚᱠᱟᱴᱟᱜ ᱤᱛᱤᱦᱟᱥ ᱢᱮᱱᱟᱜᱼᱟ ᱡᱤᱣᱮᱫᱚᱜ ᱨᱮᱭᱟᱜ, ᱚᱱᱟ ᱫᱚ ᱟᱹᱰᱤ ᱥᱩᱨ ᱫᱤᱱ ᱜᱮ ᱢᱩᱪᱟᱹᱫᱚᱜ ᱠᱟᱱᱟ᱾ ᱥᱟᱱᱟᱢ ᱞᱮᱠᱟᱱᱟᱜ ᱜᱷᱚᱴᱚᱱᱟ ᱠᱚ ᱟᱵᱚ ᱵᱚᱱ ᱧᱮᱞ ᱧᱟᱢ ᱮᱫᱟ᱾ ᱟᱨ ᱛᱤᱦᱤᱧ ᱟᱵᱚ ᱚᱱᱟ ᱤᱭᱟᱹᱛᱮ ᱟᱵᱚᱣᱟᱜ ᱡᱤᱭᱚᱱ ᱨᱮ ᱚᱱᱟ ᱵᱟᱪᱷᱟᱣ ᱡᱚᱝ ᱟᱹᱰᱤ ᱡᱟᱹᱨᱩᱲ ᱢᱮᱱᱟᱜ ᱛᱟᱵᱚᱱᱟ, ᱡᱮᱢᱚᱱ ᱟᱵᱚ ᱚᱱᱟ ᱡᱟᱭᱡᱩᱜᱽ ᱨᱮᱭᱟᱜ ᱯᱚᱱᱛᱷᱟ ᱡᱮᱢᱚᱱ ᱵᱚᱱ ᱵᱟᱪᱷᱟᱣ ᱡᱚᱝ, ᱟᱨ ᱚᱱᱟ ᱡᱟᱭᱡᱩᱜᱽ ᱜᱩᱡᱩᱜ ᱠᱷᱚᱱ ᱡᱮᱢᱚᱱ ᱟᱵᱚ ᱵᱚᱱ ᱵᱟᱧᱪᱟᱣ ᱵᱚᱱ ᱧᱟᱢ᱾ ᱟᱨ ᱚᱱᱟ ᱤᱭᱟᱹ ᱛᱮᱜᱮ ᱛᱤᱦᱤᱧ ᱟᱵᱚᱭ ᱢᱮᱛᱟᱵᱚᱱ ᱠᱟᱱᱟ ᱱᱤᱭᱟᱹ ᱵᱟᱭᱵᱮᱞ ᱯᱟᱴ, ᱡᱮ ᱚᱠᱟᱴᱟᱜ ᱫᱚ ᱥᱚᱭᱛᱟᱱᱟᱜ ᱵᱟᱹᱲᱤᱡ ᱟᱭᱰᱤᱭᱟ ᱛᱟᱦᱮᱸ ᱞᱮᱱᱟ, ᱵᱟᱹᱲᱤᱡ ᱦᱩᱫᱤᱥ ᱢᱟᱱᱣᱟ ᱠᱚ ᱱᱚᱥᱴᱚ ᱠᱚ ᱞᱟᱹᱜᱤᱫ, ᱩᱱ ᱥᱚᱢᱚᱭ ᱫᱚ ᱟᱨ ᱫᱚ ᱵᱟᱝ ᱛᱟᱦᱮᱱᱟ᱾ ᱩᱱ ᱥᱚᱢᱚᱭ ᱫᱚ ᱥᱟᱱᱟᱢ ᱠᱟᱹᱭ ᱟᱨ ᱠᱟᱹᱭᱟᱱ ᱠᱚ ᱠᱚ ᱱᱚᱥᱴᱚ ᱦᱚᱪᱚᱜᱼᱟ᱾ ᱡᱩᱫᱤ ᱟᱵᱚ ᱛᱤᱦᱤᱧ ᱚᱱᱟ ᱡᱟᱭᱡᱩᱜᱽ ᱡᱤᱭᱚᱱ ᱨᱮᱭᱟᱜ ᱯᱚᱱᱛᱷᱟ ᱵᱟᱵᱚᱱ ᱵᱟᱪᱷᱟᱣ ᱡᱚᱝᱟ, ᱚᱠᱟᱴᱟᱜ ᱫᱚ ᱡᱤᱥᱩ ᱢᱟᱹᱥᱤ ᱦᱚᱛᱮ ᱛᱮ ᱧᱟᱢᱚᱜ ᱠᱟᱱᱟ, ᱡᱤᱥᱩ ᱢᱟᱹᱥᱤ ᱡᱩᱫᱤ ᱛᱤᱦᱤᱧ ᱵᱟᱵᱚᱱ ᱟᱸᱜᱚᱪᱮᱭᱟ ᱟᱨ ᱟᱵᱚ ᱡᱩᱫᱤ ᱵᱟᱵᱚᱱ ᱥᱟᱨᱦᱟᱣᱮᱭᱟ ᱥᱮ ᱩᱱᱤᱭᱟᱜ ᱛᱟᱲᱟᱢ ᱯᱟᱸᱡᱟ ᱨᱮ ᱵᱟᱵᱚᱱ ᱛᱟᱲᱟᱢᱟ, ᱛᱚᱵᱮ ᱠᱷᱟᱱ ᱚᱱᱟ ᱵᱤᱪᱟᱹᱨ ᱢᱩᱪᱟᱹᱫ ᱫᱤᱱ, ᱚᱱᱟ ᱫᱚᱥᱟᱨ ᱜᱩᱡᱩᱜ ᱨᱮ ᱟᱵᱚᱣᱟᱜ ᱦᱚᱸ ᱵᱷᱟᱜᱽ ᱦᱩᱭ ᱫᱟᱲᱮᱭᱟᱜᱼᱟ᱾ ᱢᱮᱱᱠᱷᱟᱱ ᱟᱵᱚ ᱞᱟᱹᱜᱤᱫ ᱵᱷᱟᱜᱮ ᱥᱚᱢᱵᱟᱫ ᱛᱤᱦᱤᱧ ᱱᱤᱭᱟᱹ ᱠᱟᱱ ᱜᱮᱭᱟ ᱡᱮ ᱟᱵᱚ ᱴᱷᱮᱱ ᱛᱤᱦᱤᱧ ᱦᱚᱸ ᱚᱠᱛᱮ ᱟᱨ ᱥᱚᱢᱚᱭ ᱢᱮᱱᱟᱜᱼᱟ, ᱡᱮᱢᱚᱱ ᱩᱱᱤ ᱡᱤᱥᱩ ᱢᱟᱹᱥᱤ ᱵᱚᱱ ᱵᱟᱪᱷᱟᱣ ᱡᱚᱝᱮ ᱟᱨ ᱚᱱᱟ ᱡᱟᱭᱡᱩᱜᱽ ᱡᱤᱭᱚᱱ ᱨᱮ ᱡᱮᱢᱚᱱ ᱟᱹᱭᱫᱟᱹᱨᱤ ᱵᱚᱱ ᱧᱟᱢ᱾ ᱪᱮᱫᱟᱜ ᱡᱮ ᱚᱱᱟ ᱢᱟᱨᱟᱝ ᱞᱟᱹᱲᱦᱟᱹᱭ ᱚᱠᱟᱴᱟᱜ ᱮᱦᱚᱵ ᱠᱟᱱᱟ ᱡᱤᱥᱩ ᱢᱟᱹᱥᱤ ᱟᱨ ᱥᱚᱭᱛᱟᱱ ᱛᱟᱞᱟᱨᱮ, ᱚᱱᱟ ᱢᱟᱨᱟᱝ ᱞᱟᱹᱲᱦᱟᱹᱭ ᱫᱚ ᱚᱱᱟ ᱫᱤᱱ ᱦᱤᱞᱳᱜ ᱪᱟᱵᱟᱜᱼᱟ᱾ ᱟᱨ ᱚᱱᱟ ᱢᱟᱨᱟᱝ ᱞᱟᱹᱲᱦᱟᱹᱭ ᱨᱮ ᱚᱠᱚᱭ ᱠᱚᱫᱚ ᱡᱤᱥᱩ ᱢᱟᱹᱥᱤ ᱥᱮᱫ ᱠᱚ ᱛᱤᱸᱜᱩ, ᱩᱱᱠᱩ ᱫᱚᱠᱚ ᱡᱤᱛᱟᱹᱜᱼᱟ, ᱟᱨ ᱚᱠᱚᱭ ᱥᱚᱭᱛᱟᱱ ᱥᱮᱫ ᱠᱚ ᱛᱟᱦᱮᱱ, ᱩᱱᱠᱩ ᱫᱚᱠᱚ ᱚᱱᱟ ᱡᱟᱭᱡᱩᱜᱽ ᱥᱮᱸᱜᱮᱞ ᱨᱮ ᱩᱱᱠᱩ ᱫᱚᱠᱚ ᱱᱚᱥᱴᱚ ᱦᱚᱪᱚᱜᱼᱟ᱾ ᱛᱤᱦᱤᱧ ᱟᱵᱚᱣᱟᱜ ᱵᱟᱪᱷᱟᱣ ᱡᱚᱝ ᱠᱟᱱᱟ, ᱟᱵᱚ ᱚᱠᱟ ᱥᱮᱫ ᱛᱤᱸᱜᱩ ᱵᱚᱱ ᱠᱷᱚᱡᱚᱜ ᱠᱟᱱᱟ, ᱪᱮᱫ ᱥᱚᱭᱛᱟᱱ ᱥᱮᱫ ᱥᱮ ᱤᱥᱥᱚᱨ ᱵᱟᱵᱟ ᱥᱮᱫ? ᱡᱩᱫᱤ ᱡᱤᱥᱩ ᱢᱟᱹᱥᱤ ᱥᱮᱫ ᱵᱚᱱ ᱛᱤᱸᱜᱩᱜᱼᱟ, ᱛᱚᱵᱮ ᱠᱷᱟᱱ ᱟᱵᱚ ᱦᱚᱸ ᱚᱱᱟ ᱡᱟᱭᱡᱩᱜᱽ ᱡᱤᱭᱚᱱ ᱵᱚᱱ ᱧᱟᱢᱟ ᱟᱨ ᱚᱱᱟ ᱱᱟᱣᱟ ᱡᱮᱨᱩᱥᱟᱞᱮᱢ ᱨᱮ ᱟᱵᱚ ᱢᱮᱱᱫᱟᱭ ᱡᱟᱭᱡᱩᱜᱽ ᱵᱚᱱ ᱜᱤᱨᱟᱹᱵᱟᱥᱚᱜᱼᱟ᱾ ᱢᱮᱱᱫᱟᱭ ᱤᱥᱥᱚᱨ ᱫᱚ ᱟᱵᱚᱨᱮᱱ ᱵᱟᱵᱟ ᱟᱨ ᱩᱱᱤ ᱨᱮᱱ ᱜᱤᱫᱽᱨᱟᱹ ᱠᱚ ᱟᱵᱚ ᱵᱚᱱ ᱦᱩᱭᱩᱜᱼᱟ᱾ ᱛᱤᱱᱟᱹᱜ ᱢᱚᱡᱟᱱ ᱯᱚᱱᱛᱷᱟ ᱤᱥᱥᱚᱨ ᱵᱟᱵᱟᱭ ᱮᱢ ᱠᱟᱜ ᱵᱚᱱᱟᱭ᱾ ᱛᱤᱱᱟᱹᱜ ᱢᱚᱡᱟᱱ ᱯᱚᱱᱛᱷᱟ ᱤᱥᱥᱚᱨ ᱵᱟᱵᱟ ᱴᱷᱮᱱ ᱢᱮᱱᱟᱜᱼᱟ᱾ ᱫᱮᱞᱟ ᱵᱚᱱ ᱠᱩᱨᱩᱢᱩᱴᱩᱭ ᱡᱮᱢᱚᱱ ᱟᱵᱚ ᱦᱚᱸ ᱩᱱᱤᱭᱟᱜ ᱛᱟᱲᱟᱢ ᱯᱟᱸᱡᱟ ᱨᱮᱵᱚᱱ ᱛᱟᱲᱟᱢ ᱫᱟᱲᱮᱭᱟᱜ᱾ ᱟᱫᱚ ᱫᱮᱞᱟ ᱱᱤᱭᱟᱹ ᱯᱟᱴ ᱠᱚᱨᱮ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭ, ᱱᱤᱭᱟᱹ ᱥᱚᱢᱚᱭ ᱮᱢᱟᱭ ᱠᱟᱱᱟ, ᱢᱩᱪᱟᱹᱫ ᱥᱮᱫ ᱤᱫᱤ ᱵᱚᱱᱟᱭ ᱟᱨ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ᱾ ᱚᱱᱟ ᱥᱮᱥ ᱵᱤᱪᱟᱹᱨ ᱥᱮ ᱢᱩᱪᱟᱹᱫ ᱵᱤᱪᱟᱹᱨ ᱨᱮ ᱚᱸᱰᱮ ᱛᱤᱱᱟᱹᱜ ᱫᱚ ᱚᱱᱟ ᱠᱩᱲᱟᱹᱭ ᱠᱚ ᱧᱟᱢᱮᱫ ᱠᱟᱱ, ᱩᱱᱠᱩ ᱠᱚ ᱵᱩᱡᱷᱟᱹᱣ ᱫᱟᱲᱮᱭᱟᱜᱼᱟ ᱡᱮ ᱪᱮᱫ ᱟᱜ ᱠᱚ ᱵᱟᱪᱷᱟᱣ ᱠᱟᱣᱱᱟ ᱢᱮᱱᱛᱮ᱾ ᱮᱱᱛᱮ ᱱᱚᱣᱟ ᱵᱤᱪᱟᱹᱨ ᱨᱮᱭᱟᱜ ᱠᱩᱲᱟᱹᱭ ᱧᱟᱢ ᱫᱚ ᱟᱯᱱᱟᱨᱟᱜ ᱵᱟᱪᱷᱟᱣ ᱛᱮᱜᱮ ᱦᱩᱭᱩᱜ ᱠᱟᱱᱟ᱾ ᱟᱫᱚ ᱛᱤᱱᱟᱹᱜ ᱫᱚ ᱚᱱᱟ ᱡᱟᱭᱡᱩᱜᱽ ᱱᱚᱥᱴᱚᱜ ᱥᱮᱫ ᱠᱚ ᱢᱚᱦᱰᱟᱜ ᱥᱮ ᱚᱱᱟ ᱠᱩᱲᱟᱹᱭ ᱠᱚ ᱧᱟᱢ ᱱᱚᱥᱴᱚᱜ ᱞᱟᱹᱜᱤᱫ, ᱩᱱᱠᱩ ᱟᱠᱚ ᱠᱚ ᱟᱴᱠᱟᱨ ᱫᱟᱲᱮᱭᱟᱜᱼᱟ ᱪᱮᱫ ᱠᱚ ᱵᱟᱪᱷᱟᱣ ᱠᱟᱜ ᱢᱮᱱᱛᱮ᱾ ᱢᱮᱱᱠᱷᱟᱱ ᱟᱹᱛ ᱟᱨ ᱟᱯᱥᱚᱨ ᱫᱚ ᱥᱟᱱᱟᱢ ᱢᱟᱱᱣᱟ ᱞᱟᱹᱜᱤᱫ ᱜᱮ ᱛᱟᱦᱮᱸ ᱠᱟᱱᱟ᱾ ᱮᱱᱛᱮ ᱤᱥᱥᱚᱨ ᱫᱚ ᱦᱩᱫᱤᱥ ᱵᱤᱪᱟᱹᱨ, ᱟᱹᱛ ᱟᱨ ᱟᱯᱥᱚᱨ ᱥᱟᱱᱟᱢᱮ ᱮᱢ ᱠᱟᱱᱟ᱾ ᱢᱮᱱᱠᱷᱟᱱ ᱟᱯᱱᱟᱨ ᱛᱮ ᱵᱟᱪᱷᱟᱣ ᱠᱟᱨᱚᱱ ᱛᱮᱜᱮ ᱟᱵᱚ ᱫᱚ ᱚᱱᱟ ᱱᱚᱥᱴᱚᱜ ᱥᱮ ᱡᱟᱭᱡᱩᱜᱽ ᱡᱤᱭᱚᱱ ᱫᱚᱵᱚᱱ ᱧᱟᱢ ᱡᱚᱝ ᱠᱟᱱᱟ᱾ ᱟᱨ ᱟᱭᱢᱟ ᱵᱚᱱ ᱪᱮᱫ ᱠᱮᱫᱟ ᱱᱚᱣᱟ ᱦᱟᱯᱛᱟ᱾ ᱟᱨ ᱥᱟᱹᱨᱤᱜᱮ ᱤᱥᱥᱚᱨ ᱫᱚ ᱦᱚᱠ ᱵᱤᱪᱟᱹᱨᱤᱡ ᱠᱟᱱ ᱜᱮᱭᱟᱭ᱾ ᱚᱱᱮ ᱮᱦᱚᱵ ᱨᱮᱵᱚᱱ ᱪᱮᱫ ᱠᱮᱫᱟ ᱵᱟᱝᱢᱟ ᱤᱥᱥᱚᱨ ᱫᱚ ᱥᱟᱱᱟᱢᱟᱜ ᱵᱟᱰᱟᱭ ᱠᱟᱱ ᱜᱮᱭᱟ, ᱩᱱᱤ ᱫᱚ ᱪᱮᱫ ᱦᱚᱸ ᱵᱟᱝ ᱩᱠᱩᱣᱟ᱾ ᱢᱮᱱᱠᱷᱟᱱ ᱱᱚᱣᱟ ᱤᱭᱟᱹᱛᱮ ᱵᱤᱪᱟᱹᱨ ᱫᱚ ᱦᱩᱭ ᱦᱚᱪᱚᱭᱮᱫ ᱠᱟᱱᱟ, ᱡᱮᱢᱚᱱ ᱚᱠᱚᱭ ᱦᱚᱸ ᱤᱥᱥᱚᱨ ᱫᱚ ᱟᱞᱚ ᱫᱳᱥᱤ ᱠᱚ ᱴᱟᱨᱦᱟᱣᱮ, ᱵᱟᱝᱢᱟ ᱱᱩᱭ ᱫᱚᱭ ᱱᱚᱝᱠᱟᱭᱮᱫ ᱠᱟᱱᱟᱭ ᱥᱮ ᱦᱟᱱᱠᱟᱭᱮᱫ ᱠᱟᱱᱟᱭ᱾ ᱵᱤᱥᱮᱥ ᱠᱟᱭᱛᱮ ᱩᱱᱤ ᱞᱩᱥᱤᱯᱷᱟᱨ ᱥᱚᱭᱛᱟᱱ, ᱚᱠᱚᱭ ᱫᱚ ᱤᱥᱥᱚᱨ ᱵᱤᱨᱩᱫᱷ ᱮ ᱠᱟᱹᱢᱤ ᱟᱠᱟᱫ ᱥᱮᱨᱢᱟ ᱠᱷᱚᱱ ᱜᱮ, ᱩᱱᱤ ᱴᱷᱮᱱ ᱱᱚᱣᱟ ᱜᱮ ᱥᱚᱫᱚᱨᱚᱜ ᱢᱟ, ᱵᱟᱝ ᱤᱥᱥᱚᱨ ᱫᱚ ᱦᱚᱠ ᱵᱤᱪᱟᱹᱨᱤᱡ ᱠᱟᱱᱟᱭ ᱢᱮᱱᱛᱮ᱾ ᱚᱱᱟ ᱥᱚᱫᱚᱨᱚᱜ ᱢᱟ᱾ ᱟᱨ ᱚᱱᱟ ᱛᱮᱵᱚᱱ ᱪᱮᱫ ᱟᱹᱜᱩ ᱠᱮᱫᱟ ᱥᱟᱹᱨᱤᱜᱮ, ᱟᱭᱢᱟ ᱚᱱᱠᱟᱱᱟᱜ ᱦᱚᱸ ᱵᱚᱱ ᱵᱟᱰᱟᱭ ᱠᱮᱫᱟ᱾ ᱚᱱᱮ ᱛᱤᱱᱟᱹᱜ ᱠᱚ ᱠᱟᱹᱭ ᱠᱮᱫ, ᱤᱥᱥᱚᱨ ᱵᱤᱨᱳᱫᱷ ᱠᱚ ᱠᱟᱹᱢᱤ ᱠᱮᱫ, ᱩᱱᱠᱩ ᱫᱚ ᱠᱩᱲᱟᱹᱭ ᱠᱚ ᱧᱟᱢ ᱠᱮᱫᱟ᱾ ᱚᱱᱮ ᱵᱚᱭᱦᱟ ᱨᱩᱵᱮᱱ ᱮ ᱞᱟᱹᱭᱟᱫ ᱵᱚᱱ ᱞᱮᱠᱟ, ᱰᱩᱵᱟᱹ ᱫᱟᱜ ᱚᱠᱛᱮ ᱨᱮ ᱱᱩ ᱚᱱᱮ ᱯᱨᱚᱪᱟᱨ ᱠᱮᱫᱟ ᱩᱱᱟᱹᱜ ᱵᱚᱪᱷᱚᱨ ᱫᱷᱟᱹᱵᱤᱡ, ᱮᱱ ᱨᱮᱦᱚᱸ ᱚᱠᱚᱭ ᱦᱚᱸ ᱵᱟᱠᱚ ᱦᱮᱛᱟᱣ ᱮᱫᱟ᱾ ᱛᱮᱦᱮᱧ ᱫᱚ ᱰᱩᱵᱟᱹ ᱫᱟᱜ ᱦᱮᱡ ᱮᱱ ᱠᱷᱟᱱ ᱟᱠᱚᱣᱟᱜ ᱜᱩᱡᱩᱜ ᱫᱚ ᱟᱠᱚᱣᱟᱜ ᱵᱟᱪᱷᱟᱣ ᱛᱮᱜᱮ ᱚᱱᱟ ᱫᱚ ᱦᱮᱡ ᱠᱟᱜ ᱠᱚᱣᱟ᱾ ᱟᱨ ᱱᱤᱛ ᱦᱚᱸ ᱚᱱᱠᱟᱱᱟᱜ ᱠᱟᱱ ᱜᱮᱭᱟ᱾ ᱱᱤᱛᱚᱜ ᱚᱱᱮ ᱵᱚᱱ ᱜᱟᱞᱢᱟᱨᱟᱜ ᱠᱟᱱ ᱥᱮᱥ ᱵᱤᱪᱟᱹᱨ ᱥᱮ ᱢᱩᱪᱟᱹᱫ ᱵᱤᱪᱟᱹᱨ, ᱚᱱᱟ ᱵᱟᱵᱚᱛ ᱦᱚᱸ ᱛᱤᱱᱟᱹᱜ ᱵᱚᱱ ᱪᱮᱫ ᱮᱫ ᱠᱟᱱᱟ ᱥᱚᱥᱛᱚᱨ ᱠᱷᱚᱱᱟᱜ, ᱮᱱᱦᱚᱸ ᱡᱩᱫᱤ ᱟᱵᱚ ᱫᱚ ᱚᱱᱟ ᱤᱥᱥᱚᱨᱟᱜ ᱛᱟᱲᱟᱢ ᱯᱟᱸᱡᱟ ᱨᱮ ᱵᱟᱵᱚᱱ ᱢᱚᱦᱰᱟᱜ ᱠᱷᱟᱡ, ᱛᱚᱵᱮ ᱫᱚ ᱟᱯᱱᱟᱨ ᱛᱮᱜᱮ ᱚᱱᱟ ᱡᱟᱭᱡᱩᱜᱽ ᱱᱚᱥᱴᱚᱜ ᱫᱚᱵᱚᱱ ᱪᱮᱠᱟᱭᱮᱫ ᱠᱟᱱᱟ, ᱟᱹᱜᱩ ᱡᱚᱝ ᱠᱟᱱᱟ᱾ ᱟᱫᱚ ᱤᱱᱟᱹ ᱠᱟᱛᱮ ᱱᱚᱜᱼᱚᱭ ᱵᱚᱱ ᱪᱮᱫ ᱠᱮᱫ ᱟᱹᱰᱤ ᱢᱚᱡᱽ ᱞᱮᱠᱟᱛᱮ 1000 ᱵᱚᱪᱷᱚᱨ ᱨᱮᱭᱟᱜ ᱵᱟᱵᱚᱛ ᱦᱚᱸ ᱵᱚᱭᱦᱟ ᱵᱤᱧᱡᱩᱭ ᱞᱟᱹᱭᱟᱫ ᱵᱚᱱ᱾ ᱥᱟᱹᱨᱤᱜᱮ ᱫᱷᱚᱨᱚᱢ ᱠᱚᱫᱚ ᱚᱱᱮ ᱡᱤᱥᱩ ᱢᱟᱹᱥᱤ ᱥᱟᱶ ᱛᱮᱠᱚ ᱛᱟᱦᱮᱱ, ᱚᱱᱟ 1000 ᱵᱚᱪᱷᱚᱨ, ᱦᱮᱸ ᱥᱮ ᱵᱟᱝ? ᱟᱨ ᱚᱱᱮ ᱚᱱᱠᱟᱱ ᱚᱠᱛᱮ ᱨᱮ ᱩᱱᱤ ᱥᱚᱭᱛᱟᱱ ᱚᱠᱚᱭ ᱫᱚᱭ ᱛᱚᱞ ᱦᱚᱪᱚ ᱦᱟᱡᱚᱛ ᱨᱮ ᱛᱟᱦᱮᱱ ᱞᱮᱠᱟ, ᱚᱠᱚᱭ ᱦᱚᱸ ᱵᱟᱭ ᱧᱟᱢ ᱠᱚᱣᱟ ᱟᱹᱱᱤᱡ ᱠᱚ ᱞᱟᱹᱜᱤᱫ 1000 ᱵᱚᱪᱷᱚᱨ᱾ ᱧᱮᱞᱟᱵᱚᱱ, ᱤᱱᱟᱹ ᱠᱟᱛᱮ ᱦᱟᱸᱜ ᱛᱟᱭᱚᱢ ᱛᱮ ᱛᱤᱱᱨᱮ ᱚᱱᱮ ᱵᱚᱱ ᱟᱸᱡᱚᱢ ᱠᱮᱫ ᱞᱮᱠᱟᱜᱮ ᱱᱟᱣᱟ ᱡᱮᱨᱩᱥᱟᱞᱮᱢ ᱯᱷᱮᱰᱚᱜ ᱱᱚᱣᱟ ᱫᱷᱟᱹᱨᱛᱤ ᱨᱮ, ᱤᱱᱟᱹ ᱠᱟᱛᱮ ᱛᱤᱱᱟᱹᱜ ᱠᱚ ᱜᱚᱡ ᱠᱟᱱ ᱩᱱᱠᱩ ᱪᱤᱠᱟᱹᱜ ᱠᱚ, ᱩᱱᱠᱩ ᱡᱤᱣᱮᱫᱚᱜ ᱠᱚ᱾ ᱟᱨ ᱩᱱᱤ ᱥᱚᱭᱛᱟᱱ ᱴᱷᱮᱱ ᱠᱚ ᱧᱟᱯᱟᱢᱚᱜ ᱨᱮ ᱩᱱᱠᱩ ᱫᱚ ᱱᱚᱣᱟ ᱱᱟᱣᱟ ᱡᱮᱨᱩᱥᱟᱞᱮᱢ ᱪᱤᱠᱟᱹᱭᱟᱠᱚ, ᱩᱱᱠᱩ ᱫᱚ ᱚᱱᱟ ᱦᱟᱢᱮᱴ ᱞᱟᱹᱜᱤᱫ ᱠᱚ ᱦᱤᱡᱩᱜᱼᱟ᱾ ᱢᱮᱱᱠᱷᱟᱱ ᱚᱱᱟ ᱚᱠᱛᱮ ᱩᱱᱠᱩ ᱪᱮᱫ ᱦᱩᱭᱩᱜᱼᱟ ᱩᱱᱠᱩ ᱞᱟᱹᱜᱤᱫ ᱫᱚ? ᱦᱮᱸ, ᱚᱱᱟ ᱢᱩᱪᱟᱹᱫ ᱥᱮᱥ, ᱚᱱᱮ ᱥᱮᱸᱜᱮᱞ ᱛᱮᱠᱚ ᱪᱤᱠᱟᱹᱜ ᱠᱚ, ᱩᱱᱠᱩ ᱫᱚᱠᱚ ᱱᱚᱥᱴᱚᱜᱼᱟ᱾ ᱚᱱᱮ ᱚᱱᱟ ᱠᱟᱱ ᱜᱮᱭᱟ ᱢᱩᱪᱟᱹᱫ ᱩᱛᱟᱹᱨ ᱫᱚ, ᱦᱮᱸ ᱥᱮ ᱵᱟᱝ? ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫ, ᱢᱮᱱᱠᱷᱟᱱ ᱱᱚᱣᱟ ᱚᱱᱮ ᱮᱦᱚᱵ ᱨᱮᱜᱮ ᱚᱱᱮ ᱤᱧ ᱦᱚᱧ ᱞᱟᱹᱭ ᱠᱮᱫ ᱞᱮᱠᱟ, ᱵᱤᱪᱟᱹᱨ ᱟᱭᱢᱟ ᱡᱚᱠᱷᱮᱡ ᱵᱚᱱ ᱢᱮᱱᱟ ᱵᱚᱞᱮ ᱟᱹᱰᱤ ᱵᱚᱛᱚᱨ ᱜᱮ, ᱵᱤᱪᱟᱹᱨ ᱫᱚ ᱢᱤᱫᱴᱮᱱ ᱱᱚᱝᱠᱟᱱᱟᱜ ᱯᱷᱟᱭᱥᱞᱟ ᱥᱮ ᱠᱩᱲᱟᱹᱭ ᱧᱟᱢᱚᱜᱼᱟ, ᱢᱮᱱᱠᱷᱟᱱ ᱱᱤᱛ ᱟᱵᱚ ᱞᱟᱹᱜᱤᱫ ᱫᱚ ᱱᱚᱣᱟ ᱫᱚ ᱢᱤᱫᱴᱮᱱ ᱵᱷᱟᱹᱜᱤ ᱥᱚᱢᱵᱟᱫ ᱠᱟᱱᱟ ᱱᱚᱣᱟ ᱵᱤᱪᱟᱹᱨ ᱫᱚ᱾ ᱚᱱᱟᱛᱮ ᱱᱚᱣᱟ ᱦᱚᱸ ᱪᱮᱦᱟᱣᱱᱟ ᱠᱟᱱᱟ ᱡᱮ ᱪᱮᱫ ᱵᱚᱱ ᱵᱟᱪᱷᱟᱣ ᱡᱚᱝ ᱠᱟᱱᱟ ᱢᱮᱱᱛᱮ᱾ ᱱᱚᱣᱟ ᱠᱟᱛᱷᱟ ᱫᱚ ᱵᱟᱝ ᱠᱟᱱᱟ ᱡᱮ ᱟᱵᱚᱣᱟᱜ ᱱᱚᱥᱴᱚᱜ ᱞᱟᱹᱜᱤᱫ ᱠᱟᱱᱟ, ᱚᱱᱟ ᱫᱚ ᱵᱟᱝ᱾ ᱵᱤᱪᱠᱚᱢ ᱟᱵᱚ ᱱᱚᱣᱟ ᱟᱹᱛ ᱮ ᱮᱢᱟᱜ ᱵᱚᱱᱟ ᱪᱮᱫ ᱵᱟᱪᱷᱟᱣ ᱞᱟᱹᱜᱤᱫ, ᱡᱮᱢᱚᱱ ᱚᱱᱟ ᱵᱤᱪᱟᱹᱨ ᱫᱤᱱ ᱨᱮ ᱥᱟᱱᱟᱢ ᱦᱚᱲ ᱛᱤᱸᱜᱩ ᱦᱩᱭᱩᱜ ᱤᱥᱚᱨ ᱥᱟᱢᱟᱝ ᱨᱮ, ᱩᱱ ᱡᱚᱠᱷᱮᱡ ᱟᱵᱚ ᱵᱚᱱ ᱛᱤᱸᱜᱩ ᱴᱟᱨᱦᱟᱣ ᱫᱟᱲᱮᱭᱟᱜ, ᱟᱨ ᱟᱵᱚᱣᱟᱜ ᱱᱚᱥᱴᱚᱜ ᱫᱚ ᱡᱮᱢᱚᱱ ᱟᱞᱚ ᱦᱩᱭᱩᱜ᱾ ᱚᱱᱮ ᱢᱮᱱ ᱠᱟᱜ ᱞᱮᱠᱟ, ᱢᱟᱹᱥᱤ ᱨᱮ ᱡᱟᱦᱟᱸᱭ ᱢᱮᱱᱟᱜ ᱠᱚ ᱩᱱᱠᱩ ᱞᱟᱹᱜᱤᱫ ᱫᱚ ᱵᱤᱪᱟᱹᱨ ᱫᱩᱥᱤ ᱫᱚ ᱵᱟᱹᱱᱩᱜ ᱟᱱᱟᱝ᱾ ᱮᱱᱛᱮ ᱢᱟᱹᱥᱤ ᱡᱤᱥᱩ ᱜᱮ ᱵᱤᱪᱟᱹᱨᱤᱡ ᱢᱟ ᱠᱟᱱᱮ᱾ ᱡᱚᱦᱚᱱ ᱵᱟᱜᱮ ᱥᱚᱢᱚᱭ ᱛᱤᱱᱨᱮ 18 ᱵᱚᱱ ᱧᱮᱞ ᱞᱮᱠᱷᱟᱡ ᱢᱮᱱᱮᱫ ᱠᱟᱱᱟ ᱵᱤᱪᱟᱹᱨ ᱫᱩᱥᱤ ᱵᱟᱹᱱᱩᱜ ᱟᱱᱟᱝ᱾ ᱚᱠᱚᱭ ᱞᱟᱹᱜᱤᱫ? ᱚᱠᱚᱭ ᱠᱚ ᱫᱷᱚᱨᱚᱢ ᱜᱮ, ᱚᱠᱚᱭ ᱫᱚ ᱢᱟᱹᱥᱤᱭᱟᱜ ᱦᱚᱨ ᱨᱮ ᱢᱮᱱᱟᱜ ᱠᱚ᱾ ᱚᱱᱟᱛᱮ ᱱᱤᱛ ᱦᱚᱸ ᱟᱵᱚ ᱞᱟᱹᱜᱤᱫ ᱪᱮᱫ ᱠᱟᱱᱟ? ᱟᱹᱛ ᱟᱨ ᱟᱯᱥᱚᱨ ᱫᱚ ᱢᱮᱱᱟᱜ ᱟᱱᱟᱝ᱾ ᱢᱮᱱᱠᱷᱟᱱ ᱚᱱᱮ ᱵᱚᱱ ᱪᱮᱫ ᱠᱮᱫ ᱞᱮᱠᱟᱜᱮ, ᱫᱟᱭᱟ ᱨᱮᱭᱟᱜ ᱫᱩᱣᱟᱹᱨ ᱵᱚᱱᱫᱚᱜ ᱠᱷᱟᱱ ᱤᱱᱟᱹ ᱠᱟᱛᱮᱫ ᱫᱚ ᱡᱟᱦᱟᱱ ᱟᱨ ᱟᱹᱛ ᱫᱚ ᱵᱟᱹᱱᱩᱜ ᱟᱱᱟ᱾ ᱱᱤᱛ ᱢᱮᱱᱟᱜᱼᱟ ᱚᱠᱛᱮ ᱫᱚ ᱟᱵᱚᱣᱟᱜ ᱥᱮ ᱢᱤᱢᱤᱫ ᱠᱚᱣᱟᱜ ᱢᱚᱱᱮ ᱠᱚ ᱟᱹᱪᱩᱨ ᱞᱟᱹᱜᱤᱫ᱾ ᱮᱱᱛᱮ ᱤᱱᱟᱹ ᱠᱟᱛᱮᱫ ᱫᱚ ᱡᱟᱦᱟᱱᱟᱜ ᱟᱨ ᱫᱚ ᱵᱟᱹᱱᱩᱜ ᱟᱱᱟᱝ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱦᱟᱯᱛᱟ ᱱᱚᱣᱟ ᱵᱤᱪᱟᱹᱨ ᱠᱚ ᱵᱟᱵᱚᱫ ᱛᱮᱵᱚᱱ ᱪᱮᱫ ᱠᱮᱫᱟ ᱟᱹᱰᱤ ᱢᱚᱡᱽ ᱛᱮ, ᱟᱨᱤᱧ ᱦᱩᱫᱤᱥᱮᱫ ᱠᱟᱱᱟ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱫᱟᱭᱟ ᱠᱟᱛᱮ ᱤᱭᱩᱴᱤᱭᱩᱵᱽ ᱨᱮᱯᱮ ᱫᱚᱦᱚᱭᱟ, ᱟᱞᱮ ᱚᱱᱟ ᱨᱮᱭᱟᱜ ᱨᱚᱲ ᱨᱩᱣᱟᱹᱲ ᱱᱚᱛᱮ ᱠᱷᱚᱱ ᱮᱢᱚᱜ ᱞᱟᱹᱜᱤᱫ ᱞᱮ ᱠᱩᱨᱩᱢᱩᱴᱩ ᱫᱟᱲᱮᱭᱟᱜᱼᱟ᱾ ᱤᱥᱚᱨ ᱥᱟᱱᱟᱢ ᱠᱚ ᱜᱚᱲᱚ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱥᱟᱢ ᱵᱮᱲᱮᱢ ᱫᱩᱞᱟᱹᱲ ᱠᱟᱜ ᱞᱮᱭᱟ᱾ ᱟᱨ ᱱᱚᱜᱼᱚ ᱱᱚᱝᱠᱟᱱ ᱟᱹᱛ ᱟᱨ ᱟᱯᱥᱚᱨ ᱠᱚᱢ ᱫᱟᱱ ᱠᱟᱜ ᱞᱮᱭᱟ ᱯᱨᱚᱵᱷᱩ, ᱚᱱᱮ ᱟᱹᱰᱤ ᱢᱚᱡᱽ ᱵᱤᱥᱚᱭ ᱵᱟᱵᱚᱫ ᱞᱮ ᱪᱮᱫ ᱫᱟᱲᱮᱭᱟᱜ ᱠᱟᱱ᱾ ᱫᱷᱟᱹᱨᱛᱤ ᱞᱮᱠᱟᱛᱮ ᱞᱮ ᱧᱮᱞᱮᱫ ᱠᱟᱱ ᱠᱷᱟᱱ ᱱᱚᱣᱟ ᱵᱤᱪᱟᱹᱨ ᱫᱚ ᱵᱚᱛᱚᱨᱟᱱᱟᱜ ᱠᱟᱱᱟ᱾ ᱢᱮᱱᱠᱷᱟᱱ ᱯᱨᱚᱵᱷᱩ, ᱛᱤᱱᱨᱮ ᱚᱱᱟ ᱥᱚᱥᱛᱚᱨ ᱞᱮ ᱧᱮᱞᱮᱫ ᱠᱟᱱ, ᱛᱚᱞᱮ ᱵᱟᱰᱟᱭ ᱫᱟᱲᱮᱭᱟᱜ ᱠᱟᱱᱟ ᱥᱟᱹᱨᱤᱜᱮ ᱱᱚᱣᱟ ᱫᱚ ᱟᱢᱮᱢ ᱫᱩᱞᱟᱹᱲᱮᱫ ᱠᱚ ᱩᱱᱠᱩ ᱞᱟᱹᱜᱤᱫ ᱠᱟᱱᱟ᱾ ᱵᱟᱵᱟ ᱤᱥᱚᱨ, ᱟᱢ ᱫᱚ ᱵᱩᱫ ᱟᱹᱠᱤᱞᱮᱢ ᱫᱟᱱ ᱟᱠᱟᱫ ᱞᱮᱭᱟ᱾ ᱫᱮ ᱚᱱᱟ ᱞᱮ ᱵᱟᱪᱷᱟᱣ ᱫᱟᱲᱮᱭᱟᱜ, ᱚᱱᱮ ᱚᱠᱟ ᱞᱮᱠᱟᱛᱮ ᱡᱟᱭ ᱡᱩᱜᱽ ᱞᱮ ᱧᱟᱢ᱾ ᱛᱮᱦᱮᱧᱟᱜ ᱫᱤᱱ ᱨᱮ ᱯᱨᱚᱵᱷᱩ, ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱡᱚᱲᱟᱣ ᱟᱠᱟᱱ ᱟᱨ ᱠᱚ ᱧᱮᱞᱮᱫ ᱠᱟᱱ ᱱᱚᱣᱟ ᱯᱟᱴ, ᱩᱱᱠᱩ ᱦᱚᱸ ᱜᱚᱲᱚᱢ ᱵᱷᱚᱨ ᱠᱚᱣᱟ ᱯᱨᱚᱵᱷᱩ᱾ ᱡᱮᱢᱚᱱ ᱟᱢᱟᱜ ᱛᱟᱲᱟᱢ ᱯᱟᱸᱡᱟ ᱨᱮᱠᱚ ᱛᱟᱲᱟᱢ ᱛᱮ ᱯᱨᱚᱵᱷᱩ, ᱚᱱᱟ ᱵᱤᱪᱟᱹᱨ ᱫᱤᱱ ᱨᱮᱫᱚ ᱫᱳᱥᱤ ᱟᱞᱚ ᱠᱚ ᱴᱟᱨᱦᱟᱜ, ᱵᱤᱪᱠᱚᱢ ᱚᱱᱟ ᱠᱩᱲᱟᱹᱭ ᱠᱚ ᱧᱟᱢ, ᱢᱮᱛᱟᱜ ᱢᱮ ᱚᱱᱟ ᱡᱟᱭ ᱡᱩᱜᱽ ᱡᱤᱭᱚᱱ᱾ ᱵᱟᱵᱟ ᱤᱥᱚᱨ, ᱥᱟᱱᱟᱢ ᱠᱚ ᱥᱟᱶᱛᱮᱢ ᱦᱩᱭᱩᱜᱼᱟ, ᱡᱮᱢᱚᱱ ᱡᱟᱣᱜᱮ ᱱᱚᱣᱟ ᱫᱷᱟᱹᱨᱛᱤ ᱨᱮ ᱴᱩᱰᱟᱹᱝ ᱨᱮ ᱡᱤᱣᱮᱫ ᱛᱟᱦᱮᱱ ᱵᱷᱳᱨ ᱟᱢᱟᱜ ᱛᱟᱲᱟᱢ ᱯᱟᱸᱡᱟ ᱞᱮ ᱛᱟᱦᱮᱱ᱾ ᱟᱨ ᱚᱱᱠᱟ ᱞᱮᱠᱟ ᱟᱢᱨᱮᱱ ᱦᱚᱯᱚᱱ ᱨᱩᱣᱟᱹᱲ ᱨᱮ ᱩᱱᱤ ᱠᱚᱭᱚᱜ ᱦᱚᱨ ᱞᱮ ᱛᱟᱦᱮᱱ ᱟᱨ ᱩᱱᱤ ᱥᱟᱞᱟᱜ ᱧᱟᱯᱟᱢ ᱫᱟᱲᱮᱭᱟᱜ᱾ ᱟᱞᱮ ᱢᱤᱢᱤᱫ ᱠᱚ ᱟᱢᱟᱜ ᱛᱮᱞᱮ ᱡᱤᱢᱟᱹᱜ ᱠᱟᱱᱟ, ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱦᱟᱥᱚᱭ ᱠᱚ ᱟᱹᱰᱤ ᱟᱹᱰᱤ ᱥᱟᱨᱦᱟᱣ ᱤᱧ ᱮᱢᱟᱣᱟᱠᱚ ᱠᱟᱱᱟ᱾ ᱟᱹᱰᱤ ᱢᱚᱡᱽ ᱠᱚ ᱞᱟᱹᱭ ᱯᱩᱥᱴᱟᱹᱣ ᱵᱟᱲᱟᱣᱟᱫ ᱵᱚᱱᱟ᱾ ᱟᱨ ᱟᱯᱮ ᱠᱚᱦᱚᱸ ᱛᱤᱱᱟᱹᱜ ᱫᱚ ᱥᱟᱺᱜᱤᱧ ᱠᱷᱚᱱᱟᱜ ᱯᱮ ᱧᱮᱞᱮᱫ ᱠᱟᱱ, ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱫᱚ ᱱᱚᱝᱠᱟ ᱜᱮ ᱫᱟᱨᱟᱭ ᱥᱚᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾